ᱛᱟᱨᱯᱚᱨᱮ ᱢᱮᱱ ᱫᱟᱠᱚ ᱡᱮ ᱥᱤᱫᱩ ᱠᱟᱹᱱᱦᱩ ᱨᱮᱱ ᱡᱟᱦᱟᱸ ᱵᱚᱝᱥᱚᱫᱷᱚᱨ ᱠᱟᱱᱟ ᱠᱚ, ᱦᱮᱸ ᱥᱮ? ᱥᱤᱫᱩ ᱠᱟᱹᱱᱦᱩ ᱨᱮᱱ ᱵᱚᱝᱥᱚᱫᱷᱚᱨ ᱩᱱᱠᱩ ᱢᱟᱱᱮ ᱱᱮᱛᱟᱨ ᱠᱚ ᱥᱚᱫᱚᱨᱚᱜ ᱠᱟᱱᱟ, ᱦᱮᱸ ᱥᱮ? ᱵᱟᱲᱟᱭ ᱵᱮᱱ ᱛᱚ? ᱦᱮᱸ, ᱮᱠᱫᱚᱢ, ᱮᱠᱫᱚᱢ, ᱮᱠᱫᱚᱢ᱾ ᱦᱮᱸ, ᱩᱱᱫᱤᱱ ᱫᱚ ᱢᱟᱱᱮ ᱩᱠᱩ ᱠᱟᱛᱮ ᱠᱚ ᱫᱚᱦᱚ ᱞᱮᱫ ᱛᱟᱠᱚ ᱛᱟᱦᱮᱸᱫ ᱡᱮ ᱟᱠᱚ ᱠᱟᱱᱟ ᱠᱚ, ᱟᱠᱚ ᱜᱮ ᱠᱟᱱᱟ ᱠᱚ ᱡᱮ ᱥᱤᱫᱩ ᱠᱟᱹᱱᱦᱩ, ᱛᱤᱞᱠᱟᱹ ᱢᱟᱹᱡᱷᱤ, ᱛᱤᱞᱠᱟᱹ ᱢᱟᱹᱡᱷᱤᱧ ᱢᱮᱱᱫᱟ, ᱥᱤᱫᱩ ᱠᱟᱹᱱᱦᱩ ᱩᱱᱠᱩ ᱪᱤᱞᱤ ᱠᱚ ᱛᱟᱦᱮᱸ ᱠᱟᱱᱟ, ᱵᱮᱥ ᱪᱟᱸᱫ ᱵᱷᱟᱭᱨᱳ ᱠᱚ ᱪᱤᱞᱤ ᱠᱚ ᱛᱟᱦᱮᱸ ᱠᱟᱱ ᱛᱟᱵᱚᱱ ᱫᱚ, ᱩᱱᱠᱩ ᱨᱮᱱ ᱵᱚᱝᱥᱚᱫᱷᱚᱨ ᱠᱟᱱᱟ ᱠᱚ ᱱᱮᱛᱟᱨ ᱠᱚ ᱢᱮᱱᱫᱟ᱾ ᱛᱟᱦᱞᱮ ᱟᱨ ᱠᱚ ᱢᱮᱱᱫᱟ ᱡᱮ ᱠᱷᱟᱪᱮ ᱵᱚᱛᱚᱨ ᱠᱚ ᱛᱟᱦᱮᱸ ᱠᱟᱱᱟ, ᱚᱱᱟ ᱠᱷᱟᱹᱛᱤᱨ ᱱᱮᱛᱟᱨ ᱠᱚ ᱥᱚᱫᱚᱨ ᱮᱫᱟ᱾ ᱪᱮᱫ ᱨᱮᱱᱟᱜ ᱵᱚᱛᱚᱨ ᱛᱟᱠᱚ ᱛᱟᱦᱮᱸ ᱠᱟᱱᱟ ᱩᱱᱫᱤᱱ ᱵᱟᱝ ᱠᱚ ᱥᱚᱫᱚᱨ ᱠᱟᱫ ᱛᱟᱦᱮᱸᱫ, ᱱᱤᱛᱚᱜ ᱠᱚ ᱥᱚᱫᱚᱨ ᱮᱫᱟ? ᱦᱳᱭ ᱜᱚᱝᱠᱮ, ᱟᱫᱚ ᱠᱟᱛᱷᱟ ᱦᱩᱭᱩᱜ ᱠᱟᱱᱟ, ᱛᱚᱠᱷᱚᱱ ᱢᱟ ᱟᱵᱚ ᱡᱟᱹᱛᱤ, ᱟᱵᱚ ᱱᱤᱨᱚᱲ ᱡᱟᱹᱛᱤ ᱠᱟᱱᱟ ᱵᱚᱱ ᱛᱚ, ᱟᱵᱚ ᱫᱚ ᱮᱴᱟᱜ ᱦᱚᱲᱟᱜ ᱠᱷᱚᱛᱤ ᱫᱚ ᱵᱟᱵᱚᱱ ᱪᱟᱹᱭᱟ, ᱮᱠᱵᱟᱨᱮ ᱥᱟᱫᱟ ᱥᱤᱫᱟᱹ ᱯᱩᱨᱟᱹ ᱡᱟᱦᱟᱸ ᱫᱚ ᱯᱨᱟᱠᱨᱤᱛᱤᱠ ᱨᱮᱱ, ᱯᱨᱟᱠᱨᱤᱛᱤᱠ ᱡᱮᱢᱚᱱ ᱮᱴᱟᱜ ᱦᱚᱲᱟᱜ ᱵᱟᱭ ᱠᱷᱚᱛᱤᱭᱟ, ᱚᱱᱠᱟᱜᱮ ᱟᱵᱚ ᱚᱱᱠᱟᱱᱟᱜ ᱯᱨᱟᱠᱨᱤᱛᱤᱠ ᱨᱮᱱ ᱦᱚᱲ ᱠᱟᱱᱟ ᱵᱚᱱ ᱟᱨᱠᱤ, ᱟᱵᱚᱣᱟᱜ ᱡᱟᱹᱛᱤ ᱫᱚ᱾ ᱟᱫᱚ ᱚᱱᱟ ᱦᱤᱥᱟᱹᱵ ᱛᱮ ᱡᱟᱦᱟᱸ ᱟᱵᱚ ᱪᱮᱛᱟᱱ ᱨᱮ ᱚᱱᱱᱟᱭ ᱚᱵᱤᱪᱟᱨ ᱪᱟᱞᱟᱣ ᱮᱱᱟ, ᱛᱚᱠᱷᱚᱱ ᱫᱚ ᱟᱵᱚ ᱞᱮᱠᱟᱛᱮ ᱟᱵᱚ ᱡᱟᱦᱟᱸ ᱟᱵᱚᱨᱮᱱ ᱠᱚ ᱵᱤᱨ ᱵᱟᱱᱴᱟ ᱠᱚᱠᱚ ᱛᱮᱭᱟᱨ ᱞᱮᱱ ᱛᱟᱵᱚᱱᱟ ᱫᱤᱥᱚᱢ ᱡᱟᱹᱛᱤ ᱫᱷᱚᱨᱚᱢ ᱨᱚᱯᱷᱟᱭ ᱞᱟᱹᱜᱤᱫ ᱛᱮ, ᱥᱮ ᱟᱵᱚᱨᱮᱱ ᱛᱤᱨᱞᱟᱹ ᱪᱮᱛᱟᱱ ᱱᱟᱦᱟᱪᱟᱨ ᱡᱚᱠᱷᱚᱱ ᱠᱚ ᱮᱛᱚᱦᱚᱵ ᱠᱮᱫᱟ, ᱟᱫᱚ ᱩᱱᱠᱩ ᱦᱚᱭᱛᱳ ᱵᱟᱝᱠᱚ ᱧᱮᱞ ᱥᱟᱦᱟᱣ ᱫᱟᱲᱮᱭᱟᱜ ᱠᱷᱟᱹᱛᱤᱨ ᱡᱟᱦᱟᱸ ᱠᱚ ᱞᱟᱹᱲᱦᱟᱹᱭ ᱞᱟᱹᱜᱤᱫ ᱠᱚ ᱪᱷᱩᱴᱟᱹᱣ ᱞᱮᱱ ᱛᱟᱵᱚᱱᱟ᱾ ᱛᱚ ᱤᱱᱟᱹ ᱛᱟᱭᱱᱚᱢ ᱡᱟᱦᱟᱸ ᱟᱵᱚ ᱪᱮᱛᱟᱱ ᱨᱮ ᱟᱹᱰᱤ ᱢᱟᱱᱮ ᱡᱟᱦᱟᱸ ᱫᱚ ᱥᱤᱢ ᱥᱩᱠᱨᱤ ᱞᱮᱠᱟ ᱠᱚ ᱟᱵᱚ ᱵᱤᱨ ᱵᱟᱱᱴᱟ ᱠᱚ ᱟᱵᱚᱨᱮᱱ ᱟᱹᱜᱤᱞ ᱦᱟᱯᱲᱟᱢ ᱠᱚᱠᱚ ᱡᱟᱦᱟᱸ ᱫᱚ ᱚᱱᱟ ᱡᱩᱜᱽ ᱨᱮ ᱩᱱᱟᱹᱜ ᱦᱚᱲ ᱠᱚ ᱜᱚᱡ ᱦᱚᱪᱚ ᱟᱠᱟᱱ ᱛᱟᱵᱚᱱᱟ, ᱡᱟᱦᱟᱸ ᱫᱚ ᱟᱵᱚ ᱫᱚ ᱜᱩᱞᱤ ᱛᱟᱦᱮᱸ ᱠᱟᱱ ᱛᱟᱠᱚᱣᱟ ᱥᱮ ᱵᱚᱱᱫᱩᱠ ᱠᱚᱛᱮ ᱠᱚ ᱛᱟᱯᱟᱢ ᱠᱟᱱ ᱛᱟᱦᱮᱸᱫ᱾ ᱛᱟᱦᱞᱮ ᱚᱱᱟ ᱡᱩᱜᱽ ᱨᱮ ᱟᱠᱚ ᱚᱱᱟ ᱡᱟᱦᱟᱸ ᱵᱤᱦᱟᱨ ᱯᱚᱱᱚᱛ, ᱛᱚᱠᱷᱚᱱ ᱫᱚ ᱵᱤᱦᱟᱨ ᱛᱟᱦᱮᱸ ᱠᱟᱱᱟ ᱛᱚ, ᱚᱱᱟ ᱵᱷᱚᱜᱽᱱᱟᱰᱤ ᱟᱛᱳ ᱫᱚ ᱵᱤᱦᱟᱨ ᱛᱟᱦᱮᱸ ᱠᱟᱱᱟ᱾ ᱛᱚᱠᱷᱚᱱ ᱚᱱᱟ ᱚᱠᱛᱚ ᱨᱮ ᱡᱚᱠᱷᱚᱱ ᱚᱱᱠᱟ 30,000 ᱦᱚᱲ ᱠᱚ ᱜᱚᱡ ᱦᱚᱪᱚᱭᱮᱱ ᱛᱟᱵᱚᱱᱟ, ᱛᱟᱦᱚᱞᱮ ᱠᱷᱟᱱ ᱫᱚ ᱟᱨ ᱚᱱᱠᱟ ᱡᱟᱦᱟᱸᱭ ᱟᱵᱚᱨᱮᱱ ᱡᱟᱦᱟᱸ ᱢᱩᱞ ᱤᱭᱟᱹ ᱠᱟᱱ ᱛᱟᱵᱚᱱᱟ ᱠᱚ, ᱢᱟᱱᱮ ᱞᱤᱰᱟᱨ, ᱱᱩᱠᱩ ᱡᱚᱠᱷᱚᱱ ᱠᱚ ᱜᱚᱡ ᱦᱚᱪᱚᱭᱮᱱᱟ, ᱚᱴᱳᱢᱮᱴᱤᱠ ᱟᱫᱚ ᱟᱵᱚ ᱥᱟᱱᱛᱟᱲ ᱡᱟᱹᱛᱤ ᱪᱮᱛᱟᱱ ᱨᱮᱫᱚ ᱢᱤᱫᱴᱟᱝ ᱱᱟᱨᱵᱷᱟᱥ ᱵᱚᱛᱚᱨ ᱢᱤᱫᱴᱟᱝ ᱦᱮᱡ ᱮᱱᱟ᱾ ᱟᱫᱚ ᱱᱚᱜᱼᱚᱭ ᱡᱮ ᱢᱤᱫᱴᱟᱝ ᱟᱹᱰᱤ ᱢᱟᱨᱟᱝ ᱢᱤᱫᱴᱟᱝ ᱵᱚᱛᱚᱨ ᱤᱭᱟᱹᱭᱮᱫ ᱠᱚᱣᱟ ᱡᱮ ᱵᱤᱨ ᱨᱮᱜᱮ ᱠᱚ ᱛᱟᱦᱮᱱ ᱛᱟᱦᱮᱸᱫ ᱢᱟᱲᱟᱝ ᱫᱚ, ᱡᱟᱦᱟᱸ ᱜᱮ ᱟᱨᱟᱜ ᱴᱩᱯᱤ ᱠᱚ ᱧᱮᱞ ᱞᱮᱠᱚ ᱠᱷᱟᱱ ᱜᱮ ᱟᱫᱚ ᱵᱤᱨ ᱥᱮᱫ ᱜᱮᱠᱚ ᱫᱟᱹᱲ ᱜᱚᱫ ᱠᱟᱱ ᱛᱟᱦᱮᱸᱫ᱾ ᱟᱫᱚ ᱢᱟᱱᱮ ᱱᱚᱜᱼᱚᱭ ᱡᱮ ᱩᱱᱟᱹᱜ ᱦᱚᱲ ᱠᱚ ᱜᱚᱡ ᱟᱠᱟᱫ ᱠᱚ ᱛᱟᱵᱚᱱᱟ, ᱯᱩᱨᱟᱹ ᱮᱠᱵᱟᱨᱮ ᱥᱤᱢ ᱥᱩᱠᱨᱤ ᱞᱮᱠᱟ, ᱟᱨ ᱚᱱᱟ ᱥᱟᱶᱛᱮ ᱡᱟᱦᱟᱸ ᱟᱵᱚᱨᱮᱱ ᱢᱟᱨᱟᱝ ᱟᱹᱭᱩᱨᱤᱭᱟᱹ ᱠᱚᱠᱚ ᱜᱚᱡ ᱦᱚᱪᱚᱭᱮᱱ ᱛᱟᱵᱚᱱᱟ, ᱚᱱᱟ ᱞᱮᱠᱷᱟᱱ ᱜᱮ ᱢᱟᱹᱱᱢᱤ ᱟᱵᱚ ᱥᱟᱱᱛᱟᱲ ᱡᱟᱹᱛᱤ ᱭᱟᱜ ᱢᱚᱱᱮ ᱨᱮᱫᱚ ᱢᱤᱫᱴᱟᱝ ᱟᱹᱰᱤ ᱢᱟᱨᱟᱝ ᱫᱷᱟᱸᱫᱚᱥ, ᱵᱚᱛᱚᱨ ᱛᱮᱭᱟᱨᱮᱱᱟ᱾ ᱟᱫᱚ ᱚᱱᱟ ᱠᱷᱟᱹᱛᱤᱨ ᱜᱮ ᱛᱮᱦᱮᱧ ᱫᱚ ᱟᱫᱚ ᱵᱮᱥᱤᱨ ᱵᱷᱟᱜᱽ ᱟᱵᱚ ᱮᱴᱟᱜ ᱡᱟᱹᱛᱤ ᱥᱟᱞᱟᱜ ᱛᱟᱯᱟᱢ ᱛᱩᱯᱩᱫ ᱞᱟᱹᱜᱤᱫ ᱛᱮᱫᱚ ᱮᱠᱷᱚᱱ ᱚᱵᱫᱤ ᱢᱟᱱᱮ ᱚᱱᱠᱟ ᱫᱚ ᱟᱹᱣᱨᱤ ᱵᱚᱱ, ᱢᱟᱱᱮ ᱫᱚᱲᱦᱟ ᱛᱮᱫᱚ ᱚᱱᱠᱟᱱᱟᱜ ᱦᱩᱨᱜᱟᱹᱞ ᱫᱚ ᱟᱹᱣᱨᱤ ᱵᱚᱱ ᱛᱮᱭᱟᱨᱟ᱾ ᱛᱟᱦᱞᱮ ᱱᱚᱣᱟ ᱡᱮ ᱤᱭᱟᱹ ᱫᱩᱨᱜᱟᱹ ᱯᱩᱡᱟᱹ ᱵᱚᱱ ᱵᱟᱲᱟᱭᱟ ᱛᱚ, ᱫᱩᱨᱜᱟᱹ ᱯᱩᱡᱟᱹ? ᱦᱮᱸ, ᱦᱮᱸ᱾ ᱫᱩᱨᱜᱟᱹ ᱯᱩᱡᱟᱹ ᱡᱚᱠᱷᱚᱱ ᱦᱩᱭᱩᱜᱼᱟ, ᱧᱮᱞ ᱵᱮᱱ ᱢᱩᱨᱛᱤ ᱠᱚ ᱵᱮᱱᱟᱣ ᱠᱚᱣᱟ, ᱦᱮᱸ ᱥᱮ? ᱡᱟᱦᱟᱸᱭ ᱧᱮᱞ ᱵᱮᱱ ᱞᱮᱵᱮᱫ ᱠᱟᱭᱟ ᱠᱚ ᱠᱟᱴᱟ ᱞᱟᱛᱟᱨ ᱨᱮ, ᱟᱨ ᱠᱚ ᱠᱮᱪᱟ ᱠᱟᱭᱟ᱾ ᱦᱮᱸ᱾ ᱦᱮᱸ, ᱦᱮᱸ᱾ ᱩᱱᱤ ᱫᱚ ᱚᱠᱚᱭ ᱠᱟᱱᱟᱭ? ᱟᱪᱪᱷᱟ, ᱱᱚᱣᱟ ᱟᱭᱢᱟ ᱦᱚᱲ ᱟᱹᱰᱤ ᱨᱚᱠᱚᱢ ᱠᱚ ᱞᱟᱹᱭᱟ, ᱮᱱᱠᱷᱟᱱ ᱟᱫᱚ ᱱᱚᱣᱟ ᱨᱮᱱᱟᱜ ᱥᱚᱴᱷᱤᱠ ᱵᱮᱠᱠᱷᱟ ᱫᱚ ᱟᱹᱞᱤᱧ ᱵᱟᱝᱞᱤᱧ ᱮᱢ ᱫᱟᱲᱮᱭᱟᱵᱤᱱᱟ, ᱠᱟᱨᱚᱱ ᱟᱹᱞᱤᱧ ᱦᱚᱸ ᱱᱚᱣᱟ ᱨᱮᱱᱟᱜ ᱨᱤᱥᱟᱨᱪ ᱨᱮᱱᱟᱜ ᱵᱤᱥᱚᱭ ᱢᱮᱱᱟᱜᱼᱟ᱾ ᱦᱮᱸ᱾ ᱠᱟᱨᱚᱱ ᱟᱵᱚ ᱧᱮᱞᱟᱵᱚᱱ, ᱟᱵᱚᱣᱟᱜ ᱡᱟᱦᱟᱸ ᱵᱚᱸᱜᱟ ᱵᱩᱨᱩ ᱠᱚᱫᱚ ᱦᱮᱸ᱾ ᱫᱤᱠᱩ ᱥᱟᱞᱟᱜ ᱫᱚ ᱥᱚᱝ ᱵᱟᱹᱱᱩᱜ ᱟᱱ ᱛᱟᱵᱚᱱᱟ᱾ ᱦᱮᱸ᱾ ᱟᱵᱚᱨᱮᱱ ᱵᱚᱸᱜᱟ ᱵᱩᱨᱩ ᱠᱚ ᱡᱮᱞᱮᱠᱟ ᱟᱵᱚ ᱵᱟᱦᱟ, ᱠᱟᱨᱟᱢ ᱮᱵᱚᱝ ᱡᱟᱦᱟᱸ ᱠᱚ ᱢᱮᱱᱟᱜ ᱛᱟᱵᱚᱱᱟ, ᱱᱚᱣᱟ ᱥᱚᱨᱦᱟᱭ᱾ ᱦᱮᱸ᱾ ᱛᱚ ᱩᱱᱤ ᱫᱚ ᱟᱫᱚ ᱠᱚ ᱫᱟᱹᱵᱤ ᱜᱮᱛᱟ ᱵᱚᱱ ᱜᱮᱭᱟ ᱡᱮ ᱩᱱᱤ ᱫᱚ ᱟᱵᱚ, ᱟᱫᱷᱮᱠ ᱚᱱᱛᱮ ᱠᱚ ᱞᱟᱹᱭ ᱜᱮᱛᱟ ᱵᱚᱱ ᱜᱮᱭᱟ ᱡᱮ ᱱᱩᱭ ᱫᱚ ᱟᱵᱚᱭᱤᱡ ᱥᱟᱱᱛᱟᱲ ᱜᱮ ᱛᱟᱦᱮᱸ ᱠᱟᱱᱟᱭ᱾ ᱦᱮᱸ᱾ ᱟᱫᱚ ᱛᱤᱱᱟᱹᱜ ᱴᱟ ᱥᱟᱹᱨᱤᱭᱟ, ᱛᱤᱱᱟᱹᱜ ᱴᱟ ᱠᱷᱟᱹᱞᱤᱭᱟ, ᱛᱚ ᱩᱱᱟᱹᱜ ᱫᱚ ᱵᱟᱝ ᱠᱞᱤᱭᱟᱨᱚᱜ ᱠᱟᱱᱟ ᱥᱚᱴᱷᱤᱠ ᱵᱷᱟᱵ ᱛᱮᱫᱚ ᱟᱨᱠᱤ᱾ ᱱᱚᱣᱟ ᱟᱹᱰᱤ ᱨᱤᱥᱟᱨᱪ ᱨᱮᱱᱟᱜ ᱵᱤᱥᱚᱭ ᱢᱮᱱᱟᱜᱼᱟ ᱜᱚᱝᱠᱮ᱾ ᱟᱨ ᱢᱤᱫ ᱥᱮᱫ ᱛᱮᱠᱚ ᱞᱟᱹᱭᱮᱫ ᱛᱟᱵᱚᱱ ᱜᱮᱭᱟ ᱱᱩᱭ ᱫᱚ ᱟᱵᱚᱭᱤᱡ ᱥᱟᱱᱛᱟᱲ ᱫᱚ ᱵᱟᱝ ᱠᱟᱱᱟᱭ᱾ ᱠᱟᱨᱚᱱ ᱟᱵᱚ ᱫᱚ ᱫᱤᱠᱩ ᱨᱮᱱ ᱵᱚᱸᱜᱟ ᱵᱩᱨᱩ ᱥᱟᱞᱟᱜ ᱫᱚ ᱟᱵᱚᱨᱮᱱ ᱫᱚ ᱵᱟᱠᱚ ᱞᱟᱹᱲᱦᱟᱹᱭ ᱠᱟᱫᱟ ᱛᱤᱥ ᱨᱮᱦᱚᱸ᱾ ᱟᱨ ᱩᱱᱠᱩ ᱥᱟᱞᱟᱜ ᱫᱚ ᱟᱵᱚᱣᱟᱜ ᱤᱭᱟᱹ ᱦᱚᱸ ᱵᱟᱹᱱᱩᱜᱼᱟ ᱟᱨᱠᱤ, ᱠᱳᱱᱳ ᱞᱮᱱᱫᱮᱱ ᱜᱮ ᱵᱟᱹᱱᱩᱜᱼᱟ᱾ ᱦᱮᱸ᱾ ᱵᱚᱸᱜᱟ ᱵᱩᱨᱩ ᱥᱟᱞᱟᱜ ᱫᱚ ᱟᱨᱠᱤ᱾ ᱛᱚ ᱵᱚᱸᱜᱟ ᱵᱩᱨᱩ ᱛᱚ ᱟᱹᱞᱤᱧ ᱱᱚᱣᱟ ᱫᱚᱞᱤᱧ ᱵᱩᱡᱽ ᱮᱫᱟ, ᱦᱮᱸ, ᱵᱚᱸᱜᱟ ᱵᱩᱨᱩ ᱠᱟᱱᱟ ᱠᱚ, ᱠᱤᱱᱛᱩ ᱩᱱᱤ ᱡᱟᱦᱟᱸᱭ ᱠᱚ ᱠᱷᱮᱪᱟᱣ ᱠᱟᱫᱮ, ᱩᱱᱤ ᱡᱩᱫᱤ ᱪᱮᱫ, ᱟᱠᱚᱨᱮᱱ ᱵᱚᱸᱜᱟ ᱵᱩᱨᱩ ᱠᱟᱱᱟᱭ, ᱟᱠᱚᱨᱮᱱ ᱵᱚᱸᱜᱟ ᱵᱩᱨᱩ ᱪᱮᱫᱟᱜ ᱠᱚ ᱠᱷᱮᱪᱟᱭᱮᱭᱟ? ᱦᱳᱭ, ᱟᱫᱚ ᱚᱱᱟ ᱦᱚᱸ ᱠᱟᱛᱷᱟ ᱠᱟᱱᱟ᱾ ᱟᱹᱰᱤ, ᱱᱚᱣᱟ ᱫᱚ, ᱡᱟᱭᱦᱳᱠ, ᱩᱱᱠᱩ ᱢᱟ ᱵᱚᱸᱜᱟ ᱠᱟᱱ ᱜᱮᱭᱟ ᱠᱚ, ᱠᱟᱨᱚᱱ ᱫᱩᱨᱜᱟ ᱦᱚᱸ ᱢᱤᱫᱴᱮᱱ ᱵᱚᱸᱜᱟ ᱠᱟᱱᱟᱭ, ᱟᱨ ᱡᱟᱦᱟᱸᱭ ᱢᱚᱦᱤᱥᱟᱥᱩᱨ, ᱩᱱᱤ ᱦᱚᱸ ᱵᱚᱸᱜᱟ ᱠᱟᱱ ᱜᱮ᱾ ᱦᱮᱸ᱾ ᱟᱫᱚ ᱵᱚᱸᱜᱟ ᱵᱚᱸᱜᱟ ᱦᱚᱭᱛᱳ ᱟᱵᱚ ᱵᱚᱱ ᱵᱟᱲᱟᱭ ᱜᱮᱭᱟ ᱡᱮ ᱴᱩᱠᱩᱱ ᱠᱟᱹᱴᱤᱡ ᱩᱱᱠᱩ ᱠᱚ ᱛᱟᱯᱟᱢ ᱞᱮᱱᱟ ᱠᱤᱱ᱾ ᱦᱮᱸ᱾ ᱩᱱᱠᱩᱣᱟᱜ ᱜᱷᱚᱴᱚᱱᱟ ᱞᱮᱠᱟᱛᱮ᱾ ᱟᱫᱚ ᱚᱱᱟ ᱨᱮᱱᱟᱜ ᱠᱟᱹᱦᱱᱤ ᱠᱚᱫᱚ ᱠᱟᱹᱴᱤᱡ ᱴᱩᱠ ᱴᱟᱠ ᱫᱚ ᱦᱚᱭᱛᱳ ᱵᱚᱱ ᱵᱟᱲᱟᱭ ᱜᱮᱭᱟ᱾ ᱟᱫᱚ ᱛᱤᱱᱟᱹᱜ ᱴᱟ ᱜᱟᱹᱦᱤᱨᱚᱛᱟ ᱪᱮᱫᱠᱟ ᱵᱷᱟᱵᱛᱮ ᱢᱮᱱᱟᱜᱼᱟ, ᱚᱱᱟ ᱟᱹᱰᱤ ᱨᱤᱥᱟᱨᱪ ᱨᱮᱱᱟᱜ ᱵᱤᱥᱚᱭ ᱢᱮᱱᱟᱜᱼᱟ ᱜᱚᱝᱠᱮ᱾ ᱦᱮᱸ᱾ ᱚᱱᱟ ᱫᱚ ᱵᱟᱝ ᱞᱟᱹᱭ ᱠᱟᱛᱮ ᱫᱚ ᱚᱦᱚᱞᱤᱧ ᱞᱟᱹᱭ ᱫᱟᱲᱮ ᱠᱮᱭᱟ, ᱵᱟᱝ ᱨᱤᱥᱟᱨᱪ ᱠᱟᱛᱮ ᱫᱚ᱾ ᱟᱨ ᱱᱚᱣᱟ ᱧᱮᱞᱚᱜ ᱠᱟᱱᱟ ᱜᱚᱝᱠᱮ, ᱡᱮ ᱟᱵᱚᱣᱟᱜ ᱡᱮᱞᱮᱠᱟ ᱥᱚᱨᱦᱟᱭ ᱨᱮᱜᱮ ᱟᱠᱚ ᱠᱟᱹᱞᱤ ᱯᱩᱡᱟᱹᱜ ᱟᱠᱚ, ᱟᱵᱚᱣᱟᱜ ᱫᱟᱸᱥᱟᱭ ᱨᱮᱜᱮ ᱟᱠᱚ ᱠᱚ, ᱦᱮᱸ, ᱟᱫᱚ ᱚᱠᱚᱭᱟᱜ ᱞᱟᱦᱟᱣᱟ ᱥᱮ ᱚᱠᱚᱭᱟᱜ ᱴᱷᱤᱠᱟ ᱥᱮ ᱵᱟᱝ ᱫᱚ ᱱᱚᱝᱠᱟᱱᱟᱜ ᱜᱮ ᱥᱮ ᱟᱵᱚᱣᱟᱜ ᱱᱚᱝᱠᱟᱱ, ᱢᱟᱱᱮ, ᱥᱚᱢᱟᱱ ᱥᱚᱢᱟᱱ ᱵᱷᱟᱵ ᱛᱮᱜᱮ ᱟᱵᱚᱣᱟᱜ ᱟᱹᱨᱤ ᱠᱚ ᱢᱮᱱᱟᱜᱼᱟ, ᱡᱮ ᱟᱠᱚ ᱡᱟᱦᱟᱸ ᱫᱤᱱ ᱨᱮ ᱟᱵᱚ ᱦᱚᱸ ᱚᱱᱟ ᱫᱤᱱ ᱨᱮᱜᱮ ᱯᱟᱞᱮ᱾ ᱦᱮᱸ, ᱚᱱᱟ ᱦᱚᱸ ᱴᱷᱤᱠ ᱜᱮᱭᱟ, ᱠᱤᱱᱛᱩ ᱪᱮᱫᱟᱜ ᱠᱚ ᱵᱚᱸᱜᱟᱜᱼᱟ ᱟᱵᱚ ᱤᱭᱟᱹ ᱥᱚᱢᱚᱭ ᱪᱮᱫᱟᱜ? ᱚᱱᱟ ᱠᱚᱥᱪᱮᱱ ᱫᱚ ᱛᱟᱦᱮᱸ ᱫᱚᱨᱠᱟᱨ ᱛᱚ᱾ ᱦᱮᱸ, ᱟᱨ ᱱᱚᱣᱟ ᱯᱟᱸᱡᱟ ᱫᱚᱨᱠᱟᱨ ᱠᱟᱱᱟ᱾ ᱦᱮᱸ᱾ ᱛᱚ ᱟᱹᱞᱤᱧ ᱡᱮᱴᱩᱠᱩ ᱞᱤᱧ ᱵᱟᱲᱟᱭᱟ, ᱱᱚᱣᱟ ᱤᱫᱤ ᱠᱟᱛᱮ ᱫᱚ ᱟᱵᱚ ᱟᱹᱫᱤᱵᱟᱹᱥᱤ ᱫᱚ ᱢᱩᱞᱵᱟᱹᱥᱤ ᱠᱟᱱᱟ ᱵᱚᱱ ᱫᱷᱟᱹᱨᱛᱤ ᱨᱮᱱ᱾ ᱦᱮᱸ᱾ ᱟᱨ ᱟᱵᱚᱣᱟᱜ ᱨᱟᱭᱨᱤᱛ ᱟᱹᱨᱤᱪᱟᱹᱞᱤ ᱫᱚ ᱨᱤᱭᱮᱞᱤᱴᱤ ᱜᱮᱭᱟ᱾ ᱦᱮᱸ᱾ ᱟᱨ ᱡᱮᱴᱩᱠᱩ ᱞᱤᱧ, ᱟᱹᱞᱤᱧᱟᱜ ᱚᱱᱩᱢᱟᱱ ᱛᱮᱞᱤᱧ ᱧᱮᱞᱮᱜᱼᱟ ᱨᱤᱥᱟᱨᱪ ᱠᱟᱛᱮ, ᱡᱮ ᱟᱵᱚ ᱫᱚ ᱢᱩᱞᱵᱟᱹᱥᱤ ᱠᱟᱱᱟ ᱵᱚᱱ, ᱫᱷᱟᱹᱨᱛᱤ ᱨᱮᱱ ᱯᱳᱭᱞᱳ ᱢᱟᱱᱣᱟ ᱠᱟᱱᱟ ᱵᱚᱱ, ᱚᱱᱟ ᱥᱟᱶᱛᱮ ᱟᱵᱚᱣᱟᱜ ᱡᱟᱦᱟᱸ ᱨᱟᱭᱨᱤᱛ ᱟᱹᱨᱤᱪᱟᱹᱞᱤ, ᱱᱚᱣᱟ ᱫᱚ ᱮᱠᱵᱟᱨᱮ ᱯᱩᱨᱟᱹ ᱨᱤᱭᱮᱞᱤᱴᱤ ᱥᱮ ᱚᱨᱤᱡᱤᱱᱟᱞ ᱥᱮ ᱥᱚᱴᱷᱤᱠ ᱟᱹᱨᱤ ᱠᱟᱱ ᱛᱟᱵᱚᱱᱟ᱾ ᱱᱚᱣᱟ ᱨᱮᱱᱟᱜ ᱱᱮᱜᱮᱴᱤᱵᱷ ᱫᱚ ᱮᱠᱫᱚᱢ ᱵᱟᱹᱱᱩᱜ ᱟᱱ ᱛᱟᱵᱚᱱᱟ᱾ ᱦᱳᱭᱛᱳ ᱡᱟᱦᱟᱸ ᱨᱮ ᱟᱵᱚ ᱢᱤᱫ ᱵᱟᱨ ᱟᱵᱚ ᱵᱮᱠᱛᱤᱜᱚᱛᱚ ᱵᱚᱱ ᱮᱰ ᱠᱟᱣᱫᱟ, ᱱᱚᱣᱟ ᱫᱚ ᱟᱞᱟᱫᱟ ᱡᱤᱱᱤᱥ, ᱠᱤᱱᱛᱩ ᱨᱤᱭᱮᱞᱤᱴᱤ ᱟᱵᱚᱣᱟᱜ ᱡᱩᱫᱤ ᱵᱚᱱ ᱯᱩᱨᱟᱹ ᱠᱷᱩᱸᱴᱤᱱᱟᱴᱤ ᱵᱚᱱ ᱨᱤᱥᱟᱨᱪᱟ, ᱮᱠᱫᱚᱢ ᱨᱤᱭᱮᱞ ᱜᱮᱭᱟ, ᱥᱚᱴᱷᱤᱠ ᱜᱮᱭᱟ, ᱟᱨ ᱱᱚᱣᱟ ᱨᱮᱱᱟᱜ ᱫᱚ ᱚᱠᱚᱭ ᱦᱚᱸ ᱱᱮᱜᱮᱴᱤᱵᱷ ᱵᱟᱝ ᱠᱚ ᱩᱫᱩᱜ ᱫᱟᱲᱮᱭᱟᱜᱼᱟ᱾ ᱱᱤᱭᱟᱹ ᱠᱷᱟᱹᱛᱤᱨ ᱟᱹᱞᱤᱧᱟᱜ ᱵᱤᱥᱥᱟᱥ ᱢᱮᱱᱟᱜᱼᱟ᱾ ᱡᱮᱞᱮᱠᱟ ᱵᱷᱟᱥᱟ, ᱟᱵᱚᱣᱟᱜ ᱡᱟᱦᱟᱸ ᱟᱲᱟᱝ ᱠᱟᱱᱟ, ᱦᱮᱸ᱾ ᱱᱚᱣᱟ ᱟᱵᱚᱣᱟᱜ ᱡᱟᱦᱟᱸ ᱵᱷᱟᱥᱟ ᱠᱟᱱᱟ, ᱮᱠᱫᱚᱢ ᱟᱹᱰᱤ ᱨᱤᱞᱟᱹᱢᱟᱞᱟ, ᱱᱚᱝᱠᱟᱱ ᱵᱷᱟᱥᱟ ᱫᱚ ᱯᱟᱞᱮᱫ ᱱᱚᱣᱟ ᱫᱷᱟᱹᱨᱛᱤ ᱨᱮ ᱵᱟᱹᱱᱩᱜᱼᱟ᱾ ᱠᱟᱨᱚᱱ ᱢᱤᱫᱴᱟᱝ ᱧᱮᱞ ᱵᱤᱱ, ᱠᱟᱨᱚᱱ ᱢᱤᱫᱴᱟᱝ ᱧᱮᱞ ᱵᱤᱱ, ᱟᱹᱵᱤᱱ ᱡᱩᱫᱤ ᱵᱟᱝᱜᱟᱞᱤᱭᱟᱜ ᱵᱷᱟᱥᱟ ᱟᱨᱠᱤ, ᱦᱤᱱᱫᱩ ᱠᱚᱣᱟᱜ ᱡᱟᱦᱟᱸ, ᱦᱮᱸ᱾ ᱚᱱᱟ ᱢᱤᱫᱴᱟᱝ ᱡᱤᱱᱤᱥ ᱜᱮ ᱵᱟᱨ ᱯᱮ ᱨᱚᱠᱚᱢ ᱠᱚ ᱞᱟᱹᱭᱟ᱾ ᱦᱮᱸ᱾ ᱢᱤᱫᱴᱟᱝ ᱜᱮ, ᱡᱮᱢᱚᱱ ᱫᱷᱚᱨᱚ ᱟᱵᱚ ᱫᱚᱵᱚᱱ ᱞᱟᱹᱭᱟ ᱡᱮ ᱟᱵ ᱫᱚ ᱟᱞᱟᱫᱟ ᱵᱚᱱ ᱞᱟᱹᱭᱟ, ᱢᱟᱱᱮ ᱟᱵ ᱡᱩᱫᱤ ᱵᱚᱱ ᱞᱟᱹᱭᱟ, ᱛᱟᱦᱚᱞᱮ ᱵᱚᱱ ᱵᱩᱡᱷᱟᱹᱣᱟ ᱡᱮ ᱪᱮᱬᱮ ᱵᱮᱜᱚᱨ ᱮᱴᱟᱜ ᱠᱤᱪᱷᱩ ᱵᱟᱠᱚ ᱟᱵᱚᱜᱼᱟ᱾ ᱵᱩᱨᱩᱢ ᱫᱚ ᱟᱞᱟᱫᱟ ᱵᱚᱱ ᱞᱟᱹᱭᱟ, ᱵᱩᱡᱷᱟᱹᱜᱼᱟ ᱡᱮ ᱱᱩᱭ ᱫᱚ ᱡᱟᱦᱟᱱᱟᱜ ᱜᱮ, ᱡᱟᱦᱟᱸᱭ ᱜᱮ ᱚᱛ ᱨᱮ ᱵᱩᱨᱩᱢ ᱟᱠᱟᱱᱟᱭ᱾ ᱟᱵ ᱢᱟᱱᱮ ᱵᱚᱱ ᱵᱩᱡᱷᱟᱹᱣᱟ ᱫᱟᱨᱮ ᱨᱮ ᱟᱵ ᱟᱠᱟᱱᱟᱭ᱾ ᱦᱮᱸ᱾ ᱚᱵᱚᱨ ᱢᱟᱱᱮ ᱵᱚᱱ ᱵᱩᱡᱷᱟᱹᱣᱟ ᱛᱩᱠᱟᱹ ᱨᱮ ᱚᱵᱚᱨ ᱟᱠᱟᱱᱟᱭ᱾ ᱦᱮᱸ᱾ ᱟᱨ ᱢᱤᱫᱴᱟᱝ ᱵᱟᱝᱜᱟᱞᱤ ᱵᱷᱟᱥᱟ ᱛᱮᱫᱚ ᱡᱷᱚᱛᱚ ᱠᱤᱪᱷᱩ ᱢᱤᱫᱴᱟᱝ ᱜᱮ ᱞᱟᱹᱭᱚᱜᱼᱟ᱾ ᱳᱭ ᱯᱟᱠᱷᱤ ᱵᱚᱥᱮ ᱟᱪᱷᱮ, ᱮᱭ ᱜᱚᱨᱩ ᱵᱚᱥᱮ ᱟᱪᱷᱮ, ᱮᱭ ᱟᱨᱠᱤ᱾ ᱦᱮᱸ᱾ ᱚᱱᱟ ᱢᱤᱫᱴᱟᱝ ᱠᱟᱛᱷᱟ ᱜᱮ ᱞᱟᱹᱭᱚᱜᱼᱟ, ᱟᱨ ᱟᱵᱚ ᱫᱚ ᱵᱷᱮᱜᱟᱨ ᱵᱷᱮᱜᱟᱨ᱾ ᱦᱮᱸ᱾ ᱢᱟᱱᱮ ᱵᱷᱟᱥᱟ, ᱢᱟᱱᱮ ᱡᱮ, ᱢᱟᱱᱮ ᱢᱤᱫᱴᱟᱝ ᱫᱟᱨᱮ ᱨᱮ ᱡᱟᱦᱟᱸᱭ ᱟᱵ ᱟᱠᱟᱱᱟᱭ, ᱩᱱᱤ ᱞᱟᱹᱜᱤᱫ ᱛᱮ ᱟᱞᱟᱫᱟ, ᱢᱟᱱᱮ ᱵᱩᱡᱷᱟᱹᱣ ᱜᱚᱫᱚᱜᱼᱟ ᱡᱮ ᱵᱟᱝ ᱱᱚᱣᱟ ᱫᱚ ᱟᱵ ᱟᱠᱟᱱᱟᱭ᱾ ᱟᱨ ᱡᱟᱦᱟᱸᱭ ᱚᱛ ᱨᱮ ᱫᱩᱲᱩᱵ ᱟᱠᱟᱱᱟᱭ, ᱩᱱᱤ ᱦᱚᱸ ᱵᱩᱡᱷᱟᱹᱜᱼᱟ᱾ ᱟᱨ ᱡᱟᱦᱟᱸᱭ ᱫᱩᱲᱩᱵ ᱦᱚᱸ, ᱫᱩᱲᱩᱵ ᱢᱟᱱᱮ ᱚᱠᱚᱭ ᱠᱚ ᱫᱩᱲᱩᱵᱼᱟ? ᱦᱚᱲ ᱵᱚᱱ ᱫᱩᱲᱩᱵᱼᱟ᱾ ᱛᱚ ᱚᱱᱟ ᱵᱚᱱ ᱵᱩᱡᱷᱟᱹᱣᱟ, ᱚᱸᱰᱮ ᱫᱚ ᱮᱴᱟᱜ ᱠᱤᱪᱷᱩ ᱫᱚ ᱵᱟᱭ ᱫᱩᱲᱩᱵ ᱟᱠᱟᱱᱟ, ᱦᱚᱲ ᱜᱮ ᱫᱩᱲᱩᱵ ᱟᱠᱟᱱᱟᱭ᱾ ᱟᱨ ᱵᱩᱨᱩᱢ ᱢᱟᱱᱮ ᱚᱠᱚᱭ ᱵᱚᱱ ᱵᱩᱡᱷᱟᱹᱣᱟ? ᱜᱟᱹᱭ ᱢᱮᱨᱚᱢ ᱱᱩᱠᱩ ᱠᱚ ᱵᱩᱨᱩᱢᱚᱜᱼᱟ᱾ ᱦᱮᱸ᱾ ᱠᱤᱱᱛᱩ ᱵᱟᱝᱜᱟᱞᱤ ᱠᱚᱣᱟᱜ ᱫᱚ ᱡᱚᱛᱚ ᱜᱮ ᱢᱤᱫᱴᱟᱝ ᱜᱮᱠᱚ ᱨᱚᱲᱟ᱾ ᱦᱮᱸ᱾ ᱦᱮᱸ ᱛᱚ, ᱛᱟᱦᱞᱮ ᱟᱨᱦᱚᱸ ᱚᱱᱠᱟ, ᱦᱳᱭ ᱜᱚᱝᱠᱮ, ᱟᱨᱦᱚᱸ ᱚᱱᱠᱟᱱᱟᱜ, ᱚᱱᱟ ᱟᱹᱰᱤ ᱢᱟᱱᱮ ᱵᱷᱟᱥᱟ ᱠᱚ ᱟᱛᱮ ᱨᱤᱥᱟᱨᱪ ᱞᱮᱠᱷᱟᱱ ᱟᱨᱦᱚᱸ ᱟᱵᱚ ᱟᱨ ᱩᱱᱠᱩᱣᱟᱜ ᱫᱚ ᱟᱹᱰᱤ ᱟᱹᱰᱤ ᱟᱠᱟᱥ ᱯᱟᱛᱟᱞ ᱛᱚᱯᱷᱟᱛ ᱢᱮᱱᱟᱜᱼᱟ᱾ ᱦᱮᱸ ᱛᱚ᱾ ᱛᱟᱦᱞᱮ ᱜᱚᱝᱠᱮ, ᱚᱱᱮ ᱡᱮᱞᱤᱧ ᱢᱮᱛᱟᱜ ᱵᱮᱱᱟ ᱡᱮ ᱫᱩᱨᱜᱟᱹ ᱡᱟᱦᱟᱸᱭ ᱠᱷᱮᱪᱟᱣ ᱠᱟᱫᱮᱭᱟ, ᱦᱮᱸ ᱥᱮ? ᱟᱹᱰᱤ ᱦᱚᱲ ᱜᱮᱠᱚ ᱢᱮᱱᱫᱟ ᱡᱮ ᱩᱱᱤ ᱫᱚ ᱟᱵᱚ ᱥᱟᱱᱛᱟᱲ ᱨᱮᱱ ᱨᱟᱡᱟᱭ ᱛᱟᱦᱮᱸ ᱠᱟᱱᱟ, ᱦᱮᱸ ᱥᱮ? ᱦᱮᱸ, ᱞᱟᱹᱭ ᱫᱚᱠᱚ ᱞᱟᱹᱭᱮᱫ ᱜᱮᱭᱟ ᱛᱚ᱾ ᱥᱟᱱᱛᱟᱲ ᱨᱮᱱ ᱨᱟᱡᱟᱭ ᱛᱟᱦᱮᱸ ᱠᱟᱱᱟ, ᱩᱱ ᱥᱚᱢᱚᱭ ᱟᱫᱚ ᱡᱩᱫᱽᱫᱷᱚ ᱦᱩᱭ ᱞᱮᱱᱟ, ᱡᱩᱫᱽᱫᱷᱚ ᱥᱚᱢᱚᱭ ᱠᱷᱮᱪᱟ ᱞᱮᱫᱮ ᱛᱟᱦᱮᱸᱜᱼᱟ᱾ ᱠᱷᱮᱪᱟ ᱠᱟᱛᱮᱫ ᱟᱫᱚ ᱟᱵᱚ ᱡᱮᱢᱚᱱ ᱠᱤᱥᱠᱩ ᱨᱟᱯᱟᱡᱽ ᱢᱟᱱᱰᱤ ᱠᱤᱥᱟᱹᱲ ᱵᱚᱱ ᱛᱟᱦᱮᱸ ᱠᱟᱱᱟ, ᱥᱚᱨᱮᱱ ᱥᱤᱯᱟᱹᱦᱤ ᱠᱚ, ᱵᱟᱥᱠᱮ ᱵᱮᱯᱟᱨᱤ, ᱚᱱᱮ ᱚᱱᱠᱟ ᱵᱚᱱ ᱛᱟᱦᱮᱸ ᱠᱟᱱᱟ, ᱩᱱᱠᱩ ᱡᱚᱛᱚ ᱵᱚᱱ, ᱟᱫᱚ ᱩᱱᱤ ᱠᱚ ᱠᱷᱮᱪᱟ ᱠᱮᱫᱮᱭᱟ, ᱟᱫᱚ ᱡᱩᱫᱽᱫᱷᱚ ᱦᱩᱭᱱᱟ, ᱡᱚᱛᱚ ᱠᱚ ᱢᱟᱜ ᱜᱚᱡ ᱠᱮᱫ ᱠᱚ ᱛᱟᱵᱚᱱᱟ ᱟᱵᱚᱨᱮᱱ, ᱞᱟᱲᱟᱭᱱᱟᱠᱚ ᱦᱚᱲ ᱠᱚ᱾ ᱚᱱᱟ ᱯᱚᱨᱮ ᱟᱫᱚ ᱨᱮᱸᱜᱮᱡ ᱪᱟᱵᱟᱭᱮᱱᱟ ᱵᱚᱱ᱾ ᱛᱟᱦᱞᱮ ᱚᱱᱟ ᱫᱚ ᱪᱮᱫ ᱵᱮᱱ ᱢᱮᱱᱟ, ᱚᱱᱟ ᱥᱟᱹᱨᱤ ᱠᱟᱛᱷᱟ ᱥᱮ ᱚᱱᱟ ᱫᱚ ᱪᱮᱫ ᱠᱟ ᱵᱮᱱ ᱢᱮᱱᱟ ᱚᱱᱟ ᱫᱚ? ᱦᱳᱭ, ᱟᱫᱚ ᱱᱚᱣᱟ ᱦᱚᱸ ᱢᱤᱫᱴᱟᱝ ᱨᱤᱥᱟᱨᱪ ᱪᱷᱟᱲᱟ ᱵᱟᱝ ᱵᱩᱡᱷᱟᱹᱜᱼᱟ ᱜᱚᱝᱠᱮ᱾ ᱱᱚᱜᱼᱚᱭ ᱞᱤᱧ ᱞᱟᱹᱭᱟᱫ ᱵᱤᱱᱟ, ᱱᱚᱣᱟ ᱫᱚ ᱢᱤᱫ ᱥᱮᱫ ᱠᱚ ᱞᱟᱹᱭᱟ ᱡᱮ ᱱᱚᱣᱟ ᱫᱚ ᱟᱵᱚᱭᱤᱡ ᱨᱟᱡᱟᱭ ᱛᱟᱦᱮᱸ ᱠᱟᱱᱟ᱾ ᱦᱮᱸ᱾ ᱟᱨ ᱢᱤᱫ ᱥᱮᱫ ᱫᱚᱠᱚ ᱠᱤᱥᱠᱩ ᱠᱚᱭᱤᱡ ᱨᱟᱡᱟᱭ ᱛᱟᱦᱮᱸ ᱠᱟᱱᱟ ᱛᱚ᱾ ᱦᱮᱸ᱾ ᱟᱨ ᱢᱤᱫ ᱥᱮᱫ ᱫᱚᱠᱚ ᱞᱟᱹᱭᱟ ᱡᱮ ᱩᱱᱤ ᱫᱚ ᱟᱵᱚᱭᱤᱡ ᱫᱚ ᱪᱤᱞᱤ ᱦᱚᱸ ᱵᱟᱝ ᱠᱟᱱᱟᱭ᱾ ᱦᱮᱸ᱾ ᱟᱫᱚ ᱱᱚᱣᱟ ᱫᱚ ᱯᱩᱨᱟᱹ ᱵᱟᱝ ᱨᱤᱥᱟᱨᱪ ᱞᱮᱠᱷᱟᱱ ᱵᱟᱝ ᱵᱩᱡᱷᱟᱹᱜᱼᱟ ᱜᱚᱝᱠᱮ, ᱥᱟᱹᱨᱤ ᱥᱮ ᱱᱟᱥᱮ ᱪᱮᱫ ᱞᱮᱠᱟ ᱵᱷᱟᱵᱛᱮ ᱪᱮᱫᱠᱟ᱾ ᱟᱫᱚ ᱦᱮᱸ ᱛᱚ᱾ ᱛᱟᱦᱞᱮ ᱢᱩᱪᱟᱹᱫ ᱨᱮ ᱡᱟᱦᱟᱱᱟᱜ? ᱦᱳᱭ, ᱟᱫᱚ ᱟᱹᱞᱤᱧᱟᱜ ᱢᱮᱱ ᱫᱚ ᱱᱚᱣᱟ ᱠᱟᱱᱟ ᱜᱚᱝᱠᱮ, ᱡᱮ ᱱᱤᱛᱚᱜ ᱡᱷᱚᱛᱚ ᱠᱷᱚᱱᱟᱜ ᱥᱚᱢᱚᱥᱥᱟ ᱛᱟᱵᱚᱱ ᱟᱵᱚ᱾ ᱦᱮᱸ, ᱪᱮᱫ ᱥᱚᱢᱚᱥᱥᱟ ᱛᱟᱵᱚᱱ? ᱡᱚᱛᱚ ᱠᱷᱚᱱᱟᱜ ᱢᱟᱨᱟᱝ ᱥᱚᱢᱚᱥᱥᱟ ᱠᱟᱱ ᱛᱟᱵᱚᱱᱟ ᱡᱟᱦᱟᱸ ᱫᱷᱚᱨᱚᱢ ᱨᱮᱱᱟᱜ ᱨᱟᱯᱟᱪᱟᱜ᱾ ᱟᱨ ᱢᱤᱫᱴᱟᱝ ᱥᱚᱢᱚᱥᱥᱟ ᱠᱟᱱ ᱛᱟᱵᱚᱱᱟ ᱡᱟᱦᱟᱸ ᱟᱵᱚᱣᱟᱜ ᱡᱩᱢᱤᱫ ᱨᱮᱱᱟᱜ ᱰᱟᱦᱟᱨ᱾ ᱦᱮᱸ᱾ ᱚᱱᱟ ᱵᱟᱨᱭᱟ ᱥᱚᱢᱚᱥᱥᱟ ᱛᱮ ᱟᱵᱚᱣᱟᱜ ᱥᱟᱶᱛᱟ ᱢᱟᱞᱚᱴᱚᱜ ᱠᱟᱱ ᱛᱟᱵᱚᱱᱟ᱾ ᱢᱤᱫᱴᱟᱝ ᱫᱷᱚᱨᱚᱢ ᱤᱫᱤ ᱠᱟᱛᱮᱫ ᱟᱨ ᱢᱤᱫᱴᱟᱝ ᱡᱟᱦᱟᱸ ᱡᱩᱢᱤᱫ ᱨᱮᱱᱟᱜ ᱰᱟᱦᱟᱨ᱾ ᱦᱮᱸ᱾ ᱡᱮᱞᱮᱠᱟ ᱱᱤᱛᱚᱜ ᱟᱵᱚ ᱥᱟᱱᱛᱟᱲ ᱥᱟᱶᱛᱟ ᱨᱮ ᱧᱮᱞᱚᱜ ᱠᱟᱱᱟ ᱜᱚᱝᱠᱮ, ᱱᱤᱛᱚᱜ ᱟᱭᱢᱟ ᱡᱮᱢᱚᱱ ᱥᱮᱸᱜᱮᱞ ᱚᱵᱷᱤᱡᱟᱱ ᱠᱚᱠᱚ ᱞᱟᱹᱭᱮᱫ ᱛᱟᱵᱚᱱ ᱜᱮᱭᱟ᱾ ᱦᱮᱸ᱾ ᱡᱟᱦᱟᱸ ᱥᱟᱞᱠᱷᱟᱱ ᱢᱩᱨᱢᱩ ᱱᱮᱛᱨᱤᱛᱵ ᱛᱮ ᱡᱟᱦᱟᱸ ᱥᱮᱸᱜᱮᱞ ᱚᱵᱷᱤᱡᱟᱱᱮ ᱵᱮᱱᱟᱣ ᱟᱠᱟᱫ᱾ ᱩᱱᱠᱩ ᱠᱚᱢᱟ ᱠᱚ ᱞᱟᱹᱭᱮᱫ ᱜᱮᱭᱟ ᱡᱮ ᱫᱟᱜ ᱛᱮ ᱯᱩᱡᱟᱹ, ᱟᱵᱚ ᱦᱟᱺᱰᱤ ᱫᱚ ᱪᱟᱵᱟᱭᱟᱵᱚᱱ᱾ ᱦᱮᱸ᱾ ᱟᱨ ᱫᱟᱜ ᱛᱮᱵᱚᱱ ᱯᱩᱡᱟᱹᱭᱟ, ᱟᱵᱚ ᱡᱟᱦᱟᱸ ᱢᱟᱹᱡᱷᱤ ᱟᱹᱨᱤ ᱵᱮᱵᱚᱥᱛᱷᱟ ᱢᱮᱱᱟᱜᱼᱟ ᱚᱱᱟ ᱫᱚᱵᱚᱱ ᱪᱟᱵᱟᱭᱟ, ᱟᱵᱚ ᱱᱟᱣᱟ ᱛᱮ ᱥᱮᱸᱜᱮᱞ ᱢᱟᱹᱡᱷᱤ ᱵᱚᱱ ᱵᱮᱱᱟᱣ ᱠᱚᱣᱟ᱾ ᱦᱮᱸ᱾ ᱟᱫᱚ ᱱᱚᱣᱟ ᱫᱚ ᱪᱮᱫ ᱞᱮᱠᱟ ᱦᱩᱭᱩᱜ ᱠᱟᱱᱟ, ᱥᱚᱢᱟᱡᱽ ᱨᱮ ᱯᱩᱨᱟᱹ ᱟᱵᱚ ᱥᱟᱱᱛᱟᱲ ᱡᱟᱹᱛᱤ ᱨᱮᱱ ᱢᱟᱹᱱᱢᱤ ᱵᱚᱱ ᱪᱷᱤᱛᱤ ᱵᱤᱛᱤ ᱪᱟᱵᱟᱜ ᱠᱟᱱᱟ, ᱢᱟᱱᱮ ᱵᱷᱟᱜᱚᱜ ᱠᱟᱱᱟ ᱵᱚᱱ᱾ ᱱᱚᱣᱟ ᱛᱮᱫᱚ ᱟᱨ ᱵᱟᱵᱚᱱ ᱡᱩᱢᱤᱫ ᱫᱟᱲᱮᱭᱟᱜᱼᱟ᱾ ᱦᱮᱸ᱾ ᱡᱩᱢᱤᱫ ᱫᱚ ᱜᱚᱝᱠᱮ, ᱱᱚᱜᱼᱚᱭ ᱡᱩᱢᱤᱫ ᱨᱮᱱᱟᱜ ᱰᱟᱦᱟᱨ ᱡᱟᱦᱟᱸ ᱠᱚ ᱯᱟᱸᱡᱟᱭᱮᱫ ᱛᱟᱵᱚᱱᱟ, ᱡᱮ ᱡᱟᱨ ᱢᱤᱫᱴᱟᱝ ᱜᱟᱶᱛᱟ ᱠᱚ ᱵᱮᱱᱟᱣᱮᱫᱼᱟ, ᱥᱟᱶᱛᱟ ᱠᱚ ᱡᱩᱢᱤᱫ ᱨᱮᱱᱟᱜ ᱠᱚ ᱪᱮᱥᱴᱟᱭᱮᱫᱼᱟ᱾ ᱱᱚᱣᱟ ᱛᱮᱠᱤ ᱥᱟᱶᱛᱟ ᱡᱩᱢᱤᱫᱚᱜᱼᱟ? ᱥᱟᱱᱛᱟᱲ ᱡᱟᱹᱛᱤ ᱨᱮᱱ ᱢᱟᱱᱣᱟ ᱵᱚᱱ ᱡᱩᱢᱤᱫ ᱫᱟᱲᱮᱭᱟᱜᱼᱟ? ᱠᱟᱨᱚᱱ ᱢᱟᱹᱱᱢᱤ ᱰᱟᱦᱟᱨ ᱵᱮᱱᱟᱣ ᱫᱚ ᱠᱟᱱᱟ ᱢᱤᱫᱴᱟᱝ ᱠᱞᱟᱵᱽ, ᱢᱤᱫᱴᱟᱝ ᱨᱟᱡᱽᱱᱤᱛᱤ ᱯᱟᱨᱴᱤ᱾ ᱦᱮᱸ᱾ ᱢᱟᱹᱱᱢᱤ ᱛᱮ ᱡᱟᱦᱟᱸ ᱵᱚᱱ ᱵᱮᱱᱟᱣᱟ, ᱱᱚᱣᱟ ᱫᱚ ᱨᱟᱡᱽᱱᱤᱛᱤ ᱠᱞᱟᱵᱽ ᱚᱱᱠᱟᱱ ᱫᱷᱚᱨᱚᱱᱟᱜ ᱦᱩᱭᱩᱜᱼᱟ᱾ ᱦᱮᱸ᱾ ᱠᱤᱝᱵᱟ ᱡᱟᱦᱟᱸ ᱟᱵᱚᱣᱟᱜ ᱨᱤᱭᱮᱞᱤᱴᱤ, ᱢᱟᱱᱮ ᱟᱵᱚ ᱥᱟᱶᱛᱟ ᱨᱮᱱᱟᱜ ᱡᱟᱦᱟᱸ ᱤᱭᱟᱹ ᱠᱟᱱ ᱛᱟᱵᱚᱱᱟ, ᱰᱟᱦᱟᱨ ᱠᱟᱱ ᱛᱟᱵᱚᱱᱟ, ᱥᱳᱥᱟᱞ ᱵᱮᱵᱚᱥᱛᱷᱟ ᱠᱟᱱ, ᱥᱟᱶᱛᱟ ᱨᱮᱱᱟᱜ ᱟᱹᱨᱤ ᱠᱟᱱ ᱛᱟᱵᱚᱱᱟ, ᱥᱟᱶᱛᱟ ᱟᱹᱨᱤ, ᱚᱱᱟ ᱫᱚ ᱦᱩᱭᱩᱜ ᱠᱟᱱᱟ ᱢᱟᱹᱱᱢᱤ ᱛᱮᱭᱟᱨ ᱡᱤᱱᱤᱥ ᱫᱚ ᱵᱟᱝ ᱠᱟᱱ ᱛᱟᱵᱚᱱᱟ᱾ ᱤᱱᱟᱹᱛᱮ ᱚᱱᱟ ᱛᱮᱫᱚ ᱵᱟᱵᱚᱱ ᱦᱟᱹᱴᱤᱧᱚᱜᱼᱟ᱾ ᱪᱮᱫ ᱞᱮᱠᱟ ᱟᱵᱚᱣᱟᱜ ᱡᱟᱦᱟᱸ ᱢᱟᱹᱡᱷᱤ ᱟᱹᱨᱤ ᱵᱮᱵᱚᱥᱛᱷᱟ ᱠᱟᱱ ᱛᱟᱵᱚᱱᱟ, ᱦᱮᱸ᱾ ᱚᱱᱟ ᱰᱟᱦᱟᱨ ᱛᱮ ᱡᱩᱫᱤ ᱵᱚᱱ ᱛᱟᱲᱟᱢᱟ, ᱛᱟᱦᱚᱞᱮ ᱵᱚᱱ ᱡᱩᱢᱤᱫᱚᱜ ᱜᱮᱭᱟ᱾ ᱟᱨ ᱡᱟᱦᱟᱸ ᱵᱷᱮᱜᱟᱨ ᱱᱤᱡᱮ ᱛᱮᱵᱚᱱ ᱵᱮᱱᱟᱣ ᱡᱚᱝ ᱠᱟᱱᱟ, ᱱᱚᱣᱟ ᱛᱮᱫᱚ ᱥᱚᱢᱟᱡᱽ ᱪᱷᱤᱛᱤ ᱵᱤᱛᱤ ᱨᱮᱱᱟᱜ ᱰᱟᱦᱟᱨ ᱵᱚᱱ ᱛᱮᱭᱟᱨ ᱡᱚᱝ ᱠᱟᱱᱟ᱾ ᱦᱮᱸ᱾ ᱟᱨ ᱡᱟᱦᱟᱸ ᱛᱤᱱ ᱵᱷᱳᱨ ᱱᱚᱜᱼᱚᱭ ᱡᱮ ᱢᱤᱫᱴᱟᱝ ᱟᱵᱚ ᱢᱟᱹᱡᱷᱤ ᱟᱹᱨᱤ ᱨᱮᱱᱟᱜ ᱰᱟᱦᱟᱨ ᱛᱮ ᱵᱟᱵᱚᱱ ᱛᱟᱲᱟᱢᱟ, ᱦᱮᱸ᱾ ᱩᱱ ᱵᱷᱳᱨ ᱟᱵᱚ ᱵᱟᱵᱚᱱ ᱡᱩᱢᱤᱫ ᱫᱟᱲᱮᱭᱟᱜᱼᱟ᱾ ᱦᱮᱸ᱾ ᱟᱨ ᱡᱟᱦᱟᱸ ᱛᱤᱱ ᱵᱷᱳᱨ ᱵᱟᱵᱚᱱ ᱡᱩᱢᱤᱫ ᱫᱟᱲᱮᱭᱟᱜᱼᱟ, ᱦᱮᱸ᱾ ᱩᱱ ᱵᱷᱳᱨ ᱟᱵᱚ ᱱᱚᱣᱟ ᱫᱷᱚᱨᱚᱢ ᱨᱮᱱᱟᱜ ᱨᱟᱯᱟᱪᱟᱜ ᱠᱷᱚᱱ ᱦᱚᱸ ᱵᱟᱝ ᱪᱟᱵᱟᱜ ᱛᱟᱵᱚᱱᱟ ᱥᱚᱢᱚᱥᱥᱟ᱾ ᱦᱮᱸ᱾ ᱟᱨ ᱟᱵᱚᱣᱟᱜ ᱡᱟᱦᱟᱸ ᱡᱚᱛᱚ ᱠᱤᱪᱷᱩ ᱢᱟᱹᱡᱷᱤ ᱟᱹᱨᱤ ᱥᱤᱥᱴᱮᱢ ᱢᱮᱱᱟᱜ ᱛᱟᱵᱚᱱᱟ, ᱢᱟᱹᱡᱷᱤ ᱨᱮᱱᱟᱜ ᱨᱟᱭᱨᱤᱛ ᱢᱮᱱᱟᱜ ᱛᱟᱵᱚᱱᱟ, ᱡᱟᱦᱟᱸ ᱫᱚ ᱦᱟᱲᱟᱜ ᱦᱩᱲᱟᱹᱜ ᱦᱟᱱᱟ ᱡᱟᱭᱜᱟ ᱨᱮ ᱢᱤᱫ ᱨᱚᱠᱚᱢ, ᱱᱚᱣᱟ ᱡᱟᱭᱜᱟ ᱨᱮ ᱢᱤᱫ ᱨᱚᱠᱚᱢ, ᱚᱱᱟ ᱠᱚᱦᱚᱸ ᱵᱟᱵᱚᱱ ᱥᱚᱢᱟᱫᱷᱟᱱ, ᱵᱟᱵᱚᱱ ᱢᱤᱫ ᱫᱟᱲᱮᱭᱟᱜᱼᱟ᱾ ᱟᱨ ᱡᱟᱦᱟᱸ ᱥᱚᱝᱵᱤᱫᱷᱟᱱ ᱨᱮᱱᱟᱜ ᱟᱹᱨᱤ ᱞᱮᱠᱟᱛᱮ ᱡᱟᱦᱟᱸ ᱟᱵᱚᱣᱟᱜ ᱡᱩᱲᱩ ᱢᱮᱱᱟᱜ ᱛᱟᱵᱚᱱᱟ, ᱡᱟᱦᱟᱸ ᱵᱟᱧᱪᱟᱣ ᱞᱟᱹᱜᱤᱫ ᱛᱮ ᱦᱚᱠ ᱟᱹᱭᱫᱟᱹᱨ ᱢᱮᱱᱟᱜ ᱛᱟᱵᱚᱱᱟ, ᱱᱚᱣᱟ ᱠᱚᱦᱚᱸ ᱵᱟᱵᱚᱱ ᱟᱹᱭᱫᱟᱹᱨ ᱵᱟᱵᱚᱱ ᱦᱟᱛᱟᱣ ᱫᱟᱲᱮᱭᱟᱜᱼᱟ᱾ ᱛᱚ ᱢᱩᱞᱚᱛ ᱡᱩᱢᱤᱫ ᱫᱚᱨᱠᱟᱨ ᱠᱟᱱᱟ᱾ ᱟᱨ ᱡᱩᱢᱤᱫ ᱫᱚ ᱚᱱᱟ ᱜᱮ ᱰᱟᱦᱟᱨ ᱠᱟᱱᱟ, ᱡᱟᱦᱟᱸ ᱫᱚ ᱟᱵᱚᱣᱟᱜ ᱢᱟᱹᱡᱷᱤ ᱟᱹᱨᱤ ᱵᱮᱵᱚᱥᱛᱷᱟ ᱥᱮ ᱢᱟᱹᱡᱷᱤ ᱯᱟᱨᱜᱟᱱᱟ ᱥᱤᱥᱴᱮᱢ ᱟᱨᱠᱤ, ᱡᱟᱦᱟᱸ ᱛᱟᱵᱚᱱ᱾ ᱦᱮᱸ᱾ ᱚᱱᱟ ᱫᱚ ᱟᱵᱚ ᱛᱮ ᱵᱟᱵᱚᱱ ᱵᱮᱱᱟᱣ ᱠᱟᱫᱟ ᱛᱚ, ᱚᱱᱟ ᱠᱚᱫᱚ ᱵᱚᱸᱜᱟ ᱵᱩᱨᱩ, ᱚᱱᱟ ᱫᱚ ᱯᱩᱨᱟᱹ ᱟᱵᱚᱨᱮᱱ ᱵᱚᱸᱜᱟ ᱵᱩᱨᱩ ᱥᱮ ᱢᱟᱹᱡᱷᱤ ᱥᱨᱤᱥᱴᱤᱠᱚᱨᱛᱟ ᱜᱮ ᱮᱢ ᱪᱟᱞ ᱟᱠᱟᱫ ᱵᱚᱱᱟᱭ ᱱᱚᱣᱟ ᱠᱚ ᱚᱢᱩᱞᱞᱚ ᱢᱤᱫᱴᱟᱝ ᱥᱚᱢᱯᱚᱫ᱾ ᱦᱮᱸ᱾ ᱟᱫᱚ ᱱᱚᱣᱟ ᱠᱚ ᱵᱟᱝ ᱯᱷᱚᱞᱳ ᱠᱟᱛᱮ, ᱱᱚᱣᱟ ᱠᱚ ᱵᱟᱝ ᱨᱤᱥᱟᱨᱪ ᱠᱟᱛᱮ, ᱱᱟᱣᱟ ᱛᱮ ᱵᱟᱧᱪᱟᱣ ᱥᱟᱱᱟᱭᱮᱫ ᱵᱚᱱᱟ ᱟᱨᱠᱤ, ᱱᱟᱣᱟ ᱛᱮ ᱰᱟᱦᱟᱨ ᱵᱮᱱᱟᱣ ᱠᱟᱛᱮ᱾ ᱟᱫᱚ ᱱᱤᱡᱮᱨᱟᱜ ᱵᱮᱱᱟᱣ ᱰᱟᱦᱟᱨ ᱛᱮᱫᱚ ᱟᱢ ᱠᱚᱛᱚᱠ ᱜᱩᱞᱟᱹ ᱜᱮᱢ ᱟᱹᱭᱩᱨ ᱫᱟᱲᱮᱭᱟᱠᱚᱣᱟ, ᱠᱚᱛᱚᱠ ᱜᱩᱞᱟᱹ ᱜᱮᱢ ᱵᱟᱧᱪᱟᱣ ᱫᱟᱲᱮᱭᱟᱠᱚᱣᱟ᱾ ᱦᱮᱸ᱾ ᱫᱷᱟᱹᱨᱛᱤ ᱨᱮᱱ ᱥᱟᱱᱟᱢ ᱥᱟᱱᱛᱟᱲ ᱡᱟᱹᱛ ᱢᱟᱱᱣᱟ ᱫᱚ ᱵᱟᱢ ᱵᱟᱧᱪᱟᱣ ᱫᱟᱲᱮᱭᱟᱠᱚᱣᱟ, ᱵᱟᱢ ᱟᱹᱭᱩᱨ ᱫᱟᱲᱮᱭᱟᱠᱚᱣᱟ᱾ ᱟᱨ ᱡᱟᱦᱟᱸ ᱵᱚᱸᱜᱟ ᱵᱩᱨᱩᱣᱟᱜ ᱰᱟᱦᱟᱨ ᱡᱤᱱᱤᱥ ᱠᱟᱱᱟ, ᱡᱟᱦᱟᱸ ᱵᱮᱱᱟᱣ ᱰᱟᱦᱟᱨ, ᱚᱱᱟ ᱛᱮᱵᱚᱱ ᱛᱟᱲᱟᱢ ᱞᱮᱠᱷᱟᱱ ᱥᱟᱱᱟᱢ ᱡᱟᱹᱛᱤ ᱠᱚ ᱱᱤᱨᱟᱹᱭ ᱨᱮᱠᱚ ᱛᱟᱦᱮᱱᱟ ᱟᱨ ᱥᱟᱱᱟᱢ ᱡᱟᱹᱛᱤ ᱞᱟᱹᱜᱤᱫ ᱢᱟᱱᱮ ᱥᱚᱴᱷᱤᱠ ᱰᱟᱦᱟᱨ ᱠᱟᱱᱟ᱾ ᱦᱮᱸ᱾ ᱚᱱᱟᱜᱮ ᱜᱚᱢᱠᱮ, ᱡᱮ ᱢᱟᱹᱡᱷᱤ ᱟᱹᱨᱤ ᱡᱟᱦᱟᱸ ᱵᱮᱵᱚᱥᱛᱷᱟ ᱠᱟᱱ ᱛᱟᱵᱚᱱᱟ, ᱱᱚᱣᱟ ᱫᱚ ᱟᱭᱟᱜ ᱰᱟᱦᱟᱨ ᱛᱮ ᱡᱩᱫᱤ ᱟᱵᱚ ᱢᱟᱹᱱᱢᱤ ᱵᱚᱱ ᱪᱟᱞᱟᱜᱼᱟ, ᱛᱟᱦᱚᱞᱮ ᱵᱚᱱ ᱡᱩᱢᱤᱫᱚᱜᱼᱟ᱾ ᱟᱨ ᱟᱵᱚᱣᱟᱜ ᱰᱟᱦᱟᱨ ᱛᱮ ᱡᱩᱫᱤ ᱢᱟᱹᱡᱷᱤ ᱟᱹᱨᱤ ᱵᱮᱵᱚᱥᱛᱷᱟ ᱵᱚᱱ ᱤᱫᱤᱭᱮᱭᱟ ᱥᱮ ᱥᱚᱢᱟᱡᱽ ᱵᱚᱱ ᱪᱟᱞᱟᱣ ᱦᱚᱪᱚᱭᱮᱭᱟ, ᱛᱟᱦᱚᱞᱮ ᱟᱵᱚ ᱵᱚᱱ ᱪᱷᱤᱛᱤ ᱵᱤᱛᱤᱜᱼᱟ᱾ ᱦᱮᱸ ᱛᱚ, ᱛᱟᱦᱚᱞᱮ ᱪᱤᱠᱟᱹ ᱛᱮᱠᱚ ᱯᱷᱚᱞᱳᱭᱟ? ᱟᱵᱚ ᱫᱚ ᱟᱵᱚᱨᱮᱱ ᱵᱟᱲᱟᱭ ᱵᱚᱱ ᱪᱟᱦᱮ ᱢᱟᱹᱡᱷᱤ ᱟᱹᱨᱤ ᱥᱤᱥᱴᱮᱢ ᱛᱮ, ᱚᱱᱟᱛᱮ ᱤᱭᱟᱹ ᱞᱮᱠᱷᱟᱱ ᱫᱚ, ᱢᱟᱱᱟᱣ ᱞᱮᱠᱷᱟᱱ ᱫᱚ ᱡᱚᱛᱚ ᱠᱤᱪᱷᱩ ᱴᱷᱤᱠᱚᱜᱼᱟ, ᱠᱤᱱᱛᱩ ᱚᱠᱚᱭ ᱚᱱᱟ ᱥᱤᱥᱴᱮᱢ ᱫᱚ ᱵᱮᱱᱟᱣᱟ? ᱥᱮ ᱚᱠᱚᱭ ᱢᱟᱱᱟᱣ ᱦᱚᱪᱚ ᱠᱚᱣᱟ ᱚᱱᱟ ᱫᱚ? ᱦᱳᱭ, ᱪᱤᱠᱟᱹ ᱛᱮᱠᱚ ᱢᱟᱱᱟᱣᱟ? ᱮᱠᱫᱚᱢ ᱱᱚᱣᱟ ᱜᱮ ᱠᱟᱛᱷᱟ ᱠᱟᱱᱟ᱾ ᱡᱮᱦᱮᱛᱩ ᱟᱵᱚ ᱦᱚᱸᱜᱼᱚᱭ ᱡᱮ ᱠᱟᱛᱷᱟ ᱜᱚᱝᱠᱮ ᱵᱤᱱ ᱞᱟᱹᱭᱮᱫᱼᱟ, ᱡᱮ ᱪᱤᱠᱟᱹ ᱛᱮᱵᱚᱱ ᱢᱟᱱᱟᱣᱟ? ᱟᱫᱚ ᱚᱱᱠᱟ ᱜᱮ ᱡᱟᱦᱟᱸ ᱫᱚ ᱢᱤᱫᱴᱟᱝ ᱟᱛᱳ ᱠᱷᱚᱱᱟᱜ ᱡᱮ ᱢᱤᱫᱴᱟᱝ ᱟᱛᱳ ᱯᱚᱨᱤᱪᱟᱞᱚᱱᱟ ᱞᱟᱹᱜᱤᱫ ᱛᱮ ᱟᱵᱚ ᱡᱮᱦᱮᱛᱩ ᱥᱟᱱᱛᱟᱲ ᱥᱟᱶᱛᱟ ᱥᱚᱢᱟᱡᱽ ᱞᱟᱹᱜᱤᱫ ᱵᱚᱱ ᱠᱟᱹᱢᱤᱭᱮᱫᱼᱟ, ᱟᱨ ᱵᱚᱱ ᱩᱭᱦᱟᱹᱨᱚᱜ ᱠᱟᱱ ᱜᱮᱭᱟ, ᱟᱨ ᱵᱚᱱ ᱟᱵᱚᱣᱟᱜ ᱡᱟᱦᱟᱸ ᱢᱚᱱᱮ ᱨᱮᱱᱟᱜ ᱨᱮᱸᱜᱮᱡ ᱛᱮᱛᱟᱝ ᱵᱚᱱ ᱵᱩᱡᱷᱟᱹᱣᱮᱫ ᱜᱮᱭᱟ, ᱟᱹᱰᱤ ᱟᱭᱢᱟ ᱦᱚᱲ ᱜᱮᱵᱚᱱ ᱩᱭᱦᱟᱹᱨᱚᱜ ᱠᱟᱱ ᱜᱮᱭᱟ ᱡᱮ ᱵᱟᱝᱟ, ᱱᱚᱝᱠᱟ ᱫᱚ ᱵᱟᱝ, ᱟᱵᱚ ᱡᱩᱢᱤᱫ ᱫᱚᱨᱠᱟᱨ ᱛᱟᱵᱚᱱ᱾ ᱛᱟᱦᱚᱞᱮ ᱡᱩᱢᱤᱫ ᱫᱚᱨᱠᱟᱨ ᱠᱷᱟᱱ ᱫᱚ ᱡᱟᱦᱟᱸ ᱰᱟᱦᱟᱨ ᱛᱮᱵᱚᱱ ᱛᱟᱲᱟᱢ ᱞᱮᱠᱷᱟᱱ ᱛᱮᱦᱮᱧ ᱵᱟᱝ ᱨᱮᱦᱚᱸ ᱜᱟᱯᱟ ᱫᱚᱵᱚᱱ ᱡᱩᱢᱤᱫᱚᱜ ᱜᱮᱭᱟ᱾ ᱚᱱᱟ ᱰᱟᱦᱟᱨ ᱛᱮ ᱟᱵᱚ ᱱᱤᱦᱟᱹᱛ ᱛᱟᱲᱟᱢ ᱫᱚᱨᱠᱟᱨ ᱠᱟᱱ ᱛᱟᱵᱚᱱᱟ᱾ ᱡᱟᱦᱟᱸ ᱫᱚ ᱢᱤᱫᱴᱟᱝ ᱮᱠᱡᱟᱢᱯᱚᱞ ᱞᱤᱧ ᱞᱟᱹᱭᱟ ᱜᱚᱝᱠᱮ, ᱢᱤᱫᱴᱟᱝ ᱫᱟᱨᱮ, ᱩᱱᱤ ᱢᱟ ᱢᱤᱫ ᱫᱤᱱ ᱛᱮᱫᱚ ᱟᱨ ᱵᱟᱭ ᱦᱟᱨᱟᱜᱼᱟ᱾ ᱩᱱᱤ ᱢᱟ ᱢᱤᱫᱴᱟᱝ ᱡᱟᱝ, ᱦᱩᱰᱤᱧ ᱦᱩᱰᱤᱧ ᱡᱟᱝ ᱚᱠᱟ ᱡᱟᱭᱜᱟ ᱨᱮ ᱨᱚᱦᱚᱭ ᱞᱮᱠᱷᱟᱱ ᱚᱱᱟ ᱥᱚᱢᱚᱭ ᱨᱮ ᱫᱟᱜ ᱮᱢ ᱦᱩᱭᱩᱜᱼᱟ, ᱥᱚᱢᱚᱭ ᱨᱮ ᱡᱷᱚᱛᱚ ᱠᱤᱪᱷᱩ ᱛᱚᱫᱟᱨᱚᱠᱤ ᱦᱩᱭᱩᱜᱼᱟ᱾ ᱤᱱᱟᱹ ᱛᱟᱭᱱᱚᱢ ᱚᱱᱟ ᱡᱟᱱᱟᱢᱚᱜᱼᱟ, ᱦᱩᱰᱤᱧ ᱦᱩᱰᱤᱧ ᱡᱟᱝ ᱠᱷᱚᱱᱟᱜ ᱜᱮ ᱢᱤᱫᱴᱟᱝ ᱦᱩᱰᱤᱧ ᱦᱩᱰᱤᱧ ᱫᱟᱨᱮ ᱵᱮᱱᱟᱜᱼᱟ, ᱚᱱᱟ ᱠᱷᱚᱱᱟᱜ ᱜᱮ ᱫᱷᱤᱨᱮ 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 ᱦᱟᱨᱟ ᱪᱟᱞᱟᱜᱼᱟ᱾ ᱚᱱᱠᱟ ᱜᱮ ᱟᱫᱚ ᱟᱹᱰᱤ ᱢᱟᱨᱟᱝ ᱫᱟᱨᱮ ᱵᱮᱱᱟᱜᱼᱟ, ᱟᱫᱚ ᱡᱚ ᱵᱤᱞᱤ ᱠᱟᱛᱮ ᱚᱱᱟ ᱵᱚᱱ ᱡᱚᱢᱟ᱾ ᱚᱱᱠᱟᱜᱮ ᱡᱟᱦᱟᱸ ᱦᱩᱰᱤᱧ, ᱢᱟᱱᱮ ᱢᱤᱫᱴᱟᱝ ᱟᱛᱳ ᱠᱷᱚᱱᱟᱜ ᱟᱨᱟᱢᱵᱚ ᱫᱚᱨᱠᱟᱨ ᱠᱟᱱᱟ᱾ ᱟᱵᱚᱣᱟᱜ ᱡᱟᱦᱟᱸ, ᱯᱨᱚᱛᱷᱚᱢᱚᱛᱚ ᱡᱟᱦᱟᱸ ᱱᱚᱣᱟ ᱟᱵᱚᱣᱟᱜ ᱥᱤᱥᱴᱮᱢ ᱠᱟᱱ ᱛᱟᱵᱚᱱᱟ, ᱱᱚᱣᱟ ᱜᱮ ᱯᱩᱨᱟᱹ ᱚᱞ ᱛᱚᱞ ᱠᱟᱛᱮ ᱡᱟᱦᱟᱸ ᱢᱟᱹᱡᱷᱤ ᱟᱹᱨᱤ ᱨᱮᱱᱟᱜ ᱠᱨᱟᱭᱴᱮᱨᱤᱭᱟ ᱪᱮᱫ ᱠᱟᱱᱟ, ᱢᱤᱫᱴᱟᱝ ᱟᱛᱳ ᱠᱷᱚᱱᱟᱜ ᱯᱩᱨᱟᱹ, ᱚᱱᱟ ᱟᱛᱳ ᱠᱷᱚᱱᱟᱜ, ᱯᱤᱲ ᱠᱷᱚᱱᱟᱜ, ᱢᱩᱞᱩᱠ ᱠᱷᱚᱱᱟᱜ, ᱛᱚᱞᱟᱴ ᱠᱷᱚᱱᱟᱜ, ᱫᱮᱥ ᱠᱷᱚᱱᱟᱜ ᱫᱤᱥᱚᱢ ᱫᱷᱟᱹᱨᱤᱡ ᱡᱟᱦᱟᱸ ᱛᱚᱞ ᱨᱮᱱᱟᱜ ᱟᱹᱨᱤ ᱢᱮᱱᱟᱜ ᱟᱱ ᱛᱟᱵᱚᱱᱟ, ᱱᱚᱣᱟ ᱨᱮᱱᱟᱜ ᱴᱳᱴᱟᱞᱤ ᱠᱨᱟᱭᱴᱮᱨᱤᱭᱟ ᱡᱚᱠᱷᱚᱱ ᱡᱩᱫᱤ ᱟᱵᱚ ᱢᱤᱫᱴᱟᱝ ᱜᱟᱭᱤᱰ ᱵᱩᱠ ᱵᱚᱱ ᱵᱮᱱᱟᱣᱟ, ᱟᱨ ᱚᱱᱠᱟ ᱵᱷᱟᱵ ᱛᱮᱵᱚᱱ ᱠᱟᱹᱢᱤ ᱞᱮᱠᱷᱟᱱ ᱜᱮ, ᱛᱟᱦᱚᱞᱮ ᱠᱷᱟᱱ ᱫᱚ ᱚᱱᱟ ᱰᱤᱥᱤᱯᱞᱤᱱ ᱛᱮᱜᱮ ᱟᱵᱚ ᱵᱚᱱ ᱡᱩᱢᱤᱫᱚᱜᱼᱟ, ᱟᱹᱭᱤᱱ ᱛᱮᱜᱮ᱾ ᱟᱫᱚ ᱚᱱᱟᱜᱮ ᱜᱚᱝᱠᱮ, ᱟᱹᱭᱤᱱ, ᱟᱵᱚ ᱰᱤᱥᱤᱯᱞᱤᱱ ᱜᱮ ᱡᱩᱢᱤᱫ ᱵᱚᱱᱟ, ᱟᱹᱭᱤᱱ ᱜᱮ ᱡᱩᱢᱤᱫ ᱵᱚᱱᱟ, ᱚᱱᱟ ᱥᱤᱥᱴᱮᱢ ᱜᱮ ᱡᱩᱢᱤᱫ ᱵᱚᱱᱟ᱾ ᱚᱱᱟ ᱡᱟᱦᱟᱸ ᱛᱤᱱ ᱵᱷᱳᱨ ᱚᱱᱟ ᱥᱤᱥᱴᱮᱢ ᱵᱟᱵᱚᱱ ᱵᱮᱱᱟᱣᱟ ᱥᱚᱢᱟᱡᱽ ᱨᱮ, ᱩᱱ ᱫᱤᱱ ᱵᱷᱳᱨ ᱫᱚ ᱟᱵᱚ ᱱᱚᱝᱠᱟ ᱪᱷᱤᱛᱤ ᱵᱤᱛᱤ, ᱟᱹᱵᱤᱱ ᱱᱚᱰᱮ ᱵᱤᱱ ᱵᱩᱡᱷᱟᱹᱣ ᱠᱚᱣᱟ, ᱟᱹᱞᱤᱧ ᱱᱚᱰᱮ ᱞᱤᱧ ᱵᱩᱡᱷᱟᱹᱣ ᱠᱚᱣᱟ, ᱦᱟᱹᱱᱤ ᱦᱟᱸᱰᱮ ᱵᱩᱡᱷᱟᱹᱣ ᱠᱚᱣᱟ, ᱱᱟᱹᱭ ᱱᱟᱸᱰᱮ ᱵᱩᱡᱷᱟᱹᱣ ᱠᱚᱣᱟ, ᱚᱱᱠᱟ ᱜᱮᱵᱚᱱ ᱛᱟᱦᱮᱱᱟ᱾ ᱡᱷᱚᱛᱚ ᱢᱤᱞᱮ ᱟᱵᱚ ᱱᱚᱝᱠᱟᱱ ᱠᱚ ᱟᱛᱮᱫ ᱜᱮ ᱡᱩᱫᱤ ᱚᱱᱟ ᱜᱟᱭᱤᱰ ᱵᱩᱠ ᱡᱩᱫᱤ ᱥᱚᱴᱷᱤᱠ ᱵᱷᱟᱵᱛᱮ ᱛᱮᱭᱟᱨᱚᱜᱼᱟ ᱮᱵᱚᱝ ᱛᱚᱞᱚᱜᱼᱟ, ᱚᱱᱟ ᱨᱮᱱᱟᱜ ᱛᱚᱞ ᱯᱚᱨᱮ ᱜᱮ ᱚᱱᱟ ᱜᱟᱭᱤᱰ ᱵᱩᱠ ᱛᱟᱞᱟᱛᱮ ᱡᱩᱫᱤ ᱠᱟᱹᱢᱤ ᱦᱚᱨᱟ ᱵᱚᱱ ᱞᱟᱦᱟ ᱛᱟᱲᱟᱢ ᱤᱫᱤᱭᱟ, ᱛᱟᱦᱚᱞᱮ ᱦᱚᱸ ᱡᱩᱢᱤᱫᱚᱜ ᱜᱮᱭᱟ᱾ ᱛᱮᱦᱮᱧ ᱵᱟᱝ ᱨᱮᱦᱚᱸ ᱜᱟᱯᱟ, ᱦᱚᱭᱛᱳ ᱥᱚᱢᱚᱭ ᱞᱟᱜᱟᱜᱼᱟ, ᱛᱚ ᱡᱩᱢᱤᱫᱚᱜ ᱜᱮᱭᱟᱵᱚᱱ᱾ ᱟᱨ ᱱᱤᱭᱟᱹ ᱟᱹᱵᱤᱱ ᱴᱷᱤᱠᱟᱹᱭ ᱵᱤᱱ ᱥᱮ, ᱡᱮ ᱢᱤᱫ ᱫᱷᱟᱣ ᱵᱤᱱ ᱡᱩᱢᱤᱫ ᱮᱱ ᱥᱮ, ᱢᱤᱫᱴᱟᱝ ᱵᱟᱵᱮᱨ ᱨᱮᱵᱤᱱ ᱛᱚᱞ ᱮᱱ ᱥᱮ, ᱟᱵᱚ ᱱᱚᱣᱟ ᱵᱷᱟᱨᱚᱛ ᱫᱤᱥᱚᱢ ᱥᱟᱱᱛᱟᱲ ᱠᱚ ᱡᱩᱫᱤ ᱠᱚ ᱛᱚᱞᱚᱜᱼᱟ, ᱡᱟᱦᱟᱸ ᱠᱤᱪᱷᱩ ᱜᱮ ᱡᱟᱦᱟᱸ ᱟᱱᱟᱴ ᱮᱴᱠᱮᱴᱚᱬᱮ ᱢᱮᱱᱟᱜ ᱛᱟᱵᱚᱱᱟ, ᱚᱱᱟ ᱱᱩᱱᱫᱤᱱ ᱫᱚ ᱟᱵᱚ ᱞᱟᱹᱲᱦᱟᱹᱭ ᱵᱟᱝ ᱞᱟᱜᱟᱣ ᱟᱵᱚᱱᱟ᱾ ᱦᱮᱸ᱾ ᱡᱟᱦᱟᱱᱟᱜ ᱜᱮ᱾ ᱱᱚᱜᱼᱚᱭ ᱱᱤᱛᱚᱜ ᱡᱟᱦᱟᱸ ᱟᱵᱚ ᱵᱚᱱ ᱞᱟᱹᱭᱮᱜᱼᱟ ᱡᱮ ᱥᱟᱱᱛᱟᱲᱤ ᱛᱮ ᱚᱞ ᱯᱟᱲᱦᱟᱣ ᱨᱮᱱᱟᱜ ᱡᱚᱛᱚ ᱡᱟᱭᱜᱟ ᱨᱮ ᱵᱟᱝ ᱦᱩᱭᱩᱜ ᱠᱟᱱᱟ, ᱟᱵᱚᱣᱟᱜ ᱥᱚᱴᱷᱤᱠ ᱵᱷᱟᱵᱛᱮ ᱯᱚᱨᱤᱠᱟᱴᱷᱟᱢᱳ ᱵᱟᱝ ᱦᱩᱭᱩᱜ ᱠᱟᱱᱟ, ᱟᱵᱚᱣᱟᱜ ᱡᱟᱦᱟᱸ ᱫᱷᱚᱨᱚᱢ ᱠᱳᱰ ᱵᱟᱝ ᱧᱟᱢᱚᱜ ᱠᱟᱱᱟ, ᱡᱟᱦᱟᱱᱟᱜ ᱜᱮ ᱫᱷᱚᱨᱚᱢ ᱦᱩᱭᱮᱱ ᱪᱮ᱾ ᱦᱮᱸ᱾ ᱱᱚᱣᱟ ᱵᱟᱝ ᱧᱟᱢᱚᱜ ᱠᱟᱱᱟ, ᱦᱟᱱᱟ ᱵᱟᱝ ᱧᱟᱢᱚᱜ ᱠᱟᱱᱟ, ᱡᱟᱦᱟᱸ ᱠᱤᱪᱷᱩ ᱟᱨᱦᱚᱸ ᱢᱳᱣᱞᱤᱠ ᱚᱫᱷᱤᱠᱟᱨ ᱢᱮᱱᱟᱜ ᱛᱟᱵᱚᱱᱟ ᱥᱚᱝᱵᱤᱫᱷᱟᱱ ᱨᱮᱱᱟᱜ ᱤᱫᱤ ᱠᱟᱛᱮ᱾ ᱦᱮᱸ᱾ ᱛᱚ ᱱᱚᱣᱟ ᱠᱚ ᱡᱟᱦᱟᱸ ᱠᱤᱪᱷᱩ ᱵᱟᱵᱚᱱ ᱧᱟᱢᱮᱫ ᱫᱚ, ᱱᱚᱣᱟ ᱠᱚ ᱡᱩᱫᱤ ᱟᱵᱚ ᱥᱟᱱᱛᱟᱲ ᱡᱟᱹᱛᱤ ᱥᱮ ᱢᱟᱹᱡᱷᱤ ᱟᱹᱨᱤ ᱵᱮᱵᱚᱥᱛᱷᱟ ᱛᱮ ᱥᱟᱱᱟᱢ ᱥᱟᱱᱛᱟᱲ ᱵᱚᱱ ᱡᱩᱢᱤᱫ ᱮᱫᱟ, ᱱᱚᱣᱟ ᱫᱚ 3 ᱢᱟᱦᱟ ᱛᱮ ᱧᱟᱢᱚᱜᱼᱟ, 3 ᱫᱤᱱ ᱛᱮ ᱧᱟᱢᱚᱜᱼᱟ᱾ ᱡᱩᱫᱤ ᱵᱚᱱ ᱡᱩᱢᱤᱫᱚᱜᱼᱟ, ᱟᱨ ᱵᱟᱝᱠᱷᱟᱱ ᱫᱚ ᱡᱩᱫᱤ ᱵᱟᱵᱚᱱ ᱡᱩᱢᱤᱫᱚᱜᱼᱟ, ᱛᱟᱦᱚᱞᱮ ᱟᱵᱚ ᱫᱚ ᱢᱟᱱᱮ ᱯᱮ ᱯᱩᱨᱩᱥ ᱯᱟᱨᱚᱢᱚᱜ ᱨᱮᱦᱚᱸ ᱵᱟᱵᱚᱱ ᱧᱟᱢ ᱫᱟᱲᱮᱭᱟᱜᱼᱟ᱾ ᱦᱮᱸ ᱛᱚ᱾ ᱛᱟᱦᱚᱞᱮ ᱢᱩᱪᱟᱹᱫ ᱨᱮ ᱡᱟᱦᱟᱱᱟᱜ ᱞᱟᱹᱭ ᱵᱮᱱ, ᱟᱨᱚ ᱚᱱᱠᱟ ᱞᱮᱠᱟ ᱟᱨᱚ ᱥᱚᱢᱚᱭ ᱧᱟᱢ ᱞᱮᱠᱷᱟᱱ ᱞᱟᱝ ᱜᱟᱞᱢᱟᱨᱟᱣᱟ ᱥᱮ ᱪᱮᱫ? ᱦᱳᱭ, ᱦᱳᱭ, ᱦᱳᱭ᱾ ᱟᱫᱚ ᱡᱟᱭᱦᱳᱠ, ᱱᱚᱣᱟ ᱢᱟ ᱨᱚᱯᱚᱲ ᱮᱢᱱᱤ ᱛᱮ ᱨᱚᱯᱚᱲ ᱦᱩᱭᱩᱜ ᱠᱟᱱᱟ ᱜᱚᱝᱠᱮ, ᱢᱮᱱᱠᱷᱟᱱ ᱨᱚᱯᱚᱲ ᱠᱟᱛᱮ ᱫᱚ ᱟᱨ ᱛᱤᱱᱟᱹᱜ ᱴᱟ ᱟᱹᱛᱩ ᱫᱤᱥᱚᱢ ᱵᱚᱱ ᱥᱩᱥᱟᱹᱨᱟ, ᱚᱱᱟ ᱫᱚ ᱢᱟᱨᱟᱝ ᱠᱟᱛᱷᱟ ᱫᱚ ᱵᱟᱝ ᱠᱟᱱᱟ᱾ ᱢᱩᱞᱚᱛᱚ ᱡᱟᱦᱟᱸ ᱠᱟᱹᱢᱤ ᱨᱮ ᱡᱩᱫᱤ ᱵᱟᱵᱚᱱ ᱟᱬᱜᱚᱱᱟ, ᱡᱟᱦᱟᱸ ᱠᱟᱹᱢᱤ ᱦᱩᱭᱩᱜ ᱠᱟᱱᱟ ᱡᱮ ᱱᱚᱜᱼᱚ ᱱᱟ ᱡᱟᱦᱟᱸ ᱢᱟᱹᱡᱷᱤ ᱟᱹᱨᱤ, ᱢᱟᱹᱡᱷᱤ ᱯᱟᱨᱜᱟᱱᱟ ᱥᱤᱥᱴᱮᱢ, ᱱᱚᱣᱟ ᱨᱮᱱᱟᱜ ᱡᱟᱦᱟᱸ ᱯᱷᱮᱰ, ᱢᱟᱱᱮ ᱯᱷᱮᱰ ᱠᱷᱚᱱᱟᱜ ᱪᱚᱴ ᱫᱷᱟᱹᱨᱤᱡ ᱦᱮᱸ᱾ ᱱᱚᱣᱟ ᱵᱟᱲᱟᱭ ᱠᱟᱛᱮᱫ, ᱱᱚᱣᱟ ᱛᱟᱭᱚᱢ ᱨᱮ ᱢᱟᱱᱮ ᱥᱚᱴᱷᱤᱠ ᱡᱤᱱᱤᱥ ᱨᱤᱥᱟᱨᱪ ᱠᱟᱛᱮᱫ ᱮᱵᱚᱝ ᱱᱚᱣᱟ ᱛᱩᱞᱟᱹ ᱯᱟᱭᱞᱟ ᱠᱟᱛᱮᱫ ᱚᱠᱟ ᱠᱚ ᱢᱟᱱᱮ ᱚᱠᱟ ᱫᱚ ᱚᱨᱤᱡᱤᱱᱟᱞ ᱠᱟᱱᱟ ᱟᱨ ᱚᱠᱟ ᱫᱚᱵᱚᱱ ᱮᱰ ᱠᱟᱣᱫᱟ ᱱᱚᱠᱚᱞ ᱵᱷᱟᱵᱛᱮ᱾ ᱦᱮᱸ᱾ ᱡᱮᱞᱮᱠᱟ ᱢᱤᱫᱴᱟᱝ ᱮᱠᱡᱟᱢᱯᱚᱞ ᱤᱧ ᱞᱟᱹᱭᱟ ᱡᱮ ᱟᱵᱚ ᱱᱚᱜᱼᱚᱭ ᱡᱟᱦᱟᱱᱟᱜ ᱨᱮᱜᱮ ᱧᱮᱞ ᱵᱤᱱ, ᱵᱷᱟᱸᱰᱟᱱ ᱦᱳᱠ ᱠᱤᱝᱵᱟ ᱦᱚᱸ ᱢᱤᱫᱴᱟᱝ ᱦᱚᱲᱮ ᱜᱚᱛᱚᱭᱮᱱᱟ ᱠᱤᱝᱵᱟ ᱢᱤᱫᱴᱟᱝ ᱵᱚᱸᱜᱟ ᱵᱩᱨᱩ ᱦᱩᱭᱩᱜ ᱠᱟᱱᱟ, ᱟᱵᱚᱣᱟᱜ ᱫᱚ ᱢᱟᱲᱟᱝ ᱨᱮᱜᱮ ᱯᱟᱹᱣᱨᱟᱹ ᱫᱚ ᱟᱜᱮ ᱜᱮᱵᱚᱱ ᱦᱮᱸ, ᱦᱮᱸ᱾ ᱦᱮᱸ? ᱦᱮᱸ, ᱯᱟᱹᱣᱨᱟᱹ ᱫᱚ ᱞᱟᱜᱟᱜᱼᱟ᱾ ᱦᱮᱸ, ᱛᱟᱦᱚᱞᱮ ᱪᱮᱫ ᱵᱮᱱ ᱞᱟᱹᱭᱟ, ᱯᱟᱹᱣᱨᱟᱹ ᱴᱷᱤᱠ ᱠᱟᱱᱟ ᱥᱮ? ᱯᱟᱹᱣᱨᱟᱹ ᱫᱚ ᱞᱟᱜᱟᱜ ᱜᱮᱭᱟ ᱮᱠᱫᱚᱢ, ᱢᱟᱱᱮ ᱯᱟᱹᱣᱨᱟᱹ ᱪᱷᱟᱲᱟ ᱵᱟᱭ ᱜᱟᱱᱚᱜᱼᱟ᱾ ᱟᱫᱚ ᱚᱸᱰᱮ ᱪᱮᱫ ᱢᱤᱫᱴᱟᱝ ᱢᱮᱥᱮᱡᱽ ᱪᱟᱞᱟᱜ ᱠᱟᱱᱟ ᱢᱟᱥᱮ ᱞᱟᱹᱭ ᱵᱤᱱ, ᱢᱤᱫᱴᱟᱝ ᱡᱟᱦᱟᱸᱭ ᱦᱩᱰᱤᱧ ᱜᱤᱫᱽᱨᱟᱹ ᱠᱚᱴᱷᱮᱱ, ᱟᱵᱚᱨᱮᱱ ᱱᱮᱠᱥᱴ ᱯᱨᱚᱡᱚᱱᱢᱚ ᱠᱚᱴᱷᱮᱱ, ᱡᱮ ᱚᱸᱰᱮ ᱫᱚ ᱟᱞᱮ ᱥᱟᱱᱛᱟᱲ ᱥᱟᱶᱛᱟ ᱫᱚ ᱚᱱᱠᱟ ᱜᱮ, ᱡᱟᱦᱟᱱᱟᱜ ᱜᱮ ᱯᱚᱨᱚᱵᱽ ᱦᱩᱭᱩᱜᱼᱟ, ᱯᱟᱹᱣᱨᱟᱹ, ᱢᱤᱫᱴᱟᱝ ᱢᱤᱫ ᱦᱚᱲᱮ ᱜᱩᱡᱩᱜᱼᱟ, ᱚᱸᱰᱮ ᱦᱚᱸ ᱯᱟᱹᱣᱨᱟᱹ, ᱢᱤᱫ ᱦᱚᱲ ᱵᱷᱟᱸᱰᱟᱱᱮᱭᱟ, ᱚᱸᱰᱮ ᱦᱚᱸ ᱯᱟᱹᱣᱨᱟᱹ, ᱢᱤᱫ ᱦᱚᱲ ᱚᱸᱰᱮ ᱵᱚᱸᱜᱟ ᱵᱩᱨᱩᱜ ᱟᱠᱚ, ᱚᱱᱟ ᱡᱟᱦᱟᱸ ᱥᱟᱨᱮᱡᱚᱜᱼᱟ ᱯᱚᱭᱥᱟ, ᱚᱱᱟ ᱦᱚᱸ ᱯᱟᱹᱣᱨᱟᱹ, ᱚᱠᱚᱭ ᱢᱤᱫᱴᱟᱝ ᱫᱚᱨᱵᱟᱨ ᱵᱤᱪᱟᱹᱨ ᱦᱩᱭᱱᱟ, ᱚᱸᱰᱮ ᱦᱚᱸ ᱯᱟᱹᱣᱨᱟᱹ᱾ ᱦᱮᱸ, ᱵᱟᱦᱟ ᱦᱩᱭᱩᱜ, ᱯᱟᱛᱟ ᱦᱩᱭᱩᱜ, ᱵᱟᱯᱞᱟ ᱦᱩᱭᱩᱜ, ᱢᱟᱱᱮ ᱯᱟᱹᱣᱨᱟᱹ ᱫᱚ ᱫᱚᱨᱠᱟᱨ ᱜᱮ᱾ ᱦᱳᱭ, ᱦᱳᱭ, ᱡᱷᱚᱛᱚ ᱡᱟᱭᱜᱟ ᱨᱮ᱾ ᱡᱷᱚᱛᱚ ᱡᱟᱭᱜᱟ ᱨᱮ᱾ ᱟᱫᱚ ᱱᱚᱣᱟ ᱫᱚ ᱱᱚᱰᱮ ᱢᱤᱫᱴᱟᱝ ᱪᱮᱫ ᱪᱤᱠᱟᱹᱜ ᱠᱟᱱᱟ, ᱟᱫᱚ ᱢᱟᱱᱮ ᱪᱮᱫ ᱤᱧ ᱞᱟᱹᱭᱟ, ᱥᱚᱢᱟᱡᱽ ᱨᱮ ᱡᱩᱫᱤ ᱟᱵᱚ, ᱢᱟᱱᱮ ᱡᱟᱦᱟᱸ ᱢᱤᱫᱴᱟᱝ ᱥᱚᱢᱟᱡᱽ, ᱢᱟᱱᱮ ᱥᱟᱶᱛᱟ ᱵᱚᱱ ᱵᱮᱱᱟᱣᱟ, ᱚᱸᱰᱮ ᱠᱷᱚᱱᱟᱜ ᱡᱩᱫᱤ ᱱᱚᱝᱠᱟᱱ ᱱᱮᱜᱮᱴᱤᱵᱷ ᱡᱤᱱᱤᱥ ᱚᱸᱰᱮ ᱵᱮᱵᱚᱦᱟᱨᱚᱜᱼᱟ, ᱢᱟᱱᱮ ᱤᱭᱩᱡᱚᱜᱼᱟ, ᱦᱮᱸ᱾ ᱛᱟᱦᱚᱞᱮ ᱠᱷᱟᱱ ᱫᱚ ᱚᱱᱟ ᱥᱚᱢᱟᱡᱽ ᱨᱮᱱᱟᱜ ᱰᱮᱵᱷᱞᱚᱯ ᱫᱚ ᱟᱹᱰᱤ ᱠᱚᱴᱷᱤᱱ ᱜᱮᱭᱟ᱾ ᱠᱟᱨᱚᱱ ᱟᱵᱚ ᱚᱱᱟ ᱥᱚᱢᱟᱡᱽ ᱨᱮᱱ ᱡᱟᱦᱟᱸᱭ ᱜᱤᱫᱽᱨᱟᱹ ᱠᱚ, ᱩᱱᱠᱩ ᱪᱮᱫ ᱠᱚ ᱥᱮᱬᱟᱭᱟ? ᱡᱮ ᱚᱸᱰᱮ ᱪᱟᱞᱟᱣ ᱞᱮᱱᱠᱷᱟᱱ ᱯᱟᱹᱣᱨᱟᱹ ᱧᱟᱢᱚᱜᱼᱟ᱾ ᱦᱮᱸ᱾ ᱟᱨ ᱚᱸᱰᱮ ᱪᱟᱞᱟᱣ ᱯᱟᱹᱣᱨᱟᱹ ᱧᱩ ᱠᱟᱛᱮ ᱫᱚ ᱠᱟᱹᱭᱡᱟᱹ ᱠᱷᱟᱹᱯᱟᱹᱨᱤ ᱱᱚᱣᱟ ᱠᱚᱫᱚ ᱛᱟᱦᱮᱱ ᱜᱮᱭᱟ, ᱠᱚᱢᱚᱱ ᱠᱟᱱᱟ ᱱᱚᱣᱟ ᱫᱚ᱾ ᱦᱮᱸ ᱛᱚ᱾ ᱛᱟᱦᱚᱞᱮ ᱦᱚᱸᱜᱼᱚᱭ ᱡᱮ ᱢᱤᱫᱴᱟᱝ ᱟᱹᱰᱤ ᱚᱱᱮ, ᱱᱚᱣᱟ ᱠᱚ ᱡᱤᱱᱤᱥ ᱟᱹᱰᱤ, ᱦᱚᱸᱜᱼᱚᱭ ᱡᱮ ᱟᱵᱚ ᱢᱟᱱᱮ ᱱᱚᱣᱟ ᱠᱚᱨᱮ ᱟᱹᱰᱤ ᱨᱤᱥᱟᱨᱪ ᱠᱟᱛᱮᱫ, ᱟᱪᱟᱨ ᱠᱟᱛᱮ, ᱵᱤᱪᱟᱹᱨ ᱠᱟᱛᱮ ᱯᱩᱨᱟᱹ ᱟᱵᱚᱣᱟᱜ ᱱᱚᱣᱟ ᱴᱳᱴᱟᱞ ᱥᱚᱢᱟᱡᱽ ᱵᱮᱵᱚᱥᱛᱷᱟ ᱨᱮ ᱡᱟᱦᱟᱸ ᱠᱚ ᱢᱟᱱᱮ ᱮᱰ ᱠᱟᱣᱫᱟ ᱵᱚᱱ, ᱱᱚᱣᱟ ᱫᱚ ᱟᱵᱚ ᱥᱚᱢᱟᱡᱽ ᱨᱮᱱᱟᱜ ᱫᱚ ᱵᱟᱝ ᱠᱟᱱᱟ᱾ ᱦᱮᱸ᱾ ᱯᱟᱹᱣᱨᱟᱹ ᱫᱚ ᱟᱵᱚ ᱥᱚᱢᱟᱡᱽ ᱨᱮᱱᱟᱜ ᱫᱚ ᱵᱟᱝ ᱠᱟᱱᱟ, ᱠᱤᱱᱛᱩ ᱟᱵᱚ ᱵᱚᱱ ᱮᱰ ᱠᱟᱣᱫᱟ᱾ ᱦᱮᱸ᱾ ᱛᱟᱦᱚᱞᱮ ᱱᱚᱣᱟ ᱠᱚᱫᱚ ᱡᱟᱦᱟᱸ ᱵᱚ ᱟᱵᱚ ᱵᱮᱠᱛᱤᱜᱚᱛᱚ ᱵᱚᱱ ᱮᱰ ᱠᱟᱣᱫᱟ, ᱱᱚᱣᱟ ᱠᱚ ᱡᱩᱫᱤ ᱡᱟᱦᱟᱸ ᱛᱤᱥ ᱵᱟᱵᱚᱱ ᱪᱟᱵᱟ ᱫᱟᱲᱮᱭᱟᱜᱼᱟ, ᱢᱟᱱᱮ ᱚᱸᱰᱮ ᱠᱷᱚᱱ ᱵᱟᱵᱚᱱ ᱥᱟᱦᱟᱭᱟ, ᱦᱮᱸ᱾ ᱛᱟᱦᱚᱞᱮ ᱠᱷᱟᱱ ᱫᱚ ᱥᱚᱢᱟᱡᱽ, ᱚᱱᱮ ᱠᱟᱛᱷᱟ ᱯᱳᱭᱞᱳ ᱨᱮᱜᱤᱧ ᱞᱟᱹᱭ ᱠᱮᱜᱼᱟ, ᱥᱚᱢᱟᱡᱽ ᱨᱮᱱᱟᱜ ᱰᱟᱦᱟᱨ ᱛᱮ ᱟᱵᱚ ᱪᱟᱞᱟᱣ ᱦᱩᱭᱩᱜᱼᱟ, ᱰᱟᱦᱟᱨ ᱛᱮᱫᱚ ᱥᱚᱢᱟᱡᱽ ᱪᱟᱞᱟᱣ ᱫᱟᱲᱮᱭᱟᱜᱼᱟ᱾ ᱦᱮᱸ᱾ ᱟᱫᱚ ᱚᱱᱠᱟᱜᱮ ᱟᱵᱚ ᱚᱱᱟ ᱠᱚᱫᱚ ᱵᱚᱱ ᱮᱰ ᱠᱟᱣᱫᱟ, ᱡᱮᱢᱚᱱ ᱯᱟᱹᱣᱨᱟᱹ ᱫᱚ ᱟᱵᱚ ᱥᱚᱢᱟᱡᱽ ᱨᱮᱱᱟᱜ ᱜᱮ ᱵᱟᱝ ᱠᱟᱱᱟ, ᱟᱨ ᱯᱨᱚᱛᱮᱠ ᱡᱟᱭᱜᱟ ᱡᱤᱱᱤᱥ ᱡᱮ ᱢᱟᱱᱮ ᱟᱵᱚᱣᱟᱜ ᱳᱠᱮᱥᱚᱱ ᱨᱮᱜᱮ ᱯᱟᱹᱣᱨᱟᱹ ᱪᱷᱟᱲᱟ ᱵᱟᱝ ᱦᱩᱭᱩᱜ ᱢᱟ᱾ ᱛᱟᱦᱚᱞᱮ ᱥᱚᱢᱯᱩᱨᱱᱚ ᱵᱚᱱ ᱮᱰ ᱠᱟᱣᱫᱟ ᱱᱚᱣᱟ ᱫᱚ ᱟᱵᱚ᱾ ᱥᱚᱢᱟᱡᱽ ᱨᱮᱱᱟᱜ ᱵᱟᱝ ᱠᱟᱱᱟ, ᱚᱱᱟ ᱪᱤᱠᱟᱹ ᱛᱮᱵᱚᱱ ᱵᱩᱡᱽ ᱠᱮᱫᱟ? ᱢᱟᱱᱮ ᱥᱟᱱᱟᱢ ᱦᱚᱲ ᱠᱚ ᱞᱟᱹᱭᱟ ᱡᱮ ᱯᱟᱹᱣᱨᱟᱹ ᱫᱚ ᱞᱟᱜᱟᱜᱼᱟ, ᱪᱚᱰᱚᱨ ᱞᱟᱜᱟᱜᱼᱟ ᱯᱟᱹᱣᱨᱟᱹ᱾ ᱦᱳᱭ, ᱟᱫᱚ ᱚᱸᱰᱮ ᱜᱮᱛᱚ ᱜᱚᱝᱠᱮ, ᱵᱩᱡᱽ ᱨᱮᱱᱟᱜ, ᱨᱤᱥᱟᱨᱪ ᱨᱮᱱᱟᱜ ᱵᱤᱥᱚᱭ ᱫᱚ ᱱᱚᱸᱰᱮ ᱜᱮ ᱠᱟᱱᱟ ᱛᱚ᱾ ᱦᱮᱸ᱾ ᱱᱚᱜᱼᱚᱭ ᱪᱤᱠᱟᱹ ᱛᱮᱵᱚᱱ ᱵᱩᱡᱟ? ᱟᱫᱚ ᱚᱱᱟᱜᱮ ᱟᱵᱚ ᱡᱟᱦᱟᱸ ᱵᱚᱱ ᱞᱟᱹᱭᱟ ᱡᱮ ᱱᱚᱣᱟ ᱫᱚ ᱯᱟᱹᱣᱨᱟᱹ ᱫᱚ ᱪᱚᱰᱚᱨ ᱨᱮ ᱞᱟᱜᱟᱜ ᱠᱟᱱᱟ, ᱢᱟᱱᱮ ᱱᱤᱥᱪᱚᱭ ᱟᱵᱚᱣᱟᱜ ᱥᱚᱢᱟᱡᱽ ᱨᱮᱱᱟᱜ ᱠᱟᱱᱟ᱾ ᱦᱮᱸ᱾ ᱠᱤᱱᱛᱩ ᱯᱟᱹᱣᱨᱟᱹ ᱫᱚ ᱨᱮᱦᱮᱫ ᱜᱮ ᱵᱟᱹᱱᱩᱜ ᱟᱱ ᱛᱟᱵᱚᱱ ᱟᱵᱚᱣᱟᱜ ᱪᱚᱰᱚᱨ, ᱢᱟᱱᱮ ᱟᱵᱚᱣᱟᱜ ᱡᱟᱦᱟᱸ ᱦᱟᱺᱰᱤ ᱵᱚᱨᱚᱝ ᱨᱮᱦᱮᱫ ᱢᱮᱱᱟᱜᱼᱟ, ᱦᱟᱺᱰᱤ᱾ ᱯᱟᱹᱣᱨᱟᱹ ᱫᱚ ᱡᱟᱦᱟᱸ ᱩᱛᱯᱚᱱᱱᱚ ᱨᱮᱱᱟᱜ ᱦᱚᱸ ᱵᱟᱹᱱᱩᱜᱼᱟ, ᱟᱵᱚ ᱦᱟᱺᱰᱤ ᱵᱚᱨᱚᱱ ᱡᱟᱦᱟᱸ ᱫᱚ ᱯᱳᱭᱞᱳ ᱠᱷᱚᱱᱟᱜ ᱜᱮ ᱢᱮᱱᱟᱜ ᱟᱱ ᱛᱟᱵᱚᱱᱟ᱾ ᱚ, ᱦᱮᱸ ᱛᱚ᱾ ᱟᱨ ᱯᱟᱹᱣᱨᱟᱹ ᱫᱚ ᱟᱵᱚ ᱵᱚᱱ ᱮᱰ ᱠᱟᱣᱫᱟ ᱱᱚᱣᱟ ᱫᱚ᱾ ᱚ, ᱛᱟᱦᱞᱮ ᱯᱟᱹᱣᱨᱟᱹ ᱫᱚ ᱚᱱᱟ ᱫᱚ ᱵᱚᱱᱫᱚ ᱫᱚᱨᱠᱟᱨ ᱥᱮ ᱪᱮᱫ ᱵᱤᱱ ᱞᱟᱹᱭᱟ? ᱮᱠᱫᱚᱢ, ᱮᱠᱫᱚᱢ᱾ ᱚᱱᱟ ᱫᱚ ᱥᱚᱢᱟᱡᱽ ᱠᱷᱚᱱ ᱜᱮ ᱪᱟᱵᱟᱜᱼᱟ, ᱢᱟᱱᱮ ᱥᱚᱢᱟᱡᱽ ᱛᱟᱞᱟ ᱨᱮᱫᱚ ᱚᱱᱟ ᱫᱚ ᱢᱟᱱᱮ ᱟᱹᱜᱩ ᱜᱮ ᱩᱪᱤᱛ ᱵᱟᱝ ᱠᱟᱱᱟ᱾ ᱥᱚᱢᱟᱡᱽ ᱨᱮᱱᱟᱜ ᱰᱟᱦᱟᱨ ᱛᱮᱫᱚ᱾ ᱦᱮᱸ᱾ ᱚᱱᱟ ᱢᱤᱫ ᱴᱩᱠᱩᱱ ᱠᱷᱟᱹᱛᱤᱨ ᱜᱮ ᱚᱱᱟ ᱵᱮᱥᱤ ᱤᱭᱟᱹᱜ ᱠᱟᱱᱟ ᱥᱮ? ᱮᱠᱫᱚᱢ, ᱮᱠᱫᱚᱢ᱾ ᱦᱟᱺᱰᱤ, ᱚᱱᱟ, ᱟᱨ ᱦᱟᱺᱰᱤ ᱦᱚᱸ ᱡᱮᱞᱮᱠᱟ ᱦᱟᱺᱰᱤ ᱦᱚᱸ ᱵᱮᱵᱚᱦᱟᱨ ᱨᱮᱱᱟᱜ ᱢᱤᱫᱴᱟᱝ ᱞᱤᱢᱤᱴ ᱢᱮᱱᱟᱜᱼᱟ, ᱱᱤᱭᱚᱢ ᱢᱮᱱᱟᱜᱼᱟ᱾ ᱟᱫᱚ ᱱᱚᱣᱟ ᱠᱚ ᱟᱹᱨᱤ ᱵᱟᱵᱚᱱ ᱛᱚᱞ ᱵᱷᱳᱨ, ᱡᱟᱦᱟᱱᱟᱜ ᱜᱮ ᱟᱵᱚ ᱡᱩᱫᱤ ᱡᱟᱦᱟᱸ ᱛᱤᱱ ᱵᱷᱳᱨ ᱱᱚᱣᱟ ᱢᱤᱫᱴᱟᱝ ᱟᱹᱨᱤ ᱵᱟᱵᱚᱱ ᱛᱚᱞᱟ, ᱦᱮᱸ᱾ ᱟᱨ ᱚᱱᱟ ᱟᱹᱨᱤᱛᱮ ᱡᱩᱫᱤ ᱢᱤᱫᱴᱟᱝ ᱢᱟᱺᱡᱷᱤ ᱦᱟᱲᱟᱢ ᱵᱟᱭ ᱛᱟᱲᱟᱢᱟ, ᱦᱮᱸ᱾ ᱚᱱᱟ ᱟᱛᱳ ᱵᱟᱭ ᱯᱚᱨᱤᱪᱟᱞᱚᱱᱟ, ᱟᱨ ᱩᱱ ᱵᱷᱳᱨ ᱫᱚ ᱟᱵᱚ ᱱᱚᱣᱟ ᱥᱚᱢᱟᱡᱽ, ᱢᱟᱱᱮ, ᱡᱟᱦᱟᱸ ᱫᱚ ᱰᱮᱵᱷᱞᱚᱯ ᱵᱚᱱ ᱞᱟᱹᱭᱮᱜᱼᱟ, ᱠᱮᱴᱮᱡ ᱵᱚᱱ ᱞᱟᱹᱭᱮᱜᱼᱟ, ᱡᱚᱛᱚ ᱠᱤᱪᱷᱩ ᱨᱮᱱᱟᱜ ᱡᱟᱦᱟᱸ ᱟᱱᱟᱴ ᱮᱴᱠᱮᱴᱚᱬᱮ, ᱮᱠᱢᱟᱛᱨᱚ ᱱᱚᱣᱟ ᱨᱮᱱᱟᱜ ᱫᱟᱲᱮ ᱫᱚ ᱢᱤᱫ ᱦᱚᱲ ᱴᱷᱮᱱ ᱜᱮ ᱢᱮᱱᱟᱜᱼᱟ, ᱚᱱᱟ ᱫᱚ ᱢᱟᱺᱡᱷᱤ ᱦᱟᱲᱟᱢ ᱴᱷᱮᱱ, ᱢᱟᱺᱡᱷᱤ ᱵᱟᱵᱟ ᱴᱷᱮᱱ᱾ ᱚᱱᱟ ᱜᱟᱭᱤᱰ ᱵᱩᱠ ᱵᱮᱱᱟᱣ ᱠᱟᱛᱮ ᱡᱩᱫᱤ ᱩᱱᱤ ᱯᱨᱚᱛᱛᱮᱠᱴᱤ ᱢᱟᱺᱡᱷᱤᱭᱟᱜ ᱦᱟᱛ ᱨᱮ ᱱᱚᱣᱟ ᱪᱟᱞᱟᱜᱼᱟ ᱟᱨ ᱚᱱᱟ ᱰᱟᱦᱟᱨ ᱛᱮᱜᱮ ᱯᱨᱚᱛᱛᱮᱠᱴᱤ ᱢᱟᱺᱡᱷᱤ ᱠᱚ ᱠᱟᱹᱢᱤᱭᱟ, ᱛᱟᱦᱚᱞᱮ ᱠᱷᱟᱱ ᱫᱚ ᱟᱵᱚ ᱵᱚᱱ ᱠᱮᱴᱮᱡᱚᱜᱼᱟ ᱟᱨ ᱡᱚᱛᱚ ᱠᱤᱪᱷᱩ ᱥᱟᱦᱟᱜᱼᱟ᱾ ᱢᱤᱫᱴᱟᱝ ᱢᱟᱺᱡᱷᱤ ᱡᱩᱫᱤ ᱞᱟᱹᱭᱟᱭ, "ᱦᱮᱸ, ᱯᱟᱹᱣᱨᱟᱹ ᱵᱟᱭ ᱜᱟᱱᱚᱜᱼᱟ", ᱵᱟᱥ, ᱚᱠᱚᱭ ᱪᱮᱫ ᱪᱤᱠᱟᱹ ᱫᱟᱲᱮᱭᱟᱜᱼᱟ? ᱚᱸᱰᱮ ᱯᱟᱹᱣᱨᱟᱹ ᱟᱹᱜᱩ ᱫᱟᱲᱮᱭᱟᱜᱼᱟ? ᱴᱷᱤᱠ᱾ ᱪᱮᱫ ᱦᱚᱸ ᱵᱟᱭ ᱟᱹᱜᱩ ᱫᱟᱲᱮᱭᱟᱜᱼᱟ, ᱠᱟᱨᱚᱱ ᱛᱟᱦᱞᱮ, ᱦᱮᱸ, ᱛᱟᱦᱞᱮ ᱢᱤᱫᱴᱮᱱ ᱠᱚᱥᱪᱮᱱ ᱛᱟᱦᱮᱱ ᱠᱟᱱᱟ ᱚᱱᱟ ᱵᱷᱤᱛᱤᱨ ᱨᱮ᱾ ᱛᱟᱦᱞᱮ ᱚᱱᱟ ᱥᱤᱥᱴᱮᱢ ᱵᱮᱱ ᱩᱭᱦᱟᱹᱨ ᱫᱚᱵᱚᱱ ᱩᱭᱦᱟᱹᱨ ᱠᱟᱫᱟ, ᱦᱮᱸ ᱥᱮ? ᱦᱳᱭ, ᱦᱳᱭ, ᱦᱳᱭ᱾ ᱩᱭᱦᱟᱹᱨ ᱫᱚᱵᱚᱱ ᱩᱭᱦᱟᱹᱨ ᱠᱟᱫᱟ, ᱢᱟᱱᱮ ᱚᱱᱟ ᱛᱤᱱᱟᱹᱜ ᱴᱟ ᱵᱚᱱ ᱤᱭᱟᱹ ᱠᱟᱫᱟ, ᱩᱭᱦᱟᱹᱨ ᱫᱚᱦᱚ ᱠᱟᱫᱟ, ᱥᱮᱵᱚᱱ ᱚᱞ ᱫᱚᱦᱚ ᱠᱟᱫᱟ? ᱚᱞ ᱫᱚ ᱮᱠᱷᱚᱱ ᱚᱱᱟ ᱚᱞ ᱨᱮᱱᱟᱜ ᱪᱤᱱᱛᱟᱹ ᱵᱷᱟᱵᱽᱱᱟ ᱪᱟᱜ ᱠᱟᱱᱟ, ᱚᱞ ᱦᱩᱭᱩᱜ ᱜᱮᱭᱟ, ᱵᱟᱝ ᱡᱮᱦᱮᱛᱩ ᱱᱚᱣᱟ ᱨᱮ ᱟᱬᱜᱚ ᱦᱩᱭ ᱠᱟᱱᱟ, ᱛᱚ ᱡᱟᱭᱦᱳᱠ, ᱢᱟᱱᱮ ᱵᱷᱩᱞ ᱛᱨᱩᱴᱤ ᱛᱟᱦᱮᱸᱱ ᱨᱮᱦᱚᱸ ᱥᱩᱫᱷᱨᱟᱹᱣ ᱠᱟᱛᱮ ᱨᱮᱦᱚᱸ ᱱᱚᱣᱟ ᱫᱚ ᱚᱞ ᱛᱮᱜᱮ ᱦᱩᱭᱩᱜᱼᱟ᱾ ᱦᱮᱸ᱾ ᱟᱨ ᱡᱮᱞᱮᱠᱟ ᱢᱤᱫᱴᱟᱝ ᱚᱱᱟ ᱡᱮᱢᱚᱱ ᱟᱵᱚᱣᱟᱜ ᱨᱟᱭᱨᱤᱛ ᱨᱮᱱᱟᱜ ᱠᱟᱛᱷᱟ ᱦᱩᱭᱱᱟ ᱜᱚᱝᱠᱮ, ᱯᱷᱩᱨᱚᱱᱛ ᱟᱵᱚᱣᱟᱜ ᱡᱟᱦᱟᱸ ᱟᱵᱚᱣᱟᱜ ᱥᱚᱢᱟᱡᱽ ᱨᱮᱱᱟᱜ ᱥᱚᱢᱚᱥᱥᱟ ᱠᱟᱱᱟ ᱡᱮ ᱜᱷᱟᱨᱚᱸᱡᱽ ᱨᱮᱱᱟᱜ ᱥᱚᱢᱚᱥᱥᱟ, ᱟᱵᱚ ᱦᱟᱹᱱᱤ ᱦᱟᱱᱟ ᱜᱷᱟᱨᱚᱸᱡᱽ ᱱᱚᱣᱟ ᱜᱷᱟᱨᱚᱸᱡᱽ ᱨᱮᱱᱟᱜ ᱠᱟᱹᱭᱡᱟᱹ ᱠᱷᱟᱹᱯᱟᱹᱨᱤ ᱛᱟᱯᱟᱢ ᱛᱩᱯᱩᱫ, ᱟᱨᱦᱚᱸ ᱟᱱᱟᱴ ᱮᱴᱠᱮᱴᱚᱬᱮ ᱡᱟᱦᱟᱱᱟᱜ ᱠᱚ ᱢᱮᱱᱟᱜᱼᱟ, ᱦᱮᱸ᱾ ᱚᱱᱟ ᱵᱤᱪᱟᱹᱨ ᱠᱚ ᱟᱨᱠᱤ, ᱵᱤᱪᱟᱹᱨ᱾ ᱦᱮᱸ, ᱦᱮᱸ᱾ ᱥᱚᱢᱟᱡᱽ ᱢᱟᱫᱽᱫᱷᱚᱢ ᱛᱮ ᱡᱟᱦᱟᱸ ᱵᱤᱪᱟᱹᱨ ᱠᱚ ᱦᱩᱭᱩᱜᱼᱟ ᱥᱮ, ᱱᱚᱣᱟ ᱦᱚᱸ ᱟᱹᱰᱤ ᱟᱹᱨᱤ ᱛᱚᱞ ᱫᱚᱨᱠᱟᱨᱚᱜ ᱠᱟᱱ ᱛᱟᱵᱚᱱᱟ᱾ ᱡᱮᱞᱮᱠᱟ ᱢᱤᱫᱴᱤᱡ ᱢᱟᱹᱱᱢᱤ ᱫᱚ ᱡᱩᱫᱤ ᱩᱱᱤ ᱱᱤᱫᱷᱟᱹᱱ ᱜᱮ, ᱱᱟᱪᱟᱨ ᱧᱚᱜ ᱜᱮᱭᱟᱭ, ᱩᱱᱤ ᱦᱚᱲ ᱡᱚᱲ ᱠᱚᱢ ᱜᱮᱛᱟᱭᱟ ᱠᱚ, ᱩᱱᱤ ᱫᱚ ᱢᱤᱫᱴᱟᱝ ᱡᱩᱫᱤ ᱠᱟᱹᱭ ᱠᱮᱫᱟᱭ, ᱦᱩᱰᱤᱧ ᱦᱩᱰᱤᱧ ᱠᱟᱹᱭ ᱨᱮᱦᱚᱸ ᱢᱟᱨᱟᱝ ᱩᱛᱟᱹᱨ ᱠᱚ ᱡᱩᱨᱤᱢᱟᱱᱟᱭᱮᱭᱟ᱾ ᱦᱮᱸ᱾ ᱟᱨ ᱡᱟᱦᱟᱸᱭ ᱦᱚᱲ ᱡᱚᱲ ᱥᱮ ᱠᱤᱥᱟᱹᱬ ᱧᱚᱜ ᱜᱮᱭᱟ ᱠᱚ, ᱥᱟᱯᱳᱨᱴ ᱵᱟᱹᱲᱛᱤ ᱢᱮᱱᱟᱜ ᱛᱟᱭᱟ, ᱟᱡ ᱞᱤᱝᱠ ᱵᱷᱟᱜᱮ ᱢᱮᱱᱟᱜ ᱛᱟᱭᱟ, ᱥᱟᱹᱜᱟᱹᱭ ᱵᱷᱟᱜᱮ ᱢᱮᱱᱟᱜ ᱛᱟᱭᱟ, ᱩᱱᱤ ᱫᱚ ᱢᱟᱨᱟᱝ ᱧᱚᱜ ᱮ ᱠᱟᱹᱭ ᱨᱮᱦᱚᱸᱭ, ᱩᱱᱤ ᱫᱚ ᱥᱳᱭ ᱵᱚᱞᱟᱣ ᱠᱟᱛᱟᱭᱟ ᱠᱚ ᱟᱨᱠᱤ, ᱠᱟᱛᱷᱟ ᱛᱮᱜᱮ᱾ ᱦᱮᱸ᱾ ᱱᱚᱝᱠᱟ ᱦᱚᱸ ᱧᱮᱞᱚᱜ ᱠᱟᱱ ᱜᱮᱭᱟ ᱫᱤᱥᱚᱢ ᱨᱮ᱾ ᱦᱮᱸ ᱛᱚ᱾ ᱟᱫᱚ ᱦᱚᱸᱜᱼᱚᱭ ᱡᱮ ᱟᱨ ᱵᱟᱝᱠᱷᱟᱱ ᱢᱟᱱᱮ, ᱟᱨ ᱢᱟᱱᱮ ᱦᱩᱰᱤᱧ ᱦᱟᱯᱲᱟᱜ ᱵᱤᱪᱟᱹᱨ ᱦᱩᱭᱩᱜ ᱠᱟᱱᱟ ᱟᱨᱠᱤ, ᱡᱟᱦᱟᱸ ᱫᱚ ᱦᱚᱲ ᱪᱤᱱᱦᱟᱹᱣ ᱦᱩᱭᱩᱜ ᱠᱟᱱᱟ, ᱦᱚᱸᱜᱼᱚ ᱱᱚᱝᱠᱟᱱᱟᱜ ᱟᱨᱠᱤ᱾ ᱟᱫᱚ ᱚᱸᱰᱮ ᱪᱮᱫ ᱪᱤᱠᱟᱹᱜ ᱠᱟᱱᱟ? ᱟᱫᱚ ᱱᱚᱜᱼᱚᱭ ᱡᱮ ᱢᱟᱹᱡᱷᱤ ᱟᱹᱨᱤ ᱪᱮᱛᱟᱱ ᱵᱮᱵᱚᱥᱛᱷᱟ, ᱚᱱᱟ ᱢᱟᱹᱡᱷᱤ ᱟᱹᱨᱤ ᱪᱮᱛᱟᱱ ᱢᱟᱹᱱᱢᱤᱭᱟᱜ ᱡᱟᱦᱟᱸ ᱟᱥᱛᱷᱟ, ᱵᱤᱥᱥᱟᱥ, ᱵᱷᱚᱨᱥᱟ, ᱱᱚᱣᱟ ᱟᱫᱚᱜ ᱠᱟᱱ ᱛᱟᱠᱚᱣᱟ, ᱯᱟᱹᱛᱭᱟᱹᱣ ᱟᱨᱠᱤ ᱡᱟᱦᱟᱸ ᱠᱚ ᱞᱟᱹᱭᱟ᱾ ᱡᱮ ᱡᱩᱫᱤ ᱚᱸᱰᱮ ᱢᱤᱫᱴᱟᱝ ᱢᱟᱹᱡᱷᱤ ᱟᱡ ᱮ ᱵᱷᱩᱞᱟᱭ, ᱛᱟᱦᱚᱞᱮ ᱠᱷᱟᱱ ᱫᱚ ᱢᱤᱫᱴᱟᱝ ᱢᱟᱹᱡᱷᱤ ᱦᱚᱯᱚᱱ ᱚᱱᱮ ᱢᱟᱹᱡᱷᱤ ᱪᱮᱛᱟᱱ ᱵᱤᱥᱥᱟᱥ ᱵᱷᱚᱨᱥᱟ ᱵᱟᱝ ᱛᱟᱦᱮᱱ ᱠᱟᱱ ᱛᱟᱭᱟ ᱥᱮ᱾ ᱵᱟᱝ᱾ ᱞᱟᱹᱭᱫᱟᱭ, "ᱥᱟᱞᱟ ᱱᱚᱸᱰᱮ ᱦᱚᱸ ᱤᱧ ᱟᱥᱟ, ᱤᱧ ᱵᱤᱥᱥᱟᱥ ᱞᱤᱱᱟᱹᱧ ᱡᱮ ᱱᱚᱸᱰᱮ ᱫᱚ ᱤᱧ ᱥᱚᱴᱷᱤᱠ ᱵᱤᱪᱟᱹᱨᱤᱧ ᱧᱟᱢᱟ, ᱚᱸᱰᱮ ᱦᱚᱸ ᱤᱧ ᱵᱤᱪᱟᱹᱨ ᱵᱟᱹᱧ ᱧᱟᱢ ᱞᱮᱫᱟ᱾ ᱛᱟᱦᱚᱞᱮ ᱱᱚᱣᱟ ᱪᱮᱛᱟᱱ ᱵᱤᱥᱥᱟᱥ ᱠᱟᱛᱮ ᱪᱮᱫ ᱦᱩᱭᱩᱜ ᱛᱤᱧᱟᱹ?" ᱦᱮᱸ ᱛᱚ᱾ ᱠᱟᱛᱷᱟ ᱠᱟᱱᱟ ᱥᱮ? ᱟᱫᱚ ᱦᱚᱸᱜᱼᱚ ᱱᱚᱣᱟ ᱠᱷᱟᱹᱛᱤᱨ ᱟᱵᱚ ᱦᱚᱸ ᱚᱠᱚᱭ ᱫᱚ ᱢᱟᱹᱡᱷᱤ ᱪᱮᱛᱟᱱ ᱟᱹᱲᱤᱥ ᱵᱮᱡᱟᱨ ᱦᱮᱡ ᱟᱠᱚ ᱠᱟᱱᱟ᱾ ᱟᱫᱚ ᱦᱚᱸᱜᱼᱚ ᱱᱚᱣᱟ ᱡᱤᱱᱤᱥ ᱡᱟᱛᱮ ᱱᱚᱝᱠᱟᱱᱟᱜ ᱦᱩᱰᱤᱧ, ᱢᱟᱱᱮ ᱢᱤᱫᱴᱟᱝ ᱡᱮᱞᱮᱠᱟ ᱢᱤᱫ ᱦᱚᱲ ᱢᱤᱫᱴᱟᱝ ᱵᱮᱸᱜᱟᱲᱮ ᱠᱩᱢᱵᱽᱲᱩ ᱠᱮᱫᱟᱭ, ᱚᱱᱟᱨᱮ ᱡᱟᱦᱟᱸ ᱯᱟᱱᱤᱥᱢᱮᱱᱴ ᱮ ᱧᱟᱢᱟᱭ, ᱢᱤᱫᱴᱟᱝ ᱰᱟᱹᱝᱨᱤ ᱠᱩᱢᱵᱽᱲᱩ ᱠᱮᱫᱮᱭᱟᱭ, ᱚᱱᱟ ᱨᱮᱱᱟᱜ ᱟᱞᱟᱫᱟ ᱯᱟᱱᱤᱥᱢᱮᱱᱴ, ᱚᱱᱟ ᱢᱤᱫᱴᱟᱝ ᱟᱵᱚᱣᱟᱜ ᱥᱤᱥᱴᱮᱢ ᱟᱵᱚ ᱛᱚᱞ ᱫᱚᱨᱠᱟᱨ ᱠᱟᱱ ᱛᱟᱵᱚᱱᱟ᱾ ᱡᱮᱦᱮᱛᱩ ᱟᱵᱚ ᱵᱚᱱ ᱵᱤᱪᱟᱹᱨᱟ, ᱡᱮᱦᱮᱛᱩ ᱟᱪᱟᱨ ᱵᱤᱪᱟᱹᱨ ᱢᱮᱱᱟᱜ ᱛᱟᱵᱚᱱᱟ᱾ ᱟᱨ ᱱᱚᱣᱟ ᱞᱮᱠᱟᱛᱮ ᱟᱵᱚ ᱦᱚᱸ ᱡᱮᱢᱚᱱ ᱛᱤᱱᱟᱹᱜ ᱫᱳᱥ ᱛᱟᱭ, ᱚᱱᱠᱟ ᱜᱮ ᱩᱱᱤᱭᱟᱜ, ᱚᱱᱠᱟ ᱚᱱᱟ ᱫᱷᱟᱨᱟᱛᱮ ᱩᱱᱤ ᱚᱱᱟ ᱨᱮᱱᱟᱜ ᱯᱟᱱᱤᱥᱢᱮᱱᱴ ᱡᱮᱱᱚ ᱧᱟᱢ ᱢᱟᱭ᱾ ᱚᱱᱟ ᱠᱚ ᱫᱷᱟᱨᱟ ᱦᱚᱸ ᱚᱞ ᱫᱚᱨᱠᱟᱨ ᱛᱟᱵᱚᱱ᱾ ᱵᱤᱪᱟᱹᱨ ᱢᱟᱱᱮ ᱛᱚ ᱢᱤᱫᱴᱟᱝ ᱫᱷᱟᱨᱟ ᱥᱤᱥᱴᱮᱢ ᱪᱷᱟᱲᱟ ᱵᱟᱝ ᱵᱤᱱ ᱵᱤᱪᱟᱹᱨ ᱫᱟᱲᱮᱭᱟᱜᱼᱟ᱾ ᱦᱮᱸ ᱛᱚ᱾ ᱟᱨ ᱢᱚᱣᱠᱷᱤᱠ ᱛᱮᱫᱚ ᱚᱠᱚᱭ ᱫᱚ ᱵᱷᱟᱜᱮ ᱵᱤᱪᱟᱹᱨᱟ, ᱚᱠᱚᱭ ᱫᱚ ᱵᱟᱹᱲᱤᱡ ᱦᱚᱸᱭ ᱵᱤᱪᱟᱹᱨ ᱫᱟᱲᱮᱭᱟᱜᱼᱟ᱾ ᱢᱚᱪᱟ ᱢᱚᱪᱟ ᱛᱮᱫᱚ ᱚᱠᱚᱭ ᱡᱷᱚᱛᱚ ᱦᱚᱲᱟᱜ ᱱᱚᱞᱮᱡᱽ ᱜᱮ ᱥᱚᱢᱟᱱᱟ? ᱥᱮ ᱡᱷᱚᱛᱚ ᱢᱟᱹᱡᱷᱤᱭᱟᱜ ᱱᱚᱞᱮᱡᱽ ᱥᱚᱢᱟᱱᱟ? ᱠᱤᱱᱛᱩ ᱡᱩᱫᱤ ᱟᱹᱨᱤ ᱛᱟᱦᱮᱱᱟ, ᱛᱟᱦᱚᱞᱮ ᱚᱱᱟ ᱵᱳᱭ ᱧᱮᱞ ᱧᱮᱞ ᱛᱮᱜᱮ ᱩᱱᱤ ᱫᱚᱭ ᱵᱤᱪᱟᱹᱨᱟ᱾ ᱱᱚᱣᱟ ᱫᱳᱥ ᱫᱚ ᱱᱩᱱᱟᱹᱜ ᱫᱷᱟᱨᱟ ᱟᱹᱨᱤ ᱨᱮ ᱯᱟᱲᱟᱜ ᱠᱟᱱ ᱛᱟᱭᱟ ᱟᱨᱠᱤ᱾ ᱡᱟᱦᱟᱸ ᱫᱚ ᱥᱚᱝᱵᱤᱫᱷᱟᱱ ᱨᱮᱱᱟᱜ ᱥᱤᱥᱴᱮᱢ ᱢᱮᱱᱟᱜᱼᱟ᱾ ᱛᱚ ᱥᱚᱝᱵᱤᱫᱷᱟᱱ ᱫᱚ ᱟᱵᱚᱣᱟᱜ ᱧᱮᱞ ᱛᱮᱜᱮ ᱠᱚ ᱩᱱᱠᱩ ᱫᱚᱠᱚ ᱥᱟᱢᱴᱟᱣ ᱟᱠᱟᱫᱟ ᱟᱨᱠᱤ᱾ ᱦᱮᱸ, ᱩᱱᱟᱹᱜ ᱢᱟᱨᱟᱝ ᱠᱚ ᱵᱮᱱᱟᱣ ᱠᱟᱫᱟ ᱵᱟᱝ? ᱦᱳᱭ, ᱦᱳᱭ᱾ ᱦᱮᱸ ᱛᱚ᱾ ᱢᱟᱱᱮ ᱟᱵᱚ ᱴᱷᱮᱱ ᱠᱷᱚᱱ ᱫᱚ ᱦᱚᱲ, ᱟᱵᱚᱣᱟᱜ ᱡᱤᱱᱤᱥ ᱟᱛᱮᱫ ᱫᱚ ᱦᱚᱲ ᱠᱚ ᱠᱤᱥᱟᱹᱲᱚᱜ ᱠᱟᱱᱟ ᱟᱨ ᱟᱵᱚᱣᱟᱜ ᱡᱤᱱᱤᱥ ᱟᱛᱮᱫ ᱫᱚ ᱟᱵᱚ ᱦᱚᱸ ᱜᱮ ᱵᱟᱝᱵᱚᱱ ᱠᱩᱥᱤᱭᱟᱜ ᱠᱟᱱᱟ ᱥᱮ ᱪᱮᱫ? ᱦᱳᱭ, ᱟᱵᱚ ᱫᱚᱵᱚᱱ ᱨᱮᱸᱜᱮᱡᱚᱜ ᱠᱟᱱᱟ᱾ ᱦᱮᱸ ᱛᱚ᱾ ᱦᱮᱸ ᱛᱚ, ᱴᱷᱤᱠ ᱜᱮᱭᱟ ᱛᱟᱦᱚᱞᱮ ᱟᱫᱚ᱾ ᱡᱟᱦᱟᱸᱭ ᱛᱮᱠᱚ ᱯᱷᱳᱱ ᱠᱷᱟᱱ ᱛᱚᱠᱷᱚᱱ ᱟᱨᱚ ᱞᱤᱧ ᱯᱷᱳᱱ ᱟᱵᱮᱱᱟ ᱦᱟᱸᱜ, ᱥᱮ ᱪᱮᱫ? ᱦᱳᱭ, ᱟᱨ ᱦᱮᱸ᱾ ᱟᱹᱞᱤᱧᱟᱜ ᱢᱮᱱ ᱦᱩᱭᱩᱜ ᱠᱟᱱᱟ, ᱡᱩᱫᱤ ᱡᱟᱦᱟᱸᱭ ᱠᱚ ᱠᱩᱠᱞᱤ, ᱡᱩᱫᱤ ᱡᱟᱦᱟᱱᱟᱜ ᱨᱚᱯᱚᱲ ᱥᱟᱱᱟ ᱠᱚᱣᱟ, ᱛᱚ ᱟᱹᱞᱤᱧᱟᱜ ᱱᱟᱢᱵᱟᱨ ᱵᱤᱱ ᱮᱢ ᱫᱟᱲᱮᱭᱟᱠᱚᱣᱟ᱾ ᱟᱹᱞᱤᱧ ᱡᱟᱛᱮ, ᱟᱹᱞᱤᱧ ᱫᱚ ᱢᱟᱱᱮ ᱢᱩᱠᱠᱷᱚ ᱦᱤᱥᱟᱹᱵ ᱛᱮᱫᱚ ᱠᱟᱹᱢᱤ ᱵᱟᱝ ᱥᱟᱱᱟᱭᱮᱫ ᱞᱤᱧᱟ᱾ ᱟᱹᱞᱤᱧ ᱫᱚ ᱞᱟᱛᱟᱨ ᱠᱷᱚᱱᱟᱜ ᱜᱮ ᱦᱩᱰᱤᱧ, ᱢᱟᱱᱮ ᱦᱚᱯᱚᱱ ᱦᱤᱥᱟᱹᱵ ᱛᱮ ᱠᱟᱹᱢᱤ ᱥᱟᱱᱟᱭᱮᱫ ᱞᱤᱧᱟ᱾ ᱦᱮᱸ ᱛᱚ᱾ ᱟᱨ ᱡᱟᱦᱟᱸ ᱠᱚ ᱵᱩᱜᱤ ᱵᱟᱹᱲᱤᱡᱚᱜ ᱠᱟᱱ ᱛᱟᱵᱚᱱᱟ, ᱱᱚᱣᱟ ᱠᱚ ᱟᱵᱚ ᱵᱚᱱ ᱥᱟᱵ ᱨᱟᱠᱟᱵ ᱟᱠᱚ ᱠᱟᱱᱟ᱾ ᱥᱮ ᱥᱟᱵ ᱨᱟᱠᱟᱵ ᱨᱮᱱᱟᱜ ᱤᱪᱪᱷᱟᱹ ᱛᱟᱹᱞᱤᱧ, ᱡᱮ ᱚᱠᱟ ᱴᱷᱮᱱ ᱦᱚᱭᱛᱳ ᱟᱱᱟᱴ ᱮᱴᱠᱮᱴᱚᱬᱮ ᱡᱟᱦᱟᱱᱟᱜ ᱜᱮ ᱵᱷᱩᱞ ᱛᱨᱩᱴᱤ ᱛᱟᱦᱮᱱ ᱠᱟᱱ ᱠᱷᱟᱱ, ᱡᱩᱫᱤ ᱟᱨᱠᱤ, ᱦᱮᱸ᱾ ᱱᱚᱣᱟ ᱠᱚ ᱡᱮ ᱟᱹᱞᱤᱧ ᱥᱚᱢᱟᱡᱽ ᱞᱤᱧ ᱟᱹᱭᱩᱨᱮᱭᱟ ᱥᱮ ᱚᱱᱠᱟ ᱢᱩᱠᱷᱚ, ᱚᱱᱠᱟᱱᱟᱜ ᱩᱭᱦᱟᱹᱨ ᱢᱟᱱᱚᱥᱤᱠᱚᱛᱟ ᱫᱚ ᱵᱟᱹᱱᱩᱜ ᱟᱱ ᱛᱟᱹᱞᱤᱧᱟ᱾ ᱛᱚ ᱟᱹᱞᱤᱧ ᱫᱚ ᱢᱟᱹᱡᱷᱤ ᱦᱚᱯᱚᱱ ᱦᱩᱭ ᱠᱟᱛᱮ ᱜᱮ ᱦᱩᱰᱤᱧ ᱵᱷᱟᱵ ᱛᱮᱜᱮ ᱟᱹᱞᱤᱧ ᱱᱚᱣᱟ ᱥᱚᱢᱟᱡᱽ ᱞᱤᱧ ᱫᱩᱞᱟᱹᱲᱟᱜᱼᱟ᱾ ᱟᱵᱚᱣᱟᱜ ᱦᱟᱥᱟ ᱵᱷᱟᱥᱟ ᱡᱟᱹᱛᱤ ᱫᱩᱞᱟᱹᱲ ᱥᱟᱹᱨᱤᱜᱮ ᱟᱹᱰᱤ ᱫᱩᱠ ᱵᱩᱡᱷᱟᱹᱜᱼᱟ᱾ ᱫᱷᱟᱹᱨᱛᱤ ᱨᱮ ᱡᱷᱚᱛᱚ ᱨᱮᱱ, ᱟᱹᱵᱤᱱ ᱠᱟᱹᱴᱤᱡ ᱱᱚᱜᱼᱚᱭ ᱡᱷᱟᱲᱠᱷᱚᱸᱰ ᱥᱮᱫ ᱦᱚᱸᱞᱤᱧ ᱜᱟᱛᱮ ᱠᱚ ᱢᱮᱱᱟᱜ ᱠᱚᱣᱟ, ᱯᱷᱳᱱ ᱵᱟᱲᱟᱭ ᱜᱮᱭᱟ ᱠᱚ, ᱟᱹᱰᱤ ᱫᱩᱠ ᱠᱟᱛᱷᱟ ᱠᱚ ᱵᱩᱡᱷᱟᱹᱣ ᱞᱮᱭᱟ᱾ ᱪᱮᱫ ᱵᱤᱱ ᱞᱟᱹᱭᱟ ᱜᱚᱝᱠᱮ, ᱱᱚᱛᱮ ᱢᱟ ᱟᱞᱮ ᱡᱷᱟᱲᱠᱷᱚᱸᱰ ᱫᱤᱥᱚᱢ ᱠᱚᱲᱟ ᱜᱤᱫᱽᱨᱟᱹ ᱫᱚ ᱢᱤᱫᱴᱟᱝ ᱟᱛᱳ ᱨᱮ ᱵᱟᱹᱱᱩᱜ ᱠᱚᱣᱟ ᱟᱨ ᱠᱩᱲᱤ ᱜᱤᱫᱽᱨᱟᱹ ᱫᱚ ᱡᱷᱚᱛᱚ ᱨᱟᱺᱰᱤ ᱠᱟᱛᱮ ᱟᱫᱷᱟ ᱫᱤᱱ ᱨᱮ᱾ ᱟᱹᱰᱤ ᱫᱩᱠ ᱵᱩᱡᱷᱟᱹᱜᱼᱟ ᱚᱱᱛᱮ ᱵᱤᱥᱮᱥ ᱠᱚᱨᱮ ᱡᱷᱟᱲᱠᱷᱚᱸᱰ ᱫᱤᱥᱚᱢ ᱨᱮᱱᱟᱜ᱾ ᱟᱵᱚ ᱥᱟᱱᱛᱟᱲ ᱟᱨ ᱡᱟᱦᱟᱸᱭ ᱜᱮ ᱠᱚᱲᱟ ᱜᱤᱫᱽᱨᱟᱹ ᱢᱮᱱᱟᱜ ᱠᱚᱣᱟ, ᱩᱱᱠᱩ ᱢᱤᱫᱴᱮᱱ ᱵᱟᱨᱭᱟ ᱦᱟᱱᱛᱮ ᱱᱟᱛᱮ ᱵᱟᱡᱟᱨ ᱱᱟᱡᱟᱨ ᱠᱟᱹᱢᱤ ᱠᱟᱛᱮ ᱠᱚ ᱟᱹᱪᱩᱨᱚᱜ ᱠᱟᱱᱟ᱾ ᱚ, ᱯᱟᱹᱣᱨᱟᱹ ᱧᱩ ᱠᱟᱛᱮ ᱚᱱᱠᱟ ᱠᱟᱛᱮ ᱠᱚ ᱤᱭᱟᱹᱜ ᱠᱟᱱᱟ ᱵᱟᱝ? ᱦᱮᱸ᱾ ᱟᱹᱰᱤ ᱫᱩᱠ, ᱟᱹᱰᱤ ᱫᱩᱠ᱾ ᱟᱨ ᱧᱮᱞ ᱵᱤᱱ ᱟᱹᱵᱤᱱ ᱱᱤᱛᱚᱜᱟᱜ ᱡᱩᱜᱽ ᱨᱮ ᱨᱟᱥᱛᱟ ᱠᱟᱹᱢᱤ, ᱤᱴᱟᱹ ᱠᱟᱹᱢᱤ, ᱵᱷᱟᱴᱟ ᱠᱟᱹᱢᱤ, ᱨᱟᱡᱽ ᱢᱤᱥᱛᱨᱤ ᱠᱟᱹᱢᱤ, ᱥᱩᱫᱷᱩ ᱥᱟᱱᱛᱟᱲ ᱠᱩᱲᱤ ᱜᱤᱫᱽᱨᱟᱹ ᱜᱮ ᱟᱵᱚ ᱧᱮᱞ ᱢᱮ ᱵᱤᱨ ᱦᱚᱨ ᱨᱮ, ᱵᱤᱨ ᱨᱮ, ᱵᱟᱡᱟᱨ ᱨᱮ ᱜᱚᱴᱟ ᱵᱤᱱ ᱧᱟᱢ ᱠᱚᱣᱟ᱾ ᱦᱮᱸ᱾ ᱚᱛᱷᱚᱪᱚ ᱩᱱᱟᱹᱜ ᱟᱵᱚ ᱡᱷᱚᱛᱚ ᱦᱚᱲ ᱜᱮ ᱟᱵᱚ ᱦᱟᱥᱟ ᱵᱷᱟᱥᱟ ᱛᱮ ᱡᱷᱚᱛᱚ, ᱟᱵᱚ ᱦᱟᱥᱟ ᱠᱤ ᱵᱟᱹᱱᱩᱜᱼᱟ? ᱥᱟᱱᱛᱟᱲᱟᱜ ᱫᱚ ᱯᱨᱚᱛᱮᱠᱴᱤ ᱥᱟᱱᱛᱟᱲᱟᱜ ᱜᱮ ᱦᱟᱥᱟ ᱢᱮᱱᱟᱜᱼᱟ᱾ ᱦᱮᱸ ᱛᱚ᱾ ᱮᱱᱛᱮ ᱨᱮᱦᱚᱸ ᱪᱮᱫᱟᱜ ᱟᱵᱚ ᱱᱩᱱᱟᱹᱜ ᱱᱤᱫᱷᱟᱹᱱ ᱱᱟᱪᱟᱨ ᱨᱮ ᱢᱮᱱᱟᱜ ᱟᱠᱟᱫ ᱵᱚᱱᱟ? ᱦᱮᱸ᱾ ᱠᱟᱨᱚᱱ ᱟᱵᱚᱣᱟᱜ ᱡᱟᱦᱟᱸ ᱥᱤᱥᱴᱮᱢᱮᱴᱤᱠ ᱡᱷᱚᱛᱚ ᱜᱮ, ᱚᱛᱷᱚᱪᱚ ᱟᱵᱚ ᱱᱩᱱᱟᱹᱜ ᱥᱚᱨᱮᱥᱟ, ᱱᱩᱱᱟᱹᱜ ᱱᱤᱨᱚᱲᱟ, ᱮᱱᱛᱮ ᱨᱮᱦᱚᱸ ᱪᱮᱫᱟᱜ ᱟᱵᱚ ᱱᱩᱱᱟᱹᱜ ᱛᱟᱭᱚᱢ ᱨᱮ? ᱢᱤᱫᱴᱟᱝ ᱫᱩᱠ ᱵᱩᱡᱷᱟᱹᱜᱼᱟ ᱜᱚᱝᱠᱮ, ᱡᱷᱚᱛᱚ ᱫᱩᱠ ᱫᱚ ᱵᱩᱡᱷᱟᱹᱜᱼᱟ, ᱠᱷᱟᱪᱮ ᱫᱩᱠ ᱵᱩᱡᱷᱟᱹᱜᱼᱟ, ᱵᱩᱡᱷᱟᱹᱣ ᱫᱚ ᱦᱚᱲ ᱧᱮᱞᱛᱮ᱾ ᱟᱹᱰᱤ ᱡᱳᱨ ᱵᱩᱡᱷᱟᱹᱜᱼᱟ ᱟᱯᱱᱟᱨᱟᱜ᱾ ᱥᱟᱹᱨᱤ ᱠᱟᱛᱷᱟ ᱜᱮ ᱜᱚᱝᱠᱮ, ᱱᱚᱣᱟ ᱫᱚ ᱮᱠᱫᱚᱢ᱾ ᱟᱫᱚ ᱱᱚᱣᱟ ᱠᱷᱟᱹᱛᱤᱨ ᱜᱮ ᱟᱹᱞᱤᱧᱟᱜ ᱢᱚᱱᱮ ᱫᱚ ᱟᱹᱰᱤ ᱱᱚᱣᱟ ᱪᱮᱛᱟᱱ ᱠᱷᱩᱵ ᱜᱮ ᱢᱚᱱᱮ ᱨᱟᱜ ᱛᱟᱹᱞᱤᱧᱟᱭ᱾ ᱢᱮᱱᱫᱚ ᱡᱟᱭᱦᱳᱠ, ᱟᱹᱞᱤᱧ ᱢᱟᱱᱮ ᱱᱚᱣᱟ ᱠᱚ ᱡᱮ ᱴᱩᱠᱩᱱ ᱜᱮᱞᱤᱧ ᱪᱮᱥᱴᱟᱭᱟ ᱥᱮ ᱟᱵᱚ ᱜᱟᱛᱮ ᱜᱟᱶᱛᱟ ᱢᱟᱱᱮ ᱱᱚᱝᱠᱟ ᱜᱮᱞᱤᱧ ᱨᱚᱯᱚᱲ ᱵᱟᱲᱟ ᱠᱚᱣᱟ᱾ ᱱᱚᱜᱼᱚᱭ ᱡᱮ ᱢᱤᱫᱴᱟᱝ ᱱᱤᱛᱚᱜ ᱡᱚᱛᱚ ᱜᱩᱞᱳ ᱥᱚᱝᱜᱚᱴᱷᱚᱱ ᱧᱮᱞᱚᱜ ᱠᱟᱱᱟ, ᱡᱟᱦᱟᱸᱭ ᱠᱚ ᱢᱮᱱᱟᱜ ᱠᱚᱛᱟ ᱵᱚᱱᱟ ᱥᱮ ᱡᱟᱦᱟᱸᱭ ᱱᱩᱭ ᱥᱚᱢᱟᱭ ᱠᱤᱥᱠᱩ, ᱩᱱᱤ ᱥᱟᱞᱟᱜ ᱦᱚᱸᱞᱤᱧ ᱨᱚᱯᱚᱲ ᱟᱠᱟᱱᱟ᱾ ᱱᱩᱠᱩ ᱥᱟᱞᱠᱷᱟᱱ ᱢᱩᱨᱢᱩ ᱨᱮᱱ ᱩᱱᱠᱩ ᱥᱟᱞᱟᱜ ᱦᱚᱸᱞᱤᱧ ᱨᱚᱯᱚᱲ ᱟᱠᱟᱱᱟ, ᱥᱟᱶᱛᱮ ᱡᱟᱦᱟᱸᱭ ᱠᱚ ᱢᱮᱱᱟᱜ ᱠᱚᱣᱟ ᱟᱹᱭᱩᱨᱤᱭᱟᱹ ᱠᱚ ᱢᱟᱨᱟᱝ ᱢᱟᱨᱟᱝ ᱤᱭᱟᱹ ᱨᱮᱠᱚ ᱫᱩᱲᱩᱵ ᱟᱠᱟᱱ ᱛᱟᱵᱚᱱᱟ᱾ ᱥᱩᱵᱳᱫᱷ ᱦᱟᱸᱥᱫᱟ, ᱩᱱᱤ ᱥᱟᱞᱟᱜ ᱞᱤᱧ ᱨᱚᱯᱚᱲ ᱟᱠᱟᱱᱟ᱾ ᱛᱚ ᱱᱩᱠᱩ ᱠᱚ ᱥᱟᱞᱟᱜ ᱩᱱᱤ ᱫᱚ? ᱦᱮᱸ? ᱩᱱᱤ ᱫᱚ ᱚᱠᱟ ᱨᱮᱱ ᱠᱟᱱᱟᱭ? ᱥᱩᱵᱳᱫᱷ ᱦᱟᱸᱥᱫᱟ ᱫᱚ ᱡᱟᱦᱟᱸᱭ ᱥᱟᱹᱨᱤ ᱫᱷᱚᱨᱚᱢ ᱤᱭᱟᱹ, ᱱᱚᱣᱟ ᱠᱳᱞᱠᱟᱛᱟ ᱨᱮ ᱛᱟᱦᱮᱱᱟ, ᱠᱳᱞᱠᱟᱛᱟ ᱵᱤᱥᱥᱚᱵᱤᱫᱽᱫᱟᱞᱚᱭ ᱨᱤᱱᱤᱡ ᱚᱱᱟ ᱤᱭᱟᱹ ᱠᱟᱱᱟᱭ, ᱯᱨᱚᱯᱷᱮᱥᱟᱨ ᱠᱟᱱᱟᱭ᱾ ᱟᱫᱚ ᱩᱱᱤ ᱜᱮᱛᱚ ᱡᱟᱦᱟᱸ ᱯᱟᱹᱨᱥᱤ ᱡᱤᱛᱠᱟᱹᱨᱤᱭᱟᱹ ᱠᱚ ᱞᱟᱹᱭ ᱠᱟᱱᱟ ᱱᱚᱛᱮᱱᱤᱡ ᱟᱨᱠᱤ, ᱟᱵᱚ ᱵᱮᱝᱜᱚᱞ ᱨᱤᱱᱤᱡ ᱫᱚ ᱥᱩᱵᱳᱫᱷ ᱦᱟᱸᱥᱫᱟ᱾ ᱩᱱᱤ ᱢᱤᱫᱴᱟᱝ ᱪᱤᱞᱤ ᱡᱚᱭᱮᱱᱴ ᱠᱚᱱᱵᱷᱮᱱᱟᱨ ᱥᱮ ᱪᱤᱞᱤ ᱥᱟᱹᱨᱤ ᱫᱷᱚᱨᱚᱢ ᱵᱟᱹᱭᱥᱤ ᱨᱤᱱᱤᱡ, ᱵᱟᱝ, ᱥᱟᱹᱨᱤ ᱫᱷᱚᱨᱚᱢ ᱠᱳᱰ ᱠᱚᱢᱤᱴᱤ ᱨᱤᱱᱤᱡ᱾ ᱩᱱᱠᱩ ᱥᱟᱞᱟᱜ ᱨᱚᱯᱚᱲ ᱠᱟᱛᱮ ᱦᱚᱸ ᱧᱮᱞ ᱟᱠᱟᱱᱟ ᱜᱚᱝᱠᱮ ᱡᱮ ᱢᱟᱱᱮ ᱥᱟᱪᱪᱷᱟ, ᱢᱟᱱᱮ ᱡᱟᱦᱟᱸ ᱫᱚ ᱱᱚᱜᱼᱚᱭ ᱡᱮᱢᱚᱱ ᱠᱤᱪᱷᱩ ᱠᱤᱪᱷᱩ ᱡᱟᱭᱜᱟ ᱨᱮᱦᱚᱸ ᱧᱮᱞᱚᱜ ᱠᱟᱱᱟ ᱥᱟᱹᱨᱤ, ᱥᱟᱨᱱᱟ, ᱵᱤᱫᱤᱱ, ᱟᱹᱫᱤᱵᱟᱹᱥᱤ, ᱱᱚᱣᱟ ᱤᱫᱤ ᱠᱚ ᱠᱟᱹᱭᱡᱟᱹ ᱠᱷᱟᱹᱯᱟᱹᱨᱤᱜ ᱠᱟᱱᱟ ᱠᱚ, ᱛᱟᱯᱟᱢ ᱛᱩᱯᱩᱫ ᱠᱟᱱᱟ ᱠᱚ, ᱡᱮ ᱩᱱᱠᱩ ᱥᱟᱞᱟᱜ ᱨᱚᱯᱚᱲ ᱠᱟᱛᱮ ᱡᱷᱚᱛᱚ ᱦᱚᱲ ᱥᱟᱞᱟᱜ ᱢᱤᱞᱮ ᱢᱤᱥᱮ ᱢᱤᱫᱴᱟᱝ ᱵᱚᱱ ᱵᱤᱪᱟᱹᱨ ᱟᱠᱷᱲᱟ ᱵᱚᱱ ᱛᱮᱭᱟᱨ ᱛᱮ ᱥᱚᱴᱷᱤᱠ ᱵᱚᱱ ᱨᱤᱥᱟᱨᱪ ᱠᱟᱛᱮ ᱡᱟᱦᱟᱸ ᱫᱚ ᱥᱚᱴᱷᱤᱠ ᱫᱷᱚᱨᱚᱢ ᱠᱟᱱᱟ, ᱥᱚᱴᱷᱤᱠ ᱧᱩᱛᱩᱢ ᱠᱟᱱᱟ, ᱱᱚᱣᱟ ᱵᱚᱱ ᱵᱟᱪᱷᱟᱣᱟ, ᱱᱚᱣᱟ ᱨᱮᱱᱟᱜ ᱩᱭᱦᱟᱹᱨ ᱫᱚ ᱵᱟᱹᱱᱩᱜ ᱟᱱ ᱛᱟᱠᱚᱣᱟ ᱡᱮ ᱵᱟᱝᱟ ᱥᱟᱹᱨᱤᱜᱮ ᱥᱟᱹᱨᱤ ᱫᱷᱚᱨᱚᱢ ᱜᱮ ᱥᱟᱱᱛᱟᱲᱟᱜ ᱠᱟᱱᱟ, ᱥᱟᱹᱨᱤ ᱜᱮᱵᱚᱱ ᱟᱵᱚ ᱵᱚᱱ ᱡᱤᱛᱠᱟᱹᱨ ᱦᱚᱪᱚᱭᱟ᱾ ᱩᱱᱠᱩ ᱦᱚᱸ ᱥᱟᱨᱱᱟ ᱫᱷᱚᱨᱚᱢ ᱜᱮ ᱥᱟᱱᱛᱟᱲᱟᱜ ᱠᱟᱱᱟ, ᱥᱟᱨᱱᱟ ᱫᱷᱚᱨᱚᱢ ᱜᱮ ᱵᱟᱵᱚᱱ ᱡᱤᱛᱠᱟᱹᱨ ᱦᱚᱪᱚᱭᱟ, ᱟᱹᱫᱤᱵᱟᱹᱥᱤᱭᱟᱜ ᱠᱟᱱᱟ ᱥᱟᱨᱱᱟ ᱫᱷᱚᱨᱚᱢ ᱜᱮ, ᱱᱩᱠᱩ ᱦᱚᱸ ᱞᱟᱹᱭᱟ ᱵᱤᱫᱤᱱ ᱦᱚᱸ ᱟᱵᱚᱣᱟᱜ ᱜᱮ ᱠᱟᱱᱟ, ᱱᱚᱣᱟ ᱜᱮᱵᱚᱱ ᱠᱚᱨᱟᱣᱟ᱾ ᱡᱮ ᱱᱚᱜᱼᱚᱭ ᱡᱮ ᱱᱩᱱᱟᱹᱜ ᱫᱷᱚᱨᱚᱢ ᱠᱚ ᱢᱮᱥᱟ ᱠᱟᱛᱮ ᱡᱟᱦᱟᱸ ᱱᱚᱝᱠᱟᱱᱟᱜ ᱩᱱᱠᱩ ᱛᱟᱞᱟᱨᱮ ᱱᱚᱝᱠᱟᱱᱟᱜ ᱩᱭᱦᱟᱹᱨ ᱫᱚ ᱵᱟᱝ ᱧᱮᱞᱚᱜ ᱠᱟᱱᱟ ᱡᱮ ᱟᱵᱚᱣᱟᱜ ᱫᱚ ᱵᱚᱱ ᱞᱟᱹᱭ ᱮᱫᱟ ᱵᱚᱴᱷᱮ ᱥᱟᱹᱨᱤ ᱫᱷᱚᱨᱚᱢ, ᱥᱟᱨᱱᱟ ᱫᱷᱚᱨᱚᱢ, ᱵᱤᱫᱤᱱ ᱫᱷᱚᱨᱚᱢ, ᱟᱹᱫᱤᱵᱟᱹᱥᱤ ᱫᱷᱚᱨᱚᱢ, ᱠᱤᱱᱛᱩ ᱫᱷᱚᱨᱚᱢ ᱫᱚ ᱩᱱᱟᱹᱜ ᱫᱚ ᱵᱟᱝ ᱠᱟᱱ ᱛᱟᱵᱚᱱᱟ, ᱢᱤᱫᱴᱟᱝ ᱜᱮ ᱠᱟᱱᱟ᱾ ᱛᱟᱦᱞᱮ ᱢᱤᱫᱴᱟᱝ ᱫᱷᱚᱨᱚᱢ ᱯᱟᱸᱡᱟ ᱧᱟᱢ ᱞᱟᱹᱜᱤᱫ ᱛᱮᱫᱚ ᱡᱷᱚᱛᱚ ᱫᱷᱚᱨᱚᱢ ᱟᱹᱭᱩᱨᱤᱭᱟᱹ ᱦᱚᱲ ᱢᱤᱫᱴᱷᱮᱱ ᱫᱩᱲᱩᱵ ᱠᱟᱛᱮ, ᱵᱤᱪᱟᱹᱨ ᱠᱟᱛᱮ, ᱨᱤᱥᱟᱨᱪ ᱠᱟᱛᱮ ᱟᱵᱚ ᱚᱱᱟ ᱯᱟᱸᱡᱟ ᱦᱩᱭ ᱞᱟᱜᱟᱣ ᱟᱵᱚᱱᱟ, ᱛᱚᱵᱮ ᱚᱱᱟ ᱫᱷᱚᱨᱚᱢ ᱠᱳᱰ ᱵᱚᱱ ᱧᱟᱢ ᱫᱟᱲᱮᱭᱟᱜᱼᱟ᱾ ᱥᱩᱫᱷᱩ ᱠᱳᱰ ᱥᱩᱢᱩᱝ ᱫᱚ ᱵᱟᱝ ᱛᱚ, ᱢᱤᱫᱴᱟᱝ ᱫᱷᱚᱨᱚᱢ ᱨᱮᱱᱟᱜ ᱫᱟᱲᱮ ᱫᱚ ᱟᱹᱰᱤ ᱢᱟᱨᱟᱝ ᱫᱟᱲᱮ ᱠᱟᱱᱟ᱾ ᱥᱩᱫᱷᱩ ᱠᱳᱰ ᱤᱧ ᱧᱟᱢ ᱠᱮᱜᱼᱟ ᱢᱤᱫᱴᱟᱝ, ᱤᱧ ᱢᱟᱱᱮ ᱟᱹᱰᱤ ᱢᱟᱨᱟᱝ ᱵᱟᱦᱟᱫᱩᱨᱤᱧ ᱵᱮᱱᱟᱣ ᱜᱚᱫ ᱮᱱᱟ, ᱚᱱᱠᱟᱱᱟᱜ ᱠᱟᱛᱷᱟ ᱫᱚ ᱵᱟᱝ ᱠᱟᱱᱟ᱾ ᱫᱷᱚᱨᱚᱢ ᱢᱟᱱᱮ ᱫᱚ ᱪᱮᱫ ᱠᱟᱱᱟ ᱜᱚᱝᱠᱮ? ᱫᱷᱚᱨᱚᱢ ᱫᱚ ᱥᱩᱫᱷᱩ ᱠᱳᱰ ᱥᱩᱢᱩᱝ ᱫᱚ ᱵᱟᱝ᱾ ᱛᱮᱦᱮᱧ ᱫᱷᱟᱹᱨᱛᱤ ᱨᱮ ᱡᱟᱵᱚᱛᱤᱭᱚ ᱦᱤᱱᱫᱩ, ᱠᱷᱨᱤᱥᱴᱟᱱ, ᱡᱚᱭᱱ, ᱥᱤᱠᱷ, ᱥᱟᱹᱨᱤ ᱮᱢᱟᱱ ᱢᱮᱱᱟᱜ ᱠᱚᱣᱟ, ᱮᱴᱟᱜ ᱡᱟᱹᱛᱤ ᱠᱚ, ᱮᱴᱟᱜ ᱫᱷᱟᱨᱢᱤᱠ ᱦᱚᱲ ᱠᱚ ᱞᱟᱹᱭᱚᱜ ᱠᱟᱱᱟ ᱡᱟᱦᱟᱸ, ᱱᱩᱠᱩ ᱴᱷᱮᱱ ᱦᱚᱸ, ᱱᱩᱠᱩᱣᱟᱜ ᱵᱤᱪᱟᱹᱨ ᱨᱮ, ᱫᱚᱨᱵᱟᱨ ᱨᱮ, ᱱᱩᱠᱩ ᱴᱷᱮᱱ ᱦᱚᱸ ᱥᱟᱵ ᱨᱟᱠᱟᱵ ᱞᱮᱱ ᱠᱟᱛᱮ ᱟᱢ ᱡᱩᱫᱤ ᱥᱚᱴᱷᱤᱠ ᱫᱷᱚᱨᱚᱢ ᱟᱢᱮᱢ ᱨᱮᱱᱟᱜ ᱟᱹᱱ ᱟᱹᱨᱤ ᱥᱮ ᱥᱚᱴᱷᱤᱠ ᱫᱷᱚᱨᱚᱢᱮᱢ ᱥᱟᱵ ᱨᱟᱠᱟᱵ ᱫᱟᱲᱮᱭᱟᱜᱼᱟ, ᱛᱟᱦᱚᱞᱮ ᱩᱱᱠᱩᱣᱟᱜ ᱡᱟᱦᱟᱸ ᱵᱤᱥᱥᱚ ᱫᱚᱨᱵᱟᱨ ᱨᱮ ᱟᱢ ᱵᱟᱢ ᱯᱟᱹᱦᱩᱲᱚᱜᱼᱟ᱾ ᱟᱹᱫᱤᱵᱟᱹᱥᱤ ᱫᱚ ᱛᱤᱥ ᱨᱮᱦᱚᱸ ᱵᱟᱢ ᱯᱟᱹᱦᱩᱲᱚᱜᱼᱟ᱾ ᱟᱨ ᱵᱟᱝ ᱠᱚ, ᱟᱢᱟᱜ ᱡᱟᱦᱟᱸ ᱞᱚᱡᱤᱠ, ᱟᱢᱟᱜ ᱡᱟᱦᱟᱸ ᱡᱩᱠᱛᱤ, ᱟᱢᱟᱜ ᱡᱟᱦᱟᱸ ᱰᱟᱦᱟᱨ, ᱟᱢᱟᱜ ᱟᱹᱨᱤ, ᱟᱢᱟᱜ ᱫᱷᱚᱨᱚᱢ ᱵᱟᱝ ᱠᱚ, ᱱᱚᱣᱟ ᱵᱤᱨᱩᱫᱽ ᱨᱮ ᱢᱤᱫ ᱠᱟᱛᱷᱟ ᱦᱚᱸ ᱵᱟᱠᱚ ᱨᱚᱲ ᱫᱟᱲᱮᱭᱟᱜᱼᱟ, ᱱᱚᱣᱟ ᱵᱟᱝ ᱠᱚ ᱯᱟᱹᱦᱩᱲ ᱫᱟᱲᱮᱭᱟᱭᱟ, ᱟᱨ ᱱᱚᱣᱟ ᱫᱚ ᱥᱚᱴᱷᱤᱠ ᱢᱮᱱᱛᱮ ᱟᱠᱚ ᱦᱚᱸ ᱢᱟᱱᱟᱣ ᱛᱮᱠᱚ ᱵᱟᱫᱽᱫᱷᱚᱜᱼᱟ᱾ ᱥᱚᱴᱷᱤᱠ ᱡᱤᱱᱤᱥ ᱟᱵᱚ ᱡᱩᱫᱤ ᱵᱚᱱ ᱥᱟᱵ ᱨᱟᱠᱟᱵ ᱫᱟᱲᱮᱭᱟᱜᱼᱟ᱾ ᱟᱨ ᱵᱟᱝᱠᱷᱟᱱ ᱫᱚ ᱡᱩᱫᱤ ᱥᱚᱴᱷᱤᱠ ᱡᱤᱱᱤᱥ ᱵᱟᱵᱚᱱ ᱥᱟᱵ ᱨᱟᱠᱟᱵ ᱫᱟᱲᱮᱭᱟᱜᱼᱟ, ᱥᱚᱴᱷᱤᱠ ᱫᱷᱚᱨᱚᱢ ᱵᱟᱵᱚᱱ ᱥᱟᱵ ᱨᱟᱠᱟᱵ ᱫᱟᱲᱮᱭᱟᱜᱼᱟ, ᱟᱵᱚ ᱫᱷᱚᱨᱚᱢ ᱧᱟᱢ ᱠᱟᱛᱮ ᱦᱚᱸ ᱵᱮᱠᱟᱨᱚᱜ ᱛᱟᱵᱚᱱᱟ᱾ ᱠᱟᱨᱚᱱ ᱫᱚ ᱱᱤᱛᱚᱜᱟᱜ ᱡᱩᱜᱽ ᱨᱮᱫᱚ ᱟᱹᱵᱤᱱ ᱵᱤᱱ ᱧᱮᱞ ᱟᱠᱟᱫ ᱜᱮᱭᱟ ᱯᱟᱞᱮᱫ, ᱡᱟᱦᱟᱸ ᱤᱥᱞᱟᱢ ᱫᱷᱚᱨᱚᱢ ᱠᱚ ᱯᱨᱚᱪᱟᱨᱟ, ᱧᱮᱞ ᱠᱚᱵᱤᱱ ᱥᱮ ᱩᱱᱠᱩ ᱫᱚ ᱥᱚᱸᱜᱮ ᱛᱮ ᱚᱸᱰᱮ ᱠᱚ ᱠᱚᱱᱵᱷᱟᱨᱴ ᱠᱚᱣᱟ᱾ ᱡᱟᱦᱟᱸ ᱡᱟᱠᱤᱨ ᱱᱟᱭᱚᱠᱟᱜ ᱤᱭᱟᱹ ᱵᱤᱱ ᱟᱸᱡᱚᱢ ᱟᱠᱟᱫ ᱜᱮᱭᱟ, ᱡᱟᱠᱤᱨ ᱱᱟᱭᱚᱠ? ᱵᱟ᱾ ᱩᱱᱤᱭᱟᱜ ᱤᱭᱟᱹ ᱠᱚ ᱟᱨᱠᱤ, ᱚᱱᱠᱟᱱᱟᱜ ᱯᱨᱳᱜᱨᱟᱢ ᱠᱚ ᱦᱩᱭᱩᱜ ᱛᱟᱭᱟ ᱡᱮ ᱚᱱᱟ ᱫᱚ ᱢᱟᱱᱮ ᱞᱚᱡᱤᱠ ᱛᱟᱞᱟᱛᱮ, ᱠᱟᱨᱚᱱ ᱱᱤᱛᱚᱜ ᱢᱟ ᱡᱷᱚᱛᱚ ᱠᱤᱪᱷᱩ ᱥᱮᱪᱮᱫ ᱥᱤᱠᱠᱷᱤᱛᱚ ᱦᱚᱲ ᱠᱟᱱᱟ ᱠᱚ, ᱵᱩᱜᱤ ᱵᱟᱹᱲᱤᱡ ᱠᱚ ᱵᱤᱪᱟᱹᱨᱟ, ᱛᱩᱞᱟᱹ ᱡᱚᱠᱷᱟᱭᱟᱠᱚ, ᱚᱠᱚᱭᱟᱜ ᱫᱷᱚᱨᱚᱢ ᱨᱮᱱᱟᱜ ᱱᱤᱨᱟᱹᱭ ᱰᱟᱦᱟᱨ ᱢᱮᱱᱟᱜᱼᱟ, ᱥᱚᱴᱷᱤᱠ ᱢᱟᱱᱮ ᱥᱟᱱᱛᱤ ᱢᱮᱱᱟᱜᱼᱟ, ᱦᱮᱸ ᱥᱮ? ᱱᱚᱣᱟ ᱨᱮᱱᱟᱜ ᱞᱚᱡᱤᱠᱮᱞ ᱛᱮ ᱩᱱᱠᱩ ᱫᱚ ᱚᱸᱰᱮ ᱠᱚ ᱠᱚᱱᱵᱷᱟᱨᱴ ᱮᱫ ᱠᱚᱣᱟ, ᱢᱟᱱᱮ ᱫᱷᱚᱨᱚᱢ ᱵᱤᱡᱽᱱᱮᱥ ᱫᱟᱠᱚ, ᱫᱷᱚᱨᱚᱢ ᱠᱚ ᱵᱮᱵᱥᱟᱭᱮᱫᱟ᱾ ᱚ, ᱪᱮᱫ ᱤᱭᱟᱹ ᱨᱮ ᱩᱱᱠᱩ ᱫᱚ? ᱪᱮᱫ ᱡᱟᱹᱛᱤ? ᱟᱨ ᱱᱩᱠᱩ ᱤᱥᱞᱟᱢ ᱟᱨᱠᱤ, ᱱᱩᱠᱩ ᱡᱟᱦᱟᱸ ᱟᱵᱚ ᱢᱩᱥᱞᱟᱹ ᱵᱚᱱ ᱢᱮᱛᱟ ᱠᱚ ᱠᱟᱱᱟ᱾ ᱱᱩᱠᱩ ᱦᱳᱠ, ᱦᱤᱱᱫᱩ ᱦᱳᱠ, ᱠᱷᱨᱤᱥᱴᱟᱱ ᱦᱳᱠ, ᱡᱷᱚᱛᱚ ᱜᱮᱛᱚ᱾ ᱫᱷᱚᱨᱚᱢ ᱵᱤᱡᱽᱱᱮᱥ ᱪᱟᱜ ᱠᱟᱱᱟ ᱛᱚ ᱫᱤᱥᱚᱢ ᱨᱮ᱾ ᱫᱤᱥᱚᱢ ᱨᱮ ᱡᱟᱦᱟᱸᱭ ᱨᱟᱡᱽ ᱫᱟᱲᱮᱭᱟᱜᱼᱟᱭ, ᱢᱟᱱᱮ ᱧᱮᱞ ᱠᱚᱵᱤᱱ, ᱤᱥᱞᱟᱢᱟᱜ ᱦᱚᱸ ᱩᱭᱦᱟᱹᱨ ᱠᱟᱱᱟ ᱡᱮ ᱱᱚᱣᱟ ᱫᱤᱥᱚᱢ ᱨᱮ ᱟᱞᱮ ᱞᱮ ᱨᱟᱡᱽ ᱢᱟ, ᱢᱟᱱᱮ ᱡᱷᱚᱛᱚ ᱦᱚᱲ ᱜᱮᱞᱮ ᱠᱚᱱᱵᱷᱟᱨᱴ ᱪᱟᱵᱟ ᱠᱚᱢᱟ᱾ ᱦᱮᱸ᱾ ᱦᱤᱱᱫᱩ ᱦᱚᱸ ᱱᱚᱣᱟ ᱜᱮᱛᱟ ᱠᱚ ᱩᱭᱦᱟᱹᱨ, ᱟᱨ ᱱᱩᱠᱩ ᱠᱷᱨᱤᱥᱴᱟᱱ ᱡᱟᱦᱟᱸᱭ ᱤᱥᱟᱭ, ᱱᱩᱠᱩ ᱦᱚᱸ ᱱᱚᱣᱟ ᱜᱮᱛᱟ ᱠᱚ ᱩᱭᱦᱟᱹᱨ᱾ ᱦᱮᱸ᱾ ᱧᱮᱞ ᱠᱚᱵᱤᱱ ᱥᱮ, ᱟᱵᱚ ᱥᱟᱱᱛᱟᱲ ᱛᱟᱭᱚᱢ ᱨᱮᱜᱮ ᱵᱮᱥᱤ ᱠᱷᱨᱤᱥᱴᱟᱱ ᱠᱚ ᱞᱟᱜᱟᱣ ᱟᱠᱟᱱᱟ, ᱚᱠᱟᱨᱮ ᱵᱤᱱᱟᱹ ᱯᱚᱭᱥᱟ ᱛᱮᱠᱚ ᱯᱟᱲᱦᱟᱣᱮᱫ ᱵᱚᱱᱟ, ᱚᱠᱟᱨᱮ ᱡᱚᱢᱟᱜ ᱧᱩᱣᱟᱜ ᱦᱮᱱ ᱛᱮᱱ ᱟᱹᱰᱤ ᱠᱤᱪᱷᱩ ᱠᱚ ᱦᱮᱞᱯ ᱵᱚᱱᱟ᱾ ᱠᱤᱪᱷᱩ ᱠᱤᱪᱷᱩ ᱡᱟᱭᱜᱟ ᱨᱮ ᱧᱮᱞ ᱵᱚᱱ ᱚᱸᱰᱮ ᱚᱲᱟᱜ ᱠᱚ ᱟᱨ ᱦᱚᱲ ᱟᱛᱳ ᱪᱷᱟᱲᱟ ᱵᱟᱝ ᱠᱚ ᱵᱮᱱᱟᱣᱟ ᱟᱠᱚᱣᱟᱜ ᱢᱤᱥᱚᱱ ᱠᱚ ᱚᱲᱟᱜ ᱠᱚ᱾ ᱚᱱᱠᱟ ᱚᱱᱠᱟ ᱛᱮᱠᱚ ᱦᱚᱲ ᱠᱚ ᱦᱮᱞᱯ ᱠᱚᱣᱟ ᱟᱨ ᱚᱸᱰᱮ ᱫᱚ ᱤᱥᱟᱭ ᱤᱭᱟᱹ ᱨᱮᱠᱚ ᱵᱟᱭ ᱠᱚᱣᱟ ᱫᱷᱤᱨᱮ ᱫᱷᱤᱨᱮ, ᱠᱚᱱᱵᱷᱟᱨᱴ ᱮᱫ ᱠᱚᱣᱟ ᱠᱚ ᱟᱨᱠᱤ᱾ ᱟᱫᱚ ᱱᱚᱣᱟ ᱫᱚ ᱢᱤᱫᱴᱟᱝ ᱵᱤᱨᱟᱴ ᱢᱟᱨᱟᱝ ᱯᱞᱮᱱᱤᱝ ᱠᱟᱱ ᱛᱟᱠᱚᱣᱟ ᱡᱮ ᱫᱷᱟᱹᱨᱛᱤ ᱨᱮ ᱟᱠᱚ ᱠᱚ ᱨᱟᱡᱽ ᱢᱟ, ᱟᱠᱚᱣᱟᱜ ᱥᱚᱝᱠᱷᱟ ᱵᱟᱹᱲᱛᱤᱜ ᱢᱟ, ᱚᱱᱟ ᱩᱭᱦᱟᱹᱨ ᱛᱟᱠᱚ᱾ ᱴᱷᱤᱠ᱾ ᱟᱫᱚ ᱞᱚᱡᱤᱠ ᱛᱮᱠᱚ ᱦᱩᱭ ᱫᱟᱲᱮᱭᱟᱜᱼᱟ᱾ ᱦᱳᱭ, ᱟᱫᱚ ᱞᱚᱡᱤᱠ, ᱟᱠᱚ ᱫᱚ ᱟᱫᱚ ᱵᱩᱫᱽᱫᱷᱤ ᱡᱳᱨ ᱛᱮ, ᱯᱞᱮᱱᱤᱝ ᱡᱳᱨ ᱛᱮ ᱦᱟᱱᱟ ᱱᱤᱭᱟᱹ ᱵᱩᱡᱷᱟᱹᱣ ᱠᱟᱛᱮ ᱤᱫᱤ ᱢᱮᱭᱟ ᱛᱮ᱾ ᱟᱨ ᱟᱢᱟᱜ ᱡᱚᱠᱷᱚᱱ ᱫᱟᱲᱮ ᱛᱟᱦᱮᱱ ᱛᱟᱢᱟ ᱥᱮ, ᱥᱚᱴᱷᱤᱠ ᱫᱟᱲᱮ ᱛᱟᱦᱮᱱ ᱛᱟᱢᱟ, ᱟᱢᱮᱢ ᱵᱩᱡᱽ ᱛᱟᱢᱟ ᱡᱮ ᱤᱧᱟᱹᱜ ᱫᱷᱚᱨᱚᱢ ᱛᱤᱱᱟᱹᱜ ᱫᱟᱲᱮᱭᱟ, ᱟᱨ ᱤᱧᱟᱹᱜ ᱫᱷᱚᱨᱚᱢ ᱨᱮᱱᱟᱜ ᱫᱟᱲᱮ ᱛᱮᱜᱮ ᱟᱠᱚ ᱦᱚᱸ ᱢᱮᱱᱟᱜ ᱠᱚᱣᱟ᱾ ᱟᱨ ᱟᱠᱚᱣᱟᱜ, ᱚᱱᱮ ᱯᱳᱭᱞᱳ ᱨᱤᱧ ᱞᱟᱹᱭ ᱠᱮᱜᱼᱟ, ᱟᱵᱚᱣᱟᱜ ᱫᱟᱲᱮ ᱛᱮᱜᱮ ᱟᱠᱚ ᱠᱚ ᱠᱤᱥᱟᱹᱲᱚᱜ ᱠᱟᱱᱟ ᱟᱨ ᱟᱵᱚ ᱫᱚᱵᱚᱱ ᱨᱮᱸᱜᱮᱡᱚᱜ ᱠᱟᱱᱟ᱾ ᱦᱮᱸ᱾ ᱨᱤᱭᱮᱞᱤᱴᱤ ᱫᱚ ᱟᱵᱚ ᱴᱷᱮᱱ ᱜᱮ ᱡᱷᱚᱛᱚ ᱠᱤᱪᱷᱩ ᱨᱮᱱᱟᱜ ᱫᱟᱲᱮ ᱢᱮᱱᱟᱜᱼᱟ, ᱡᱷᱚᱛᱚ ᱠᱤᱪᱷᱩ ᱨᱮᱱᱟᱜ᱾ ᱟᱫᱚ ᱵᱟᱵᱚᱱ ᱩᱨᱩᱢ ᱟᱠᱟᱫᱟ ᱜᱚᱝᱠᱮ, ᱱᱤᱭᱟᱹ ᱠᱷᱟᱹᱛᱤᱨ ᱜᱮ ᱟᱵᱚ ᱫᱚᱵᱚᱱ ᱢᱚᱱᱮᱭᱮᱫᱟ ᱟᱵᱚ ᱴᱷᱮᱱ ᱫᱚ ᱪᱮᱫ ᱜᱮ ᱵᱟᱹᱱᱩᱜᱼᱟ᱾ ᱦᱮᱸ᱾ ᱩᱨᱩᱢ ᱴᱷᱮᱱ ᱜᱮ ᱢᱟᱨᱟᱝ ᱤᱭᱟᱹ ᱛᱚ, ᱟᱵᱚ ᱴᱷᱮᱱ ᱡᱮ ᱡᱟᱦᱟᱸ ᱫᱟᱲᱮ ᱢᱮᱱᱟᱜᱼᱟ, ᱚᱱᱟ ᱵᱟᱵᱚᱱ ᱩᱨᱩᱢ ᱟᱠᱟᱫ ᱠᱷᱟᱹᱛᱤᱨ ᱟᱵᱚ ᱫᱚ ᱮᱴᱟᱜ ᱵᱷᱚᱨᱥᱟ ᱜᱮ, ᱮᱴᱟᱜ ᱦᱚᱲ ᱜᱮ ᱟᱵᱚ ᱢᱟᱨᱟᱝ ᱵᱚᱱ ᱢᱚᱱᱮᱭᱮᱫ ᱠᱚᱣᱟ᱾ ᱩᱱᱠᱩᱣᱟᱜ ᱟᱲᱟᱝ ᱜᱮ, ᱡᱮᱢᱚᱱ ᱤᱝᱞᱤᱥ ᱟᱲᱟᱝ ᱜᱮ ᱟᱹᱰᱤ ᱥᱚᱨᱮᱥ ᱵᱚᱱ ᱢᱚᱱᱮᱭᱮᱫᱼᱟ᱾ ᱦᱮᱸ᱾ ᱛᱚ ᱤᱝᱞᱤᱥ ᱨᱮᱵᱚᱱ ᱜᱚᱞᱟᱢ ᱟᱠᱟᱱᱟ, ᱱᱚᱣᱟ ᱠᱟᱛᱷᱟ ᱵᱟᱵᱚᱱ ᱵᱟᱲᱟᱭᱟ᱾ ᱡᱮᱞᱮᱠᱟ ᱟᱹᱵᱤᱱ ᱡᱩᱫᱤ ᱢᱤᱫᱴᱟᱝ ᱜᱮᱭᱟᱱᱤ ᱯᱚᱱᱰᱤᱛ ᱵᱤᱱ ᱵᱮᱱᱟᱜᱼᱟ ᱥᱮ, ᱟᱹᱵᱤᱱᱟᱜ ᱠᱟᱛᱷᱟ ᱥᱮ ᱟᱹᱵᱤᱱᱟᱜ ᱡᱷᱚᱛᱚ ᱠᱤᱪᱷᱩ ᱵᱤᱱ ᱟᱵᱤᱥᱠᱟᱨᱟ, ᱚᱱᱟ ᱟᱹᱵᱤᱱᱟᱜ ᱨᱚᱲ ᱟᱜᱮ ᱥᱮᱬᱟ ᱦᱩᱭᱩᱜ ᱛᱟᱠᱚᱣᱟ, ᱛᱚᱵᱮ ᱮᱱᱟ ᱩᱱ ᱫᱚ ᱟᱹᱵᱤᱱᱟᱜ ᱨᱚᱲ ᱦᱚᱸ ᱟᱠᱚ ᱴᱷᱮᱱ ᱫᱚ ᱟᱹᱰᱤ ᱫᱟᱹᱢᱤ ᱜᱮ ᱢᱮᱱᱛᱮ ᱠᱚ ᱢᱚᱱᱮᱭᱟ᱾ ᱦᱮᱸ ᱛᱚ᱾ ᱟᱹᱵᱤᱱ ᱡᱩᱫᱤ ᱢᱤᱫᱴᱟᱝ ᱢᱟᱨᱟᱝ ᱰᱟᱠᱛᱚᱨ ᱵᱤᱱ ᱵᱮᱱᱟᱜᱼᱟ, ᱟᱹᱵᱤᱱ ᱢᱟ ᱤᱝᱞᱤᱥ ᱛᱮ ᱟᱞᱚᱵᱤᱱ ᱨᱚᱲᱟ ᱥᱮ, ᱟᱹᱵᱤᱱ ᱱᱤᱡ ᱥᱟᱱᱛᱟᱲ ᱛᱮ ᱨᱚᱲ ᱵᱤᱱ ᱥᱮ, ᱵᱟᱭ ᱥᱮᱬᱟ ᱛᱮ ᱵᱟᱫᱽᱫᱷᱚ ᱦᱩᱭ ᱟᱭᱟ᱾ ᱦᱮᱸ ᱛᱚ᱾ ᱚᱱᱠᱟ ᱜᱮ ᱠᱟᱛᱷᱟ ᱫᱚ᱾ ᱚᱱᱟ ᱛᱚ ᱥᱟᱹᱨᱤ ᱜᱮ᱾ ᱦᱮᱸ ᱛᱚ, ᱦᱳᱭ ᱚᱱᱠᱟ᱾ ᱜᱚᱝᱠᱮ᱾ ᱦᱳᱭ᱾ ᱟᱫᱚ ᱢᱟᱱᱮ ᱱᱚᱣᱟ ᱠᱚ ᱵᱷᱤᱰᱤᱭᱳ ᱱᱤᱛᱚᱜ ᱞᱤᱧ ᱟᱯᱞᱳᱰᱟ ᱛᱚ, ᱥᱮ ᱪᱮᱫ? ᱦᱮᱸ, ᱟᱫᱚ ᱟᱯᱞᱳᱰ ᱠᱟᱛᱮ ᱫᱚ ᱟᱫᱚ ᱟᱹᱞᱤᱧ ᱞᱤᱧ ᱢᱚᱱᱮᱭᱟ ᱱᱚᱣᱟ ᱛᱮᱫᱚ ᱩᱱᱟᱹᱜ ᱛᱤᱱᱟᱹᱜ ᱱᱟᱯᱟᱭᱚᱜᱼᱟ ᱟᱨ ᱵᱟᱝ ᱱᱟᱯᱟᱭᱚᱜᱼᱟ, ᱱᱚᱣᱟ ᱫᱚ ᱟᱹᱞᱤᱧ ᱤᱱᱴᱟᱨᱮᱥᱴ ᱫᱚ ᱵᱟᱹᱱᱩᱜ ᱞᱤᱧᱟ᱾ ᱛᱚ ᱟᱯᱞᱳᱰ ᱫᱚᱨᱠᱟᱨ ᱫᱚ ᱠᱟᱱᱟ, ᱢᱤᱫ ᱵᱟᱨ ᱠᱟᱛᱷᱟ ᱟᱞᱳᱪᱚᱱᱟ ᱛᱚ ᱵᱩᱜᱤ ᱵᱟᱹᱲᱤᱡ ᱨᱮᱦᱚᱸ᱾ ᱦᱮᱸ ᱛᱚ᱾ ᱟᱫᱚ ᱫᱤᱥᱚᱢ ᱦᱚᱲ ᱠᱚ ᱧᱮᱞᱟᱠᱚ᱾ ᱵᱩᱡᱽ ᱛᱟᱵᱚᱱᱟ ᱠᱚ ᱥᱮ ᱪᱮᱫ? ᱦᱮᱸ᱾ ᱪᱮᱫᱠᱟᱱ ᱚᱵᱚᱥᱛᱷᱟ ᱨᱮ ᱦᱮᱱᱟᱜ ᱵᱚᱱᱟ᱾ ᱦᱳᱭ, ᱦᱳᱭ, ᱟᱫᱚ ᱱᱚᱣᱟ ᱠᱚᱫᱚ ᱠᱷᱩᱵ ᱩᱱᱟᱹᱜ ᱤᱢᱯᱚᱨᱴᱮᱱᱴ ᱤᱭᱟᱹ ᱨᱚᱯᱚᱲ ᱠᱚᱫᱚ ᱵᱟᱝ ᱦᱩᱭᱩᱜ ᱠᱟᱱᱟ ᱛᱚ, ᱡᱟᱭᱦᱳᱠ ᱟᱫᱚ᱾ ᱟᱨ ᱮᱠᱞᱟ ᱛᱮᱫᱚ ᱪᱮᱫ ᱦᱚᱸ ᱛᱚ ᱥᱚᱢᱵᱷᱚᱵ ᱵᱟᱝ ᱠᱟᱱᱟ, ᱫᱤᱥᱚᱢ ᱦᱚᱲ ᱡᱩᱫᱤ ᱠᱚ ᱚᱱᱟ ᱨᱮ ᱥᱟᱯᱳᱨᱴ ᱡᱩᱫᱤ ᱠᱚ ᱮᱢᱚᱜᱼᱟ, ᱮᱸᱰᱮᱠᱷᱟᱱ ᱫᱚ ᱵᱷᱟᱜᱮ ᱠᱟᱛᱷᱟ ᱛᱚ᱾ ᱦᱳᱭ, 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 ᱮᱠᱫᱚᱢ, ᱮᱠᱫᱚᱢ᱾ ᱱᱚᱣᱟ ᱜᱮ ᱵᱤᱥᱮᱥ ᱠᱚᱨᱮ, ᱱᱚᱣᱟ ᱜᱮ ᱵᱟᱨᱛᱟ ᱮᱢ ᱫᱚ ᱩᱱᱠᱩ ᱴᱷᱮᱱ ᱥᱮ ᱱᱮᱦᱚᱨ ᱫᱚ ᱟᱨᱠᱤ, ᱵᱤᱥᱮᱥ ᱠᱚᱨᱮ᱾ ᱦᱮᱸ ᱛᱚ᱾ ᱡᱟᱦᱟᱸᱭ ᱟᱭᱢᱟ ᱦᱚᱲᱟᱜ ᱢᱚᱱᱮ ᱦᱚᱸ ᱥᱚᱢᱟᱡᱽ ᱞᱟᱹᱜᱤᱫ ᱨᱟᱜᱮᱫ ᱜᱮ, ᱠᱟᱹᱢᱤ ᱥᱟᱱᱟᱭᱮᱫ ᱠᱚᱜᱮᱭᱟ, ᱤᱠᱷᱟᱹᱱ ᱡᱟᱦᱟᱸ ᱱᱤᱛᱚᱜᱟᱜ ᱯᱚᱨᱤᱥᱛᱷᱤᱛᱤ ᱧᱮᱞ ᱠᱟᱛᱮ ᱟᱹᱰᱤ ᱫᱩᱠ ᱠᱚ ᱵᱩᱡᱷᱟᱹᱣᱮᱫᱼᱟ ᱡᱮ ᱚᱠᱚᱭ ᱥᱮᱫᱚᱜ ᱟᱹᱧ, ᱚᱠᱚᱭ ᱦᱚᱭᱟᱹᱧ ᱠᱟᱹᱢᱤᱭᱟ᱾ ᱦᱮᱸ᱾ ᱱᱩᱠᱩ ᱢᱟᱠᱚ ᱪᱷᱤᱛᱤ ᱵᱤᱛᱤᱭᱮᱫ ᱵᱚᱱᱟ᱾ ᱡᱮᱞᱮᱠᱟ ᱢᱤᱫᱴᱟᱝ ᱠᱟᱛᱷᱟ ᱨᱮ ᱡᱩᱫᱤ ᱞᱤᱧ ᱞᱟᱹᱭᱟ ᱡᱮ ᱱᱚᱜᱼᱚᱭ ᱡᱟᱦᱟᱸ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱡᱟᱦᱟᱸ ᱟᱠᱚ ᱢᱤᱫᱴᱟᱝ ᱱᱚᱣᱟ ᱵᱚᱱ ᱞᱟᱹᱭᱟ ᱡᱮ ᱱᱚᱣᱟ ᱫᱚ ᱥᱳᱥᱟᱞ ᱵᱮᱵᱚᱥᱛᱷᱟ ᱠᱟᱱ ᱛᱟᱵᱚᱱᱟ, ᱟᱵᱚ ᱥᱟᱶᱛᱟ ᱟᱹᱨᱤ ᱠᱟᱱ ᱛᱟᱵᱚᱱᱟ ᱢᱟᱹᱡᱷᱤ ᱯᱟᱨᱜᱟᱱᱟ ᱥᱤᱥᱴᱮᱢ ᱫᱚ᱾ ᱤᱠᱷᱟᱹᱱ ᱥᱟᱶᱛᱟ ᱟᱹᱨᱤ ᱛᱮᱜᱮ ᱢᱟᱹᱡᱷᱤ ᱯᱟᱨᱜᱟᱱᱟ ᱰᱟᱦᱟᱨ ᱪᱟᱞᱟᱜ ᱠᱟᱱᱟ᱾ ᱱᱤᱛᱚᱜ ᱡᱟᱦᱟᱸ ᱵᱚᱨᱛᱚᱢᱟᱱ ᱨᱮᱵᱚᱱ ᱧᱮᱞᱮᱜᱼᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱥᱤᱥᱴᱮᱢ, ᱪᱮᱫ ᱞᱮᱠᱟ ᱜᱮ ᱪᱟᱞᱟᱜ ᱠᱟᱱᱟ ᱱᱤᱛᱚᱜ ᱵᱤᱱ ᱧᱮᱞᱟ, ᱡᱮᱢᱚᱱ ᱨᱚᱵᱤᱱ ᱜᱚᱢᱠᱮ, ᱨᱚᱵᱤᱱ ᱴᱩᱰᱩ ᱟᱨᱠᱤ᱾ ᱦᱮᱸ᱾ ᱩᱱᱤ ᱢᱤᱫᱴᱟᱝ ᱮ ᱛᱮᱭᱟᱨᱟ ᱟᱱᱤᱡᱼᱟ ᱢᱟᱹᱡᱷᱤ ᱯᱟᱨᱜᱟᱱᱟ ᱢᱚᱦᱚᱞ, ᱵᱟᱝ ᱢᱟ, ᱩᱱᱤ ᱞᱟᱹᱭᱫᱟᱭ ᱨᱮᱡᱤᱥᱴᱟᱨ ᱢᱤᱫᱴᱟᱝ ᱢᱟᱹᱡᱷᱤ ᱯᱟᱨᱜᱟᱱᱟ ᱢᱚᱦᱚᱞ ᱛᱤᱧ᱾ ᱟᱨᱦᱚᱸ ᱡᱟᱦᱟᱸᱭ ᱵᱟᱫᱚᱞ ᱠᱤᱥᱠᱩ, ᱩᱱᱤ ᱞᱟᱹᱭᱟᱭ ᱢᱤᱫᱴᱟᱝ ᱢᱟᱹᱡᱷᱤ ᱯᱟᱨᱜᱟᱱᱟ ᱢᱚᱦᱚᱞ ᱛᱤᱧ᱾ ᱦᱮᱸ᱾ ᱢᱮᱱᱫᱚ ᱵᱟᱫᱚᱞ ᱠᱤᱥᱠᱩ ᱦᱳᱠ, ᱨᱚᱵᱤᱱ ᱴᱩᱰᱩ ᱦᱳᱠ, ᱡᱟᱦᱟᱸᱭ ᱜᱮ, ᱡᱟᱦᱟᱸᱭ ᱫᱮᱥ ᱯᱟᱨᱜᱟᱱᱟ, ᱫᱤᱥᱚᱢ ᱯᱟᱨᱜᱟᱱᱟ ᱠᱚ ᱞᱟᱹᱭᱚᱜ ᱠᱟᱱ ᱫᱚ, ᱤᱠᱷᱟᱹᱱ ᱱᱩᱠᱩ ᱠᱤ ᱡᱟᱦᱟᱸ ᱥᱤᱥᱴᱮᱢ ᱠᱟᱱᱟ, ᱢᱤᱫᱴᱟᱝ ᱟᱛᱳ ᱠᱷᱚᱱᱟᱜ ᱢᱟᱱᱮ ᱠᱚᱭᱮᱠᱴᱤ ᱟᱛᱳ ᱢᱤᱞᱮ ᱢᱤᱫᱴᱟᱝ ᱯᱤᱲ ᱵᱮᱱᱟᱜᱼᱟ, ᱯᱤᱲᱟᱜ ᱫᱟᱲᱮᱛᱮ ᱢᱤᱫᱴᱟᱝ ᱢᱩᱞᱩᱠ ᱵᱮᱱᱟᱜᱼᱟ, ᱢᱩᱞᱩᱠᱟᱜ ᱫᱟᱲᱮᱛᱮ ᱡᱟᱦᱟᱸ ᱢᱤᱫᱴᱟᱝ ᱛᱚᱞᱟᱴ ᱵᱮᱱᱟᱜᱼᱟ, ᱛᱚᱞᱟᱴᱟᱜ ᱫᱟᱲᱮᱛᱮ ᱫᱮᱥ ᱵᱮᱱᱟᱜᱼᱟ, ᱫᱮᱥ ᱨᱮᱱᱟᱜ ᱫᱟᱲᱮᱛᱮ ᱫᱤᱥᱚᱢ ᱵᱮᱱᱟᱜᱼᱟ᱾ ᱱᱩᱠᱩᱣᱟᱜ ᱦᱚᱸᱜᱼᱚᱭ ᱡᱮ ᱱᱩᱠᱩ ᱯᱷᱮᱰ ᱠᱷᱚᱱᱟᱜ ᱱᱩᱠᱩᱣᱟᱜ ᱫᱟᱲᱮ ᱛᱮᱠᱤ ᱱᱩᱠᱩ ᱯᱟᱨᱜᱟᱱᱟ ᱠᱚᱠᱚ ᱵᱮᱱᱟᱣ ᱟᱠᱟᱱᱟ? ᱵᱟᱠᱚ ᱵᱮᱱᱟᱣ ᱟᱠᱟᱱᱟ᱾ ᱩᱱᱠᱩ ᱫᱚ ᱟᱠᱚ ᱪᱮᱛᱟᱱ ᱠᱷᱚᱱᱟᱜ ᱜᱮ ᱟᱠᱚ ᱟᱠᱚ ᱛᱮᱜᱮ ᱯᱟᱨᱜᱟᱱᱟ ᱠᱚ ᱵᱮᱱᱟᱣ ᱟᱠᱟᱱᱟ᱾ ᱚᱠᱚᱭ ᱦᱟᱹᱱᱤ ᱠᱟᱹᱴᱤᱡ ᱪᱟᱹᱠᱨᱤ ᱵᱟᱹᱠᱨᱤᱭᱟ, ᱦᱟᱹᱱᱤ ᱜᱮ ᱯᱟᱨᱜᱟᱱᱟᱭ ᱮᱢᱮᱭᱟ᱾ ᱩᱱᱤ ᱵᱟᱨᱭᱟ ᱜᱟᱱ ᱠᱟᱛᱷᱟ ᱦᱚᱭᱛᱳ ᱵᱷᱟᱜᱮ ᱵᱷᱟᱜᱮ ᱨᱚᱲ ᱫᱟᱲᱮᱭᱟᱫᱟᱭ᱾ ᱟᱫᱚ ᱱᱤᱛᱚᱜ ᱪᱮᱫ ᱪᱤᱠᱟᱹᱜ ᱠᱟᱱᱟ? ᱦᱳᱭ, ᱟᱫᱚ ᱠᱳᱱᱳ ᱞᱤᱝᱠ ᱵᱟᱹᱱᱩᱜ, ᱞᱟᱛᱟᱨ ᱫᱷᱟᱠ ᱨᱮᱫᱚ ᱠᱳᱱᱳ ᱞᱤᱝᱠ ᱵᱟᱹᱱᱩᱜ᱾ ᱯᱤᱲ ᱛᱚᱨᱚᱠ ᱨᱮ ᱡᱟᱦᱟᱸ ᱟᱛᱳ ᱴᱚᱞᱟ ᱨᱮ ᱟᱛᱳ ᱢᱟᱹᱡᱷᱤ ᱠᱚ ᱥᱟᱞᱟᱜ ᱫᱚ ᱠᱳᱱᱳ ᱞᱤᱝᱠ ᱵᱟᱹᱱᱩᱜᱼᱟ, ᱟᱨ ᱟᱠᱚ ᱫᱚ ᱚᱸᱰᱮ ᱯᱟᱨᱜᱟᱱᱟ ᱠᱚ ᱞᱟᱹᱭᱚᱜ ᱠᱟᱱᱟ᱾ ᱮᱸᱰᱮᱠᱷᱟᱱ ᱫᱚ ᱟᱫᱚ ᱢᱤᱫᱴᱟᱝ ᱥᱟᱹᱜᱟᱹᱭ ᱵᱟᱝ ᱛᱟᱦᱮᱸ ᱞᱮᱱᱠᱷᱟᱱ ᱥᱟᱯᱳᱨᱴ ᱫᱚ ᱚᱠᱟ ᱠᱷᱚᱱᱮᱢ ᱧᱟᱢᱟ? ᱱᱚᱜᱼᱚᱭ ᱱᱤᱛᱚᱜ ᱡᱮᱢᱚᱱ ᱢᱚᱱᱳᱨᱚᱧᱡᱚᱱ ᱠᱚ ᱡᱮᱞᱮ ᱠᱟᱱᱟ, ᱟᱨᱚ ᱦᱟᱹᱱᱤ ᱡᱟᱦᱟᱸᱭ ᱢᱤᱴᱷᱩᱱ ᱢᱩᱨᱢᱩ ᱠᱚ ᱡᱮᱞ ᱠᱮᱫᱮᱭᱟ᱾ ᱦᱮᱸ᱾ ᱟᱫᱚ ᱯᱟᱨᱜᱟᱱᱟ ᱠᱚᱠᱚ ᱡᱮᱞ ᱦᱚᱪᱚᱜ ᱠᱟᱱᱟ ᱚᱱᱠᱟ ᱜᱮ᱾ ᱟᱫᱚ ᱞᱟᱛᱟᱨ ᱨᱮ ᱥᱟᱯᱳᱨᱴ ᱡᱩᱫᱤ ᱟᱢ ᱣᱮᱴ ᱵᱟᱝ ᱛᱟᱦᱮᱱ ᱛᱟᱢᱟ, ᱟᱫᱚ ᱚᱸᱰᱮ ᱫᱚ ᱯᱩᱞᱤᱥ ᱯᱨᱚᱥᱟᱥᱚᱱ ᱢᱟ ᱟᱢᱟᱜ ᱫᱩᱨᱵᱚᱞᱮ ᱧᱮᱞ ᱞᱮᱱᱠᱷᱟᱱ ᱫᱚ ᱟᱫᱚ ᱡᱮᱞ ᱵᱟᱠᱷᱟᱱᱮ ᱪᱤᱠᱟᱹ ᱢᱮᱭᱟ? ᱟᱫᱚ ᱟᱢ ᱚᱱᱟ ᱠᱟᱛᱷᱟ, ᱡᱩᱫᱤ ᱟᱢ ᱦᱩᱰᱤᱧ ᱞᱟᱛᱟᱨ ᱛᱷᱚᱠ ᱠᱷᱚᱱᱟᱜ ᱡᱟᱦᱟᱸ ᱥᱤᱥᱴᱮᱢ ᱠᱟᱱ ᱛᱟᱵᱚᱱᱟ, ᱚᱱᱟ ᱥᱤᱥᱴᱮᱢ ᱠᱷᱚᱱᱟᱜ ᱡᱩᱫᱤ ᱟᱢᱮᱢ ᱢᱟᱨᱟᱝᱚᱜᱼᱟ ᱥᱮ, ᱛᱟᱦᱚᱞᱮ ᱠᱷᱟᱱ ᱫᱚ ᱟᱢ ᱡᱮᱞ ᱞᱟᱹᱜᱤᱫ ᱛᱮ ᱥᱟᱛ ᱵᱟᱨ ᱪᱤᱱᱛᱟᱹᱭᱟᱭ ᱯᱨᱚᱥᱟᱥᱚᱱ ᱦᱚᱸ᱾ ᱠᱟᱨᱚᱱ ᱟᱢ ᱡᱮᱞ ᱢᱟᱱᱮ ᱱᱚᱣᱟ ᱯᱩᱨᱟᱹ ᱵᱮᱝᱜᱚᱞ ᱜᱮ ᱚᱪᱚᱞᱚᱜᱼᱟ᱾ ᱛᱟᱦᱚᱞᱮ ᱱᱚᱝᱠᱟᱱᱟᱜ ᱫᱟᱲᱮ ᱟᱜᱮ ᱛᱮᱭᱟᱨ ᱢᱮ, ᱦᱮᱸ ᱥᱮ? ᱱᱚᱣᱟ ᱰᱟᱦᱟᱨ ᱛᱮ ᱛᱟᱲᱟᱢ ᱞᱮᱱ ᱢᱮ, ᱚᱱᱟ ᱫᱟᱲᱮᱢ ᱛᱮᱭᱟᱨ ᱫᱟᱲᱮᱭᱟᱜᱼᱟ᱾ ᱦᱮᱸ᱾ ᱟᱨ ᱵᱟᱠᱷᱟᱱ ᱟᱢᱛᱮ ᱟᱢ ᱯᱟᱨᱜᱟᱱᱟᱢ ᱵᱮᱱᱟᱣ ᱮᱱᱟ ᱟᱨ ᱞᱟᱹᱭ ᱫᱟᱢ, "ᱤᱧ ᱢᱤᱫᱴᱤᱡ ᱟᱹᱰᱤ ᱢᱟᱨᱟᱝ ᱯᱟᱨᱜᱟ ᱠᱟᱹᱱᱟᱹᱧ", ᱦᱟᱸᱰᱮ ᱵᱟᱨᱭᱟ ᱯᱮᱭᱟ ᱦᱚᱲ ᱟᱛᱮ ᱡᱟᱦᱟᱱᱟᱜ ᱠᱚᱢ ᱰᱮᱯᱩᱴᱮᱥᱚᱱ ᱠᱮᱫᱟ, ᱠᱟᱹᱢᱤ ᱠᱮᱫᱟᱢ, ᱵᱟᱥ ᱡᱮᱞ ᱠᱮᱫ ᱢᱮᱭᱟ ᱠᱚ, ᱟᱵᱟᱨ ᱟᱢ ᱵᱟᱨᱥᱤᱧ ᱯᱚᱨᱮ ᱚᱲᱟᱜ ᱨᱮᱢ ᱫᱩᱲᱩᱵ ᱛᱷᱤᱨ ᱮᱱᱟ᱾ ᱦᱮᱸ᱾ ᱚᱱᱠᱟ ᱪᱟᱞᱟᱜ ᱠᱟᱱᱟ ᱛᱚ ᱜᱚᱝᱠᱮ᱾ ᱦᱮᱸ ᱛᱚ᱾ ᱚᱱᱮ ᱚᱱᱠᱟ ᱪᱟᱞᱟᱜ ᱠᱟᱱᱟ᱾ ᱟᱫᱚ ᱚᱱᱟᱜᱮ ᱡᱷᱚᱛᱚ ᱠᱷᱚᱱᱟᱜ ᱢᱟᱨᱟᱝ ᱫᱩᱠ ᱫᱚ ᱵᱩᱡᱷᱟᱹᱜ ᱠᱟᱱᱟ᱾ ᱟᱫᱚ ᱚᱠᱚᱭ ᱥᱮᱫᱚᱜ ᱟᱢ, ᱚᱠᱟ ᱦᱚᱭᱮᱢ ᱠᱟᱹᱢᱤᱭᱟ, ᱟᱹᱰᱤ ᱢᱤᱫᱴᱟᱝ ᱠᱚᱱᱯᱷᱤᱭᱩᱡᱽ ᱨᱮ ᱢᱮᱱᱟᱜᱼᱟ᱾ ᱛᱚ ᱱᱤᱭᱟᱹ ᱴᱩᱠᱩᱱ ᱵᱤᱥᱥᱟᱥ ᱵᱷᱚᱨᱥᱟ ᱢᱮᱱᱟᱜᱼᱟ, ᱡᱩᱫᱤ ᱟᱵᱚᱣᱟᱜ ᱥᱚᱢᱟᱡᱽ ᱥᱟᱹᱨᱤᱜᱮ ᱵᱟᱧᱪᱟᱣ, ᱢᱟᱱᱮ ᱠᱮᱴᱮᱡ ᱞᱟᱹᱜᱤᱫ, ᱡᱤᱛᱠᱟᱹᱨ ᱞᱟᱹᱜᱤᱫ ᱟᱨ ᱞᱟᱦᱟ ᱥᱮᱫ ᱞᱟᱦᱟᱱᱛᱤ ᱞᱟᱹᱜᱤᱫ ᱵᱚᱱ ᱩᱭᱦᱟᱹᱨᱚᱜ ᱠᱟᱱ ᱠᱷᱟᱱ, ᱛᱟᱦᱚᱞᱮ ᱟᱵᱚ ᱚᱱᱟ ᱯᱷᱮᱰ ᱠᱷᱚᱱᱟᱜ, ᱨᱮᱦᱮᱫ ᱠᱷᱚᱱᱟᱜ, ᱵᱷᱤᱛ ᱠᱷᱚᱱᱟᱜ ᱟᱵᱚᱣᱟᱜ ᱱᱚᱣᱟ ᱯᱟᱨᱜᱟᱱᱟ ᱥᱤᱥᱴᱮᱢ ᱠᱮᱴᱮᱡ ᱞᱟᱜᱟᱣ ᱟᱵᱚᱱᱟ᱾ ᱟᱨ ᱱᱚᱣᱟ ᱞᱟᱹᱜᱤᱫ ᱛᱮ ᱟᱹᱞᱤᱧ ᱪᱮᱥᱴᱟᱭᱟᱞᱤᱧ, ᱛᱚ ᱟᱹᱞᱤᱧ ᱦᱚᱸ ᱠᱟᱹᱴᱤᱡ ᱱᱚᱣᱟ ᱨᱮ ᱡᱚᱲᱤᱛᱚ ᱢᱮᱱᱟᱜ ᱞᱤᱧᱟ, ᱵᱟᱝ ᱫᱚ ᱵᱟᱝ᱾ ᱚᱠᱟ ᱪᱮᱫ ᱤᱭᱟᱹ ᱨᱮ? ᱦᱮᱸ, ᱚᱱᱟ ᱯᱟᱨᱜᱟᱱᱟ ᱜᱮ ᱮᱠᱷᱚᱱ ᱟᱯᱟᱛᱚᱛᱚ ᱟᱹᱞᱤᱧ ᱞᱤᱧ, ᱢᱟᱱᱮ ᱡᱟᱦᱟᱸ ᱢᱟᱹᱡᱷᱤ ᱟᱹᱨᱤ ᱵᱮᱵᱚᱥᱛᱷᱟ ᱛᱟᱵᱚᱱ, ᱦᱮᱸ᱾ ᱢᱟᱹᱡᱷᱤ ᱯᱟᱨᱜᱟᱱᱟ ᱥᱤᱥᱴᱮᱢ, ᱱᱚᱣᱟ ᱜᱮ ᱛᱟᱭᱚᱢ ᱨᱮ ᱠᱟᱹᱴᱤᱡ ᱞᱤᱧ, ᱱᱚᱜᱼᱚᱭ ᱥᱮᱫᱤᱱ ᱠᱷᱚᱱ ᱞᱤᱧ ᱟᱨᱟᱢᱵᱚ ᱟᱠᱟᱫᱼᱟ, ᱱᱚᱣᱟ ᱨᱮᱞᱤᱧ ᱜᱚᱲᱚ ᱥᱚᱯᱚᱦᱚᱫ ᱟᱠᱟᱱᱟ᱾ ᱛᱚ ᱱᱚᱣᱟ ᱞᱤᱧ ᱪᱮᱥᱴᱟᱭᱟ ᱛᱤᱱᱟᱹᱜ ᱫᱤᱱ ᱞᱤᱧ ᱱᱚᱣᱟ ᱛᱟᱭᱚᱢ ᱨᱮᱞᱤᱧ ᱪᱷᱩᱴᱟᱹᱣ ᱫᱟᱲᱮᱭᱟᱜ ᱠᱟᱱᱟ᱾ ᱟᱨ ᱱᱩᱠᱩ ᱠᱚ ᱠᱟᱹᱴᱤᱡ ᱞᱤᱧ, ᱱᱩᱠᱩ ᱠᱚᱞᱤᱧ ᱡᱟᱦᱟᱸᱭ ᱠᱚ ᱟᱞᱮᱭᱟᱜ ᱡᱟᱦᱟᱸ ᱢᱩᱞᱩᱠ ᱨᱮᱱᱟᱜ ᱢᱤᱫᱴᱟᱝ ᱡᱟᱦᱟᱸ ᱥᱚᱢᱚᱥᱥᱟ ᱛᱟᱞᱮ, ᱢᱟᱱᱮ ᱪᱷᱤᱛᱤ ᱵᱤᱛᱤ ᱚᱵᱚᱥᱛᱷᱟ ᱠᱟᱱᱟ, ᱪᱷᱤᱝ ᱪᱷᱟᱹᱛᱩᱨ ᱟᱨᱠᱤ, ᱦᱟᱹᱱᱤ ᱡᱮᱢᱚᱱ ᱱᱟᱹᱭ ᱡᱮᱢᱚᱱ, ᱚᱱᱠᱟ ᱚᱵᱚᱥᱛᱷᱟ ᱨᱮ ᱟᱫᱚ ᱟᱹᱰᱤ ᱫᱩᱠ ᱵᱩᱡᱷᱟᱹᱜ ᱠᱟᱱᱟ᱾ ᱟᱫᱚ ᱱᱩᱠᱩ ᱴᱷᱮᱱ ᱠᱩᱠᱞᱤ ᱫᱚᱦᱚᱭ ᱦᱩᱭᱩᱜ ᱠᱟᱱᱟ, ᱜᱚᱝᱠᱮ, ᱱᱚᱝᱠᱟ ᱠᱟᱛᱮ ᱫᱚ ᱵᱟᱭ ᱜᱟᱱᱚᱜᱼᱟ᱾ ᱟᱯᱮ ᱡᱟᱦᱟᱸ ᱯᱮ ᱵᱮᱵᱚᱥᱛᱷᱟ ᱱᱤᱛᱚᱜ, ᱢᱟᱱᱮ ᱯᱩᱨᱟᱹ ᱚᱱᱟ ᱢᱟᱹᱡᱷᱤ ᱠᱚ, ᱟᱛᱳ ᱢᱟᱹᱡᱷᱤ ᱥᱟᱞᱟᱜ ᱫᱚ ᱠᱳᱱᱳ ᱥᱟᱹᱜᱟᱹᱭ ᱵᱟᱹᱱᱩᱜᱼᱟ, ᱟᱨ ᱟᱯᱮ ᱫᱚ ᱦᱟᱸᱰᱮ ᱪᱮᱛᱟᱱ ᱨᱮᱯᱮ ᱠᱟᱹᱭᱡᱟᱹ ᱠᱷᱟᱹᱯᱟᱹᱨᱤᱜ ᱠᱟᱱᱟ ᱟᱯᱮ ᱟᱯᱮ ᱜᱮ᱾ ᱟᱯᱮᱭᱟᱜ ᱵᱷᱤᱛ ᱫᱚ ᱵᱟᱯᱮ ᱠᱮᱴᱮᱡ ᱟᱠᱟᱫᱟ ᱟᱨ ᱚᱸᱰᱮ ᱯᱮ ᱠᱟᱹᱭᱡᱟᱹ ᱠᱷᱟᱹᱯᱟᱹᱨᱤ ᱠᱟᱱᱟ᱾ ᱟᱫᱚ ᱚᱱᱟ ᱤᱫᱤ ᱠᱟᱛᱮ ᱜᱮ ᱠᱟᱹᱴᱤᱡ ᱪᱷᱩᱴᱟᱹᱣ ᱦᱩᱭ ᱠᱟᱱᱟ ᱮᱠᱷᱚᱱ ᱟᱯᱟᱛᱚᱛᱚ ᱠᱟᱹᱢᱤ ᱨᱮ ᱟᱨᱠᱤ, ᱴᱩᱠ ᱴᱟᱠ᱾ ᱦᱮᱸ, ᱛᱚ ᱛᱤᱱᱟᱹᱜ ᱢᱮᱱᱟᱜ ᱠᱚᱣᱟ ᱚᱱᱟ ᱨᱮᱫᱚ? ᱛᱤᱱᱟᱹᱜ ᱦᱚᱲ? ᱦᱚᱲ ᱫᱚ ᱱᱚᱣᱟ ᱟᱫᱷᱮᱨ ᱜᱮ ᱢᱮᱱᱟᱜ ᱞᱮᱭᱟ, ᱱᱚᱣᱟ ᱯᱩᱨᱟᱹ ᱤᱭᱟᱹ ᱠᱟᱱᱟ ᱡᱟᱦᱟᱸ, ᱟᱫᱚ ᱱᱚᱣᱟ ᱥᱤᱥᱴᱮᱢ ᱜᱮ ᱯᱚᱨᱤᱵᱚᱨᱛᱚᱱ ᱨᱮᱱᱟᱜ, ᱟᱫᱚ ᱩᱱᱠᱩ ᱥᱟᱞᱟᱜ ᱟᱞᱳᱪᱚᱱᱟ ᱪᱟᱜ ᱠᱟᱱᱟ᱾ ᱱᱚᱝᱠᱟ ᱠᱟᱛᱮ ᱫᱚ ᱡᱟᱦᱟᱸ ᱛᱮᱦᱮᱧ ᱫᱷᱟᱹᱨᱤᱡ ᱱᱚᱣᱟ ᱯᱟᱨᱜᱟᱱᱟ ᱥᱤᱥᱴᱮᱢ ᱟᱵᱚ ᱵᱚᱱ ᱪᱟᱞᱟᱣ ᱟᱹᱜᱩ ᱠᱮᱜᱼᱟ ᱵᱚᱱ ᱡᱚᱛᱚ ᱦᱚᱲ ᱠᱚᱛᱮ ᱜᱮ, ᱱᱚᱣᱟ ᱥᱤᱥᱴᱮᱢ ᱛᱮᱫᱚ ᱟᱫᱚ ᱵᱟᱝ ᱪᱟᱞᱟᱜᱼᱟ, ᱟᱨ ᱱᱚᱣᱟ ᱫᱚ ᱫᱤᱨᱜᱷᱚᱥᱛᱷᱟᱭᱤ ᱵᱟᱝ ᱛᱟᱦᱮᱱᱟ᱾ ᱪᱤᱠᱟᱹᱛᱮ? ᱟᱫᱚ ᱦᱚᱸᱜᱼᱚ ᱱᱚᱝᱠᱟ ᱪᱮᱛᱟᱱ ᱠᱷᱚᱱᱟᱜ ᱞᱟᱛᱟᱨ ᱥᱮᱫ, ᱢᱟᱱᱮ ᱪᱮᱛᱟᱱ ᱨᱮ ᱡᱩᱫᱤ ᱟᱡ ᱛᱮ ᱟᱠᱚ ᱠᱚ, ᱪᱮᱛᱟᱱ ᱠᱷᱚᱱᱟᱜ ᱯᱟᱨᱜᱟᱱᱟ ᱠᱚ ᱵᱮᱱᱟᱜ ᱠᱟᱱᱟ᱾ ᱦᱮᱸ᱾ ᱞᱟᱛᱟᱨ ᱨᱮᱱᱟᱜ ᱥᱟᱯᱳᱨᱴ ᱛᱮ, ᱞᱟᱛᱟᱨ ᱨᱮᱱᱟᱜ ᱫᱟᱲᱮ ᱛᱮ, ᱞᱟᱛᱟᱨ ᱦᱚᱲ ᱫᱚ ᱵᱟᱠᱚ, ᱱᱩᱠᱩᱣᱟᱜ ᱫᱟᱲᱮ ᱛᱮᱫᱚ ᱵᱟᱠᱚ ᱵᱮᱱᱟᱣᱮᱫ ᱠᱚᱣᱟ ᱥᱮ᱾ ᱚ᱾ ᱟᱠᱚ ᱟᱠᱚ ᱛᱮᱠᱚ ᱵᱮᱱᱟᱜ ᱠᱟᱱᱟ ᱵᱟᱝ? ᱟᱠᱚ ᱟᱠᱚ ᱛᱮᱠᱚ ᱵᱮᱱᱟᱜ ᱠᱟᱱᱟ᱾ ᱚ᱾ ᱟᱫᱚ ᱥᱤᱥᱴᱮᱢ ᱠᱮᱴᱮᱡ ᱵᱟᱝ ᱛᱟᱦᱮᱸ ᱞᱮᱱᱠᱷᱟᱱ ᱟᱫᱚ ᱚᱸᱰᱮ ᱫᱚ ᱡᱟᱦᱟᱸ ᱠᱚ ᱞᱟᱹᱭᱟ, ᱢᱟᱱᱮ, ᱵᱷᱳᱭᱞᱳ ᱧᱚᱜ ᱜᱮᱠᱷᱟᱱ ᱱᱚᱰᱮ ᱠᱮᱴᱮᱡ ᱥᱤᱥᱴᱮᱢ ᱡᱩᱫᱤ ᱛᱟᱦᱮᱱᱟ, ᱩᱱᱤ ᱵᱮᱱᱟᱣ ᱨᱮᱱᱟᱜ ᱪᱟᱱᱥ ᱵᱟᱭ ᱧᱟᱢᱟ᱾ ᱦᱮᱸ᱾ ᱟᱫᱚ ᱥᱤᱥᱴᱮᱢ ᱜᱮ ᱟᱢ ᱠᱮᱴᱮᱡ ᱵᱟᱹᱱᱩᱜ ᱛᱟᱢᱟ, ᱛᱟᱦᱚᱞᱮ ᱠᱷᱟᱱ ᱫᱚ ᱟᱡ ᱫᱚ ᱡᱟᱦᱟᱸᱭ ᱡᱮᱢᱚᱱ ᱠᱚ ᱠᱟᱹᱴᱤᱡ ᱮ, ᱦᱚᱭᱛᱳ ᱩᱱᱤ ᱢᱤᱫᱴᱟᱝ ᱵᱟᱹᱲᱤᱡ ᱮ ᱠᱟᱹᱢᱤ ᱠᱮᱫᱟᱭ, ᱤᱱᱟᱹ ᱛᱟᱭᱱᱚᱢ ᱟᱫᱚ ᱚᱱᱟ ᱯᱚᱫ ᱠᱷᱚᱱᱟᱜ ᱠᱚ ᱠᱟᱹᱴᱤᱡ ᱠᱚ ᱥᱟᱦᱟ ᱠᱮᱫᱮ ᱠᱷᱟᱱ ᱟᱡ ᱫᱚ ᱞᱟᱹᱭᱫᱟ, "ᱤᱧ ᱛᱮ ᱟᱨᱚ ᱢᱤᱫᱴᱤᱧ ᱵᱮᱱᱟᱣ ᱡᱚᱝ᱾" ᱦᱮᱸ ᱛᱚ᱾ ᱚᱱᱠᱟᱱᱟᱜ ᱚᱵᱚᱥᱛᱷᱟ ᱫᱚ ᱟᱨ ᱦᱩᱭᱩᱜ ᱠᱟᱱᱟ ᱟᱵᱚᱣᱟᱜ᱾ ᱦᱮᱸ ᱛᱚ᱾ ᱦᱳᱭ ᱜᱚᱝᱠᱮ, ᱟᱹᱰᱤ ᱟᱭᱢᱟ ᱵᱮᱲᱟ, ᱧᱤᱫᱟᱹ ᱦᱚᱸ ᱧᱤᱫᱟᱹᱭᱮᱱᱟ, ᱡᱚᱢ ᱠᱚ ᱟᱹᱣᱨᱤ ᱦᱩᱭᱩᱜᱼᱟ, ᱱᱚᱝᱠᱟ ᱜᱮᱞᱟᱝ ᱜᱚᱞᱯᱚᱭᱟ ᱛᱮᱦᱮᱧ ᱫᱚ, ᱦᱮᱸ? ᱦᱮᱸ ᱛᱚ, ᱟᱹᱰᱤ ᱟᱹᱰᱤ ᱥᱟᱨᱦᱟᱣ ᱩᱱ ᱜᱷᱟᱹᱲᱤᱡ ᱴᱟᱭᱤᱢ ᱮᱢ ᱞᱟᱹᱜᱤᱫ ᱥᱮ ᱪᱮᱫ? ᱦᱳᱭ᱾ ᱟᱹᱰᱤ ᱵᱷᱟᱜᱮ ᱵᱷᱟᱜᱮ ᱜᱟᱞᱢᱟᱨᱟᱣ ᱜᱮᱵᱮᱱ ᱞᱟᱹᱭ ᱠᱮᱫᱟ, ᱵᱷᱟᱜᱮ ᱞᱤᱧ ᱵᱩᱡᱽ ᱠᱮᱫᱟ ᱟᱹᱞᱤᱧ ᱦᱚᱸ᱾ ᱟᱨᱚ ᱥᱚᱢᱚᱭ ᱧᱟᱢ ᱞᱮᱠᱷᱟᱱ ᱛᱚᱠᱷᱚᱱ ᱞᱤᱧ ᱯᱷᱳᱱᱟ ᱥᱮ ᱪᱮᱫ? ᱦᱳᱭ, ᱴᱷᱤᱠ ᱜᱮᱭᱟ, ᱦᱳᱭ ᱢᱟ᱾ ᱦᱮᱸ ᱛᱚ, ᱴᱷᱤᱠ ᱜᱮᱭᱟ, ᱡᱚᱦᱟᱨ ᱜᱮ, ᱦᱮᱸ᱾ ᱦᱮᱸ, ᱡᱚᱦᱟᱨ ᱜᱮ, ᱥᱟᱹᱜᱩᱱ ᱧᱤᱫᱟᱹ᱾ ᱦᱮᱸ, ᱥᱟᱹᱜᱩᱱ ᱧᱤᱫᱟᱹ᱾ ᱦᱮᱸ᱾ ᱦᱮᱸ᱾